ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱥᱚᱱᱰᱮ ᱛᱟᱞᱟᱨᱮ ᱥᱟᱱᱟᱢ ᱠᱚᱜᱮ ᱥᱟᱹᱜᱩᱱ ᱫᱟᱨᱟᱢ᱾ ᱦᱳᱭ᱾ ᱟᱹᱞᱤᱧ ᱯᱟᱦᱴᱟ ᱥᱮᱱ ᱠᱷᱚᱱ᱾ ᱦᱳᱭ᱾ ᱛᱚ ᱥᱚᱱᱰᱮ ᱪᱮᱛᱟᱱ ᱥᱚᱱᱰᱮ, ᱢᱤᱫᱴᱟᱝ ᱥᱚᱱᱰᱮ ᱛᱟᱭᱚᱢ ᱟᱨ ᱢᱤᱫᱴᱟᱝ ᱥᱚᱱᱰᱮ, ᱱᱚᱝᱠᱟ ᱥᱮᱴᱮᱨ ᱨᱮᱜᱮ ᱢᱮᱱᱟᱜ ᱠᱟᱜᱼᱟ᱾ ᱰᱚᱵᱚᱞ ᱰᱚᱵᱚᱞ ᱥᱚᱱᱰᱮ᱾ ᱰᱚᱵᱚᱞ ᱰᱚᱵᱚᱞ ᱥᱚᱱᱰᱮ, ᱚᱱᱟ ᱪᱮᱛᱟᱱ ᱟᱨᱦᱚᱸ ᱥᱚᱱᱰᱮ᱾ ᱛᱚ ᱱᱚᱝᱠᱟ ᱵᱷᱤᱛᱤᱨ ᱨᱮ 27ᱴᱤ ᱥᱚᱱᱰᱮ ᱯᱚᱞᱚᱢ ᱦᱩᱭ ᱟᱠᱟᱱᱟ᱾ ᱱᱚᱣᱟ ᱫᱚ ᱦᱟᱸᱜ 28 ᱱᱚᱢᱵᱚᱨ ᱥᱚᱱᱰᱮ ᱠᱟᱱᱟ, ᱢᱮᱱᱫᱚ ᱮᱯᱤᱥᱳᱰ 28 ᱠᱟᱱᱟ ᱦᱟᱸᱜ᱾ ᱛᱚ ᱱᱚᱣᱟ ᱮᱯᱤᱥᱳᱰ ᱨᱮ ᱛᱮᱦᱮᱧᱟᱜ ᱠᱚᱢᱮᱱᱴ ᱯᱟᱲᱦᱟᱣ ᱞᱤᱧ ᱮᱛᱚᱦᱚᱵᱮᱜᱼᱟ, ᱛᱮᱞᱟ ᱮᱢ ᱞᱤᱧ ᱮᱛᱚᱦᱚᱵᱮᱜᱼᱟ᱾ ᱴᱷᱤᱠ ᱜᱮᱭᱟ, ᱛᱚᱵᱮ ᱟᱹᱰᱤᱜᱟᱱ ᱠᱚᱢᱮᱱᱴ ᱥᱮᱴᱮᱨ ᱟᱠᱟᱱᱟ, ᱞᱚᱜᱚᱱ ᱧᱚᱜ ᱦᱟᱸᱜ ᱯᱟᱲᱦᱟᱣ ᱦᱩᱭᱩᱜᱼᱟ, ᱟᱞᱚᱯᱮ ᱟᱹᱲᱤᱥᱚᱜ ᱛᱟᱵᱚᱱᱟ ᱚᱠᱚᱭ ᱠᱚᱣᱟᱜ ᱡᱩᱫᱤ ᱵᱟᱹᱞᱤᱧ ᱯᱟᱲᱦᱟᱣ ᱧᱟᱢᱟ᱾ ᱛᱚ ᱡᱚᱜᱚᱵᱚᱱᱫᱷᱩ ᱥᱚᱨᱮᱱ ᱚᱯᱷᱤᱥᱤᱭᱟᱞ, ᱩᱱᱠᱤᱱ ᱠᱤᱱ ᱞᱟᱹᱭ ᱥᱚᱫᱚᱨ ᱠᱟᱜᱼᱟ, ᱵᱮᱥ ᱫᱟᱫᱟ, ᱤᱧᱟᱹᱜ ᱟᱨ ᱢᱤᱫᱴᱮᱱ ᱴᱟᱭᱴᱮᱞ, ᱧᱟᱯᱟᱢ ᱟᱞᱟᱝ ᱜᱟᱛᱮ ᱥᱮᱨᱢᱟ ᱞᱟᱯᱷᱟᱝ ᱨᱮ ᱠᱚᱨᱟᱣ ᱢᱮ᱾ ᱴᱷᱤᱠ ᱜᱮᱭᱟ, ᱟᱞᱚᱯᱮ ᱟᱹᱲᱤᱥᱚᱜ ᱛᱟᱵᱚᱱᱟ᱾ ᱦᱳᱭ᱾ ᱴᱷᱤᱠ ᱜᱮᱭᱟ, ᱱᱚᱣᱟ ᱪᱮᱛᱟᱱ ᱨᱮ ᱟᱞᱮ ᱦᱟᱸᱜ ᱞᱮ ᱵᱤᱪᱟᱹᱨᱮᱜᱼᱟ᱾ ᱥᱩᱨᱮᱱᱫᱷᱚᱨ, ᱱᱚᱰᱮ ᱠᱤᱱ ᱞᱟᱹᱭ ᱥᱚᱫᱚᱨ ᱠᱮᱜᱼᱟ, ᱵᱟᱦᱟᱫᱩᱨ ᱫᱟᱫᱟ, ᱟᱹᱞᱤᱧ ᱞᱚᱠᱷᱢᱚᱬ ᱢᱩᱨᱢᱩ, ᱠᱮᱣᱡᱷᱚᱨ ᱵᱚᱱᱵᱤᱨ ᱠᱷᱚᱡ᱾ ᱟᱹᱰᱤ ᱟᱹᱰᱤ ᱥᱟᱨᱦᱟᱣ᱾ ᱟᱪᱪᱷᱟ, ᱢᱚᱱᱥᱩ ᱴᱩᱰᱩ, ᱚᱠᱟ ᱵᱷᱤᱰᱤᱭᱳ ᱨᱮᱱᱟᱜ ᱠᱚᱢᱮᱱᱴ ᱵᱤᱱ ᱯᱟᱲᱦᱟᱣᱮᱫᱟ? ᱚᱱᱟ ᱠᱟᱛᱷᱟ ᱠᱤᱱ ᱞᱟᱹᱭᱮᱜᱼᱟ, ᱚᱠᱟ ᱵᱷᱤᱰᱤᱭᱳ ᱨᱮᱱᱟᱜ ᱠᱚᱢᱮᱱᱴ ᱵᱤᱱ ᱯᱟᱲᱦᱟᱣᱟ? ᱠᱚᱢᱮᱱᱴ ᱛᱮᱞᱟ᱾ ᱱᱚᱜᱼᱚᱭ ᱡᱟᱦᱟᱸ ᱛᱮᱞᱟ ᱵᱤᱱ ᱮᱢ ᱠᱮᱜᱼᱟ, ᱱᱚᱜᱼᱚᱭ ᱱᱚᱣᱟ ᱥᱯᱮᱥᱟᱞ ᱢᱟᱱᱮ ᱡᱤᱱᱤᱥ ᱦᱩᱭᱩᱜ ᱠᱟᱱᱟ, ᱱᱚᱜᱼᱚᱭ ᱱᱚᱣᱟ ᱪᱮᱛᱟᱱ ᱨᱮᱜᱮ ᱡᱟᱹᱥᱛᱤ ᱠᱚᱢᱮᱱᱴ ᱫᱚ ᱯᱟᱲᱦᱟᱣ ᱦᱩᱭᱩᱜ ᱠᱟᱱᱟ᱾ ᱪᱮᱫᱟᱜ ᱥᱮ ᱠᱚᱢᱮᱱᱴ ᱛᱮᱞᱟ ᱮᱢ ᱵᱷᱤᱰᱤᱭᱳ ᱨᱮ ᱟᱯᱮ ᱪᱮᱫ ᱠᱚᱯᱮ ᱠᱚᱢᱮᱱᱴ ᱠᱟᱜᱼᱟ, ᱚᱱᱮ ᱚᱱᱟ ᱨᱮᱱᱟᱜ ᱡᱟᱹᱥᱛᱤ ᱫᱚ ᱯᱟᱲᱦᱟᱣ ᱦᱩᱭᱩᱜ ᱠᱟᱱᱟ᱾ ᱟᱨ ᱦᱟᱱᱟ ᱠᱚ ᱩᱱᱟᱹᱜ ᱰᱷᱮᱨ ᱠᱚᱢᱮᱱᱴ ᱯᱟᱲᱦᱟᱣ, ᱦᱟᱹᱨ ᱥᱟᱢᱴᱟᱣ ᱵᱟᱝ ᱜᱟᱱᱚᱜ ᱠᱟᱱᱟ, ᱚᱠᱛᱚ ᱵᱟᱝ ᱧᱟᱢᱚᱜ ᱠᱟᱱᱟ ᱥᱮ᱾ ᱦᱳᱭ᱾ ᱚᱱᱟ ᱠᱷᱟᱹᱛᱤᱨ ᱛᱚ ᱱᱚᱜᱼᱚᱭ ᱱᱚᱣᱟ ᱥᱯᱮᱥᱟᱞ ᱱᱚᱣᱟ ᱪᱮᱛᱟᱱ ᱨᱮ ᱜᱩᱨᱩᱛᱛᱚ ᱢᱟᱲᱟᱝ ᱮᱢ ᱦᱩᱭᱩᱜ ᱠᱟᱱᱟ᱾ ᱟᱪᱪᱷᱟ, ᱢᱟᱨᱰᱤ ᱵᱟᱹᱵᱩ ᱯᱨᱤᱭᱟ, ᱩᱥᱩᱞ ᱵᱚᱞ ᱜᱮᱨᱮ ᱩᱥᱩᱞ ᱪᱟᱴᱠᱟ᱾ ᱩᱥᱩᱞ ᱵᱟᱲᱜᱮ ᱨᱮ ᱩᱥᱩᱞ ᱪᱟᱴᱠᱟ, ᱵᱟᱥ, ᱩᱥᱩᱞ ᱵᱟᱲᱜᱮ ᱨᱮ ᱩᱥᱩᱞ ᱪᱟᱴᱠᱟ᱾ ᱴᱷᱤᱠ ᱜᱮᱭᱟ, ᱱᱚᱣᱟ ᱪᱮᱛᱟᱱ ᱛᱮ ᱧᱮᱞ ᱦᱩᱭᱩᱜᱼᱟ᱾ ᱛᱷᱩᱵᱨᱩ ᱥᱤᱝ, ᱦᱳᱭ, ᱵᱟᱡᱟᱨ ᱫᱤᱥᱚᱢ ᱠᱩᱲᱤ, ᱦᱮᱨᱮᱞ ᱴᱟᱠᱟ ᱦᱟᱡᱟᱨ ᱦᱟᱠᱟᱨ, ᱟᱹᱞᱤᱧ ᱜᱮ ᱵᱤᱡᱚᱭ ᱢᱩᱨᱢᱩ᱾ ᱵᱟᱡᱟᱨ ᱫᱤᱥᱚᱢ ᱠᱩᱲᱤ, ᱦᱮᱨᱮᱞᱟᱜ ᱴᱟᱠᱟ ᱦᱟᱡᱟᱨᱟᱜ ᱠᱚᱨ, ᱟᱹᱞᱤᱧ ᱜᱮ ᱵᱤᱡᱚᱭ ᱢᱩᱨᱢᱩ᱾ ᱟᱪᱪᱷᱟ, ᱴᱷᱤᱠ ᱜᱮᱭᱟ, ᱚᱱᱟ ᱴᱟᱭᱴᱮᱞ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱚᱡᱚᱭ ᱢᱟᱨᱰᱤ, ᱢᱟᱨᱰᱤ ᱚᱯᱷᱤᱥ, ᱱᱚᱣᱟ ᱧᱩᱛᱩᱢ ᱛᱮ ᱢᱤᱫᱴᱟᱝ ᱠᱚᱢᱮᱰᱤ ᱵᱮᱱᱟᱣ ᱵᱤᱱ, ᱡᱚᱲ ᱯᱚᱛᱟᱢ, ᱢᱟᱨᱰᱤ ᱚᱯᱷᱤᱥ, ᱱᱚᱣᱟ ᱧᱩᱛᱩᱢ ᱛᱮ ᱡᱚᱲ ᱯᱚᱛᱟᱢ᱾ ᱴᱷᱤᱠ ᱜᱮᱭᱟ, ᱴᱷᱤᱠ ᱜᱮᱭᱟ᱾ ᱰᱤᱡᱮ ᱦᱮᱢᱵᱨᱚᱢ ᱵᱟᱹᱵᱩ, ᱪᱤᱛᱛᱚᱨᱚᱧᱡᱚᱱ ᱦᱮᱢᱵᱨᱚᱢ, ᱰᱤᱡᱮ ᱦᱮᱢᱵᱨᱚᱢ ᱵᱟᱹᱵᱩ ᱱᱚᱰᱮ ᱠᱤᱱ ᱞᱟᱹᱭ ᱥᱚᱫᱚᱨ᱾ ᱚᱠᱚᱭ ᱰᱤᱡᱮ ᱦᱟᱸᱜ? ᱚᱠᱟ ᱰᱤᱡᱮ? ᱮᱜᱮᱨ ᱱᱚᱣᱟ ᱪᱮᱱᱮᱞ ᱧᱩᱛᱩᱢ ᱦᱟᱸᱜ ᱰᱤᱡᱮ ᱦᱮᱢᱵᱨᱚᱢ ᱵᱟᱹᱵᱩ, ᱟᱹᱠᱤᱱ ᱠᱤᱱ ᱚᱞ ᱠᱟᱜᱼᱟ ᱡᱮ ᱟᱹᱠᱤᱱᱟᱜ ᱧᱩᱛᱩᱢ ᱠᱤᱱ ᱚᱞ ᱠᱟᱜᱼᱟ ᱪᱤᱛᱛᱚ ᱦᱮᱢᱵᱨᱚᱢ, ᱵᱩᱡᱷᱟᱹᱣ ᱥᱮ? ᱥᱮᱵᱚᱛᱤ ᱢᱩᱨᱢᱩ, ᱨᱟᱱᱚ ᱦᱤᱞᱤ ᱤᱡ ᱫᱚ ᱵᱟᱹᱦᱩ ᱜᱮ ᱦᱤᱡᱩᱜ ᱟᱭ ᱱᱟᱜ, ᱚᱱᱠᱟ ᱞᱤᱧ ᱧᱮᱞᱮ ᱠᱟᱱᱟ᱾ ᱵᱟᱹᱵᱩ ᱜᱮ ᱦᱤᱡᱩᱜᱼᱟᱭ, ᱚᱱᱟ ᱠᱟᱛᱷᱟ ᱠᱤᱱ᱾ ᱨᱟᱱᱚ ᱦᱤᱞᱤ ᱫᱚ ᱵᱟᱹᱵᱩ ᱜᱮ ᱦᱤᱡᱩᱜᱼᱟᱭ, ᱚᱱᱠᱟ ᱦᱟᱸᱜ ᱞᱤᱧ ᱧᱮᱞ ᱠᱟᱱᱟ᱾ ᱟᱹᱰᱤ ᱟᱹᱰᱤ ᱵᱮᱥ ᱥᱟᱨᱦᱟᱣ᱾ ᱠᱟᱛᱷᱟ, ᱵᱟᱹᱵᱩᱭ ᱦᱤᱡᱩᱜᱼᱟᱭ, ᱵᱤᱴᱤᱭ ᱦᱤᱡᱩᱜᱼᱟᱭ, ᱡᱟᱦᱟᱸᱭ ᱜᱮ ᱦᱤᱡᱩᱜ ᱨᱮᱦᱚᱸ ᱵᱮᱥ ᱜᱮ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾ ᱟᱪᱪᱷᱟ, ᱨᱚᱜᱷᱩᱱᱟᱛᱷ ᱴᱩᱰᱩ, ᱜᱩᱰ ᱤᱵᱷᱤᱱᱤᱝ ᱯᱤ ᱮᱥ, ᱜᱩᱰ ᱤᱵᱷᱤᱱᱤᱝ᱾ ᱥᱚᱦᱚᱫᱮᱵ ᱥᱚᱨᱮᱱ, ᱮ ᱵᱟ, ᱪᱷᱩᱴᱠᱤ ᱟᱭᱳ ᱟᱹᱜᱩᱭ ᱢᱮ, ᱢᱮᱱᱠᱷᱟᱱ ᱵᱷᱟᱸᱰᱟᱱᱟ ᱟᱹᱞᱤᱧ, ᱱᱚᱣᱟ ᱴᱟᱭᱴᱮᱞ ᱛᱮ ᱢᱤᱫᱴᱟᱝ ᱵᱷᱤᱰᱤᱭᱳ ᱵᱮᱱᱟᱣ ᱵᱤᱱ᱾ ᱤᱧ ᱞᱟᱹᱭ, ᱟᱪᱪᱷᱟ, ᱟᱢ ᱜᱮ ᱦᱟᱸᱜ ᱵᱟᱦᱟᱫᱩᱨ ᱟᱹᱜᱩᱭ ᱢᱟ, ᱯᱟᱪᱮ᱾ ᱥᱟᱨᱦᱟᱣ ᱜᱮ᱾ ᱮ ᱵᱟ, ᱪᱷᱩᱴᱠᱤ ᱟᱭᱳ ᱟᱹᱜᱩᱭ ᱢᱮ, ᱢᱮᱱᱠᱷᱟᱱ ᱵᱷᱟᱸᱰᱟᱱ ᱟᱣᱟᱞᱤᱧ, ᱵᱷᱟᱸᱰᱟᱱ ᱟᱹᱞᱤᱧ᱾ ᱛᱚ ᱱᱚᱣᱟ ᱟᱹᱰᱤ ᱵᱷᱟᱹᱜᱤ ᱴᱟᱭᱴᱮᱞ ᱠᱤᱱ ᱮᱢ ᱠᱟᱜᱼᱟ᱾ ᱢᱤᱥᱴᱟᱨ ᱢᱩᱨᱢᱩ, ᱟᱹᱞᱤᱧᱟᱜ ᱠᱚᱢᱮᱱᱴ ᱫᱚ ᱵᱟᱹᱵᱤᱱ ᱯᱟᱲᱦᱟᱣ ᱞᱮᱜᱼᱟ, ᱩᱭᱦᱟᱹᱨ ᱵᱚᱫᱚᱞ ᱢᱮ ᱱᱚᱣᱟ ᱵᱷᱤᱰᱤᱭᱳ᱾ ᱟᱪᱪᱷᱟ, ᱩᱭᱦᱟᱹᱨ ᱵᱚᱫᱚᱞ ᱢᱮ, ᱱᱩᱠᱤᱱᱟᱜ ᱠᱚᱢᱮᱱᱴ ᱪᱮᱫ ᱪᱚᱝ, ᱱᱚᱣᱟ ᱴᱟᱭᱴᱮᱞ ᱠᱟᱛᱷᱟ ᱠᱤᱱ ᱞᱟᱹᱭᱟ᱾ ᱟᱪᱪᱷᱟ, ᱥᱚᱱᱟ ᱢᱩᱨᱢᱩ, ᱠᱚᱜ ᱦᱚᱴᱚᱜ ᱠᱚᱭᱰᱚ ᱦᱚᱨᱚᱜ ᱦᱚᱴᱚᱜ ᱥᱚᱭᱜᱚ ᱰᱚᱦᱚᱜ, ᱱᱚᱣᱟ ᱧᱩᱛᱩᱢ ᱛᱮ ᱠᱚᱢᱮᱰᱤ ᱵᱷᱤᱰᱤᱭᱳ ᱢᱮ᱾ ᱠᱚᱭᱵᱚ ᱦᱚᱴᱚᱜ᱾ ᱠᱚᱜ ᱦᱚᱴᱚᱜ ᱠᱚᱭᱰᱚ ᱦᱚᱨᱚᱜ᱾ ᱠᱚᱭᱰᱚ ᱦᱚᱨᱚᱜ᱾ ᱦᱚᱴᱚᱜ ᱥᱚᱭᱰᱚᱢ᱾ ᱵᱩᱡᱷᱟᱹᱣ? ᱚᱱᱟ ᱧᱩᱛᱩᱢ ᱛᱮ ᱠᱚᱢᱮᱰᱤ ᱵᱮᱱᱟᱣ᱾ ᱠᱚᱢᱮᱰᱤ ᱵᱮᱱᱟᱣ ᱠᱟᱛᱷᱟ ᱠᱤᱱ ᱞᱟᱹᱭᱟ᱾ ᱟᱞᱟᱫᱮ ᱢᱟᱱᱰᱤ, ᱵᱚᱨᱥᱮ ᱥᱮᱸᱜᱮᱞ ᱞᱮᱠᱟ ᱡᱤᱣᱤ ᱢᱟ ᱞᱚᱜ ᱠᱟᱱ ᱴᱷᱩᱱᱴᱟᱹ ᱯᱩᱸᱜᱤ ᱨᱮ, ᱱᱚᱣᱟ ᱧᱩᱛᱩᱢ ᱛᱮ ᱢᱤᱫᱴᱟᱝ ᱵᱷᱤᱰᱤᱭᱳ ᱵᱮᱱᱟᱣ ᱵᱤᱱ ᱫᱟᱫᱟ ᱦᱤᱞᱤ᱾ ᱤᱧ ᱜᱮ ᱳᱭᱮᱥᱴ ᱵᱮᱝᱜᱚᱞ ᱠᱷᱚᱱ ᱟᱞᱟᱫᱤ ᱴᱩᱰᱩ, ᱟᱞᱟᱫᱤ ᱴᱩ, ᱵᱟᱝ ᱫᱩᱧ ᱯᱟᱹᱥᱤ ᱜᱩᱡᱩᱜ᱾ ᱚ, ᱟᱞᱟᱫᱤ᱾ ᱟᱨ 2 ᱱᱚᱢᱵᱚᱨ ᱨᱮ ᱟᱨ ᱢᱤᱫᱴᱟᱝ ᱮ ᱚᱞ ᱠᱟᱜᱼᱟᱭ᱾ ᱟᱪᱪᱷᱟ, ᱵᱟᱝ ᱫᱩᱧ ᱯᱟᱹᱥᱤ ᱜᱩᱡᱩᱜ, ᱵᱟᱝ ᱫᱩᱧ ᱩᱱᱩᱢ ᱜᱩᱡᱩᱜᱼᱟ, ᱵᱟᱝ ᱫᱩᱧ ᱨᱟᱲᱟ ᱫᱩᱜᱮ ᱢᱟᱨᱮ ᱜᱟᱛᱮ, ᱱᱚᱣᱟ ᱧᱩᱛᱩᱢ ᱛᱮ ᱵᱷᱤᱰᱤᱭᱳ ᱟᱹᱜᱩᱭ ᱵᱤᱱ ᱫᱟᱫᱟ᱾ ᱟᱹᱰᱤ ᱵᱮᱥᱴ ᱴᱟᱭᱴᱮᱞ, ᱟᱹᱰᱤ ᱢᱟᱨᱟᱝ ᱴᱟᱭᱴᱮᱞ ᱠᱤᱱ ᱮᱢ ᱠᱟᱜᱼᱟ᱾ ᱦᱳᱭ᱾ ᱴᱷᱤᱠ ᱜᱮᱭᱟ᱾ ᱵᱟᱹᱱᱩᱨᱟᱢ ᱥᱤᱝ, ᱱᱚᱰᱮ ᱵᱟᱹᱱᱩᱨᱟᱢ ᱥᱤᱝ ᱛᱟᱹᱠᱤᱱ ᱠᱤᱱ ᱞᱟᱹᱭ ᱥᱚᱫᱚᱨ ᱠᱮᱜᱼᱟ, ᱫᱩᱞᱟᱹᱲ ᱠᱷᱟᱹᱛᱤᱨ ᱯᱩᱱᱟᱹ ᱵᱟᱡᱟᱨ ᱞᱟᱵᱷ ᱥᱴᱳᱨᱤ ᱵᱷᱤᱰᱤᱭᱳ ᱵᱮᱱᱟᱣ ᱵᱤᱱ᱾ ᱫᱩᱞᱟᱹᱲ ᱠᱷᱟᱹᱛᱤᱨ ᱯᱩᱱᱟᱹ ᱵᱟᱡᱟᱨ ᱞᱟᱵᱷ ᱥᱴᱳᱨᱤ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱨ ᱴᱷᱤᱠ ᱜᱮᱭᱟ, ᱵᱮᱱᱟᱣ ᱦᱩᱭᱩᱜᱼᱟ᱾ ᱟᱪᱪᱷᱟ᱾ ᱟᱞᱟᱫᱤ ᱢᱟᱱᱰᱤ, ᱟᱹᱰᱤ ᱵᱮᱥ ᱤᱧ ᱵᱩᱡᱷᱟᱹᱣ ᱠᱮᱜᱼᱟ ᱫᱟᱫᱟ ᱟᱨ ᱵᱟᱹᱦᱩ, ᱤᱧᱟᱹᱜ ᱢᱮᱥᱮᱡᱽ ᱯᱟᱲᱦᱟᱣ ᱠᱟᱛᱮ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱪᱪᱷᱟ, ᱱᱚᱵᱤᱱ ᱦᱮᱢᱵᱨᱚᱢ, ᱟᱹᱰᱤ ᱠᱚᱲᱟ ᱵᱟᱹᱦᱩ ᱠᱩᱲᱤ ᱠᱟᱛᱷᱟ ᱵᱮᱥ ᱫᱟᱫᱟ, ᱤᱧ ᱜᱮ ᱱᱚᱵᱤᱱ ᱦᱮᱢᱵᱨᱚᱢ ᱵᱟᱹᱨᱯᱟᱫᱟ ᱠᱷᱚᱱ ᱠᱤᱱ ᱞᱟᱹᱭᱮᱜᱼᱟ ᱱᱩᱠᱤᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱟᱨᱚ ᱵᱤᱫᱷᱩᱣᱟᱹ ᱮᱴᱤᱪᱩᱰ ᱵᱚᱭ ᱴᱟᱭᱴᱮᱞ, ᱟᱡᱟᱜ ᱪᱮᱱᱮᱞ ᱧᱩᱛᱩᱢ᱾ ᱪᱮᱫ ᱦᱮᱠᱚᱜ ᱠᱟᱱᱟᱢ ᱥᱮ ᱪᱮᱫ? ᱦᱮᱠᱚᱜ ᱜᱚᱫ ᱱᱤᱧ ᱪᱮᱫ? ᱱᱚᱰᱮ ᱪᱮᱱᱮᱞ ᱧᱩᱛᱩᱢ ᱛᱟᱭ ᱵᱟᱨᱚ ᱵᱤᱫᱷᱩᱣᱟᱹ ᱮᱴᱤᱪᱩᱰ ᱵᱚᱭ, ᱦᱮᱸ᱾ ᱦᱳᱭ, ᱤᱧ ᱞᱟᱹᱭ ᱪᱮᱫ ᱚᱱᱟ ᱟᱸᱡᱚᱢ ᱛᱮᱜᱮᱢ ᱦᱮᱠᱚᱜᱼᱟ᱾ ᱮᱴᱮᱫ ᱮᱥᱮᱫ ᱢᱮ ᱛᱟᱢ ᱵᱟᱦᱟ ᱢᱟᱹᱞᱤ, ᱟᱨ ᱵᱟᱝᱠᱷᱟᱱ ᱥᱟᱸᱰ ᱠᱚ ᱟᱹᱛᱤᱧ ᱩᱛᱟᱹ ᱦᱩᱞᱤ, ᱟᱨ ᱵᱟᱝᱠᱷᱟᱱ ᱥᱟᱸᱰ ᱠᱚ ᱟᱹᱛᱤᱧ ᱩᱛᱟᱹ ᱦᱩᱞᱤ᱾ ᱧᱩᱛᱩᱢ ᱛᱮ ᱵᱷᱤᱰᱤᱭᱳ ᱵᱮᱱᱟᱣ ᱢᱮ᱾ ᱟᱪᱪᱷᱟ, ᱵᱩᱡᱷᱟᱹᱣᱮᱱᱟ᱾ ᱮᱴᱮᱫ ᱮᱥᱮᱫ ᱢᱮ ᱵᱟᱦᱟ ᱢᱟᱹᱞᱤ, ᱟᱨ ᱵᱟᱝᱠᱷᱟᱱ ᱥᱟᱸᱰ ᱠᱚ ᱛᱤᱧ ᱩᱛᱟᱹ ᱦᱩᱞᱤ᱾ ᱚᱱᱟ ᱠᱟᱛᱷᱟ ᱠᱤᱱ ᱞᱟᱹᱭ ᱠᱮᱜᱼᱟ᱾ ᱵᱚᱛᱚᱨ ᱦᱚᱪᱚᱧ ᱠᱟᱱᱟ ᱥᱮ ᱟᱞᱚᱢ ᱵᱚᱛᱚᱨᱚᱜᱼᱟ, ᱢᱟᱱᱮ ᱡᱟᱛᱨᱟ ᱥᱴᱟᱭᱤᱞ ᱛᱤᱧ ᱞᱟᱹᱭ ᱠᱮᱜᱼᱟ ᱥᱮ᱾ ᱚᱱᱠᱟᱱ ᱴᱟᱭᱴᱮᱞ ᱠᱤᱱ ᱮᱢᱟ, ᱟᱹᱰᱤ ᱵᱮᱥ᱾ ᱡᱩᱱᱩᱨᱟᱢ ᱦᱮᱢᱵᱨᱚᱢ, ᱟᱹᱰᱤ ᱱᱟᱯᱟᱭ ᱛᱮᱞᱟ ᱵᱤᱱ ᱮᱢ ᱠᱮᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱥᱩᱥᱤᱞ ᱴᱩᱰᱩ ᱚᱯᱷᱤᱥᱤᱭᱟᱞ, ᱵᱟᱫᱩ ᱫᱟ ᱟᱨ ᱦᱤᱞᱤ, ᱟᱹᱵᱤᱱ ᱫᱚ ᱵᱩᱨᱩ ᱠᱷᱚᱱ ᱪᱮᱬᱮ ᱵᱤᱱ ᱟᱹᱜᱩ ᱞᱟᱦᱟᱭᱟ ᱠᱚᱲᱟ ᱥᱮ ᱠᱩᱲᱤ? ᱨᱤᱯᱞᱟᱭ ᱵᱤᱱ ᱡᱚᱨᱩᱨ᱾ ᱵᱩᱨᱩ ᱠᱷᱚᱱ ᱪᱤᱞᱤ ᱵᱤᱱ ᱟᱹᱜᱩ ᱞᱮᱜᱼᱟᱭ? ᱨᱤᱯᱞᱟᱭ ᱵᱤᱱ, ᱪᱤᱞᱤ ᱵᱤᱱ ᱟᱹᱜᱩ ᱞᱮᱜᱼᱟ? ᱪᱤᱞᱤ ᱵᱤᱱ ᱟᱹᱜᱩᱭ ᱞᱟᱦᱟᱭ? ᱪᱤᱞᱤ ᱵᱤᱱ, ᱴᱷᱤᱠ ᱜᱮᱭᱟ, ᱪᱤᱞᱤ ᱞᱤᱧ ᱟᱹᱜᱩᱭ ᱠᱟᱱᱟ, ᱵᱟᱹᱞᱤᱧ ᱟᱹᱜᱩ ᱠᱟᱜᱼᱟ, ᱨᱤᱯᱞᱟᱭ ᱟᱹᱞᱤᱧ ᱦᱟᱸᱜ᱾ ᱟᱪᱪᱷᱟ, ᱨᱚᱢᱮᱥ ᱦᱮᱢᱵᱨᱚᱢ ᱫᱟᱫᱟ, ᱡᱚᱦᱟᱨ ᱜᱮ᱾ ᱥᱟᱸᱜᱮ ᱥᱩᱥᱩᱨ ᱵᱟᱝ ᱫᱚ ᱢᱮᱱᱟᱜ ᱠᱚᱣᱟ ᱥᱮ ᱵᱟᱝᱟ? ᱥᱟᱸᱜᱮ ᱥᱩᱥᱩᱨ ᱵᱟᱝ ᱫᱚ ᱢᱮᱱᱟᱜ ᱠᱚᱣᱟ ᱥᱮ? ᱢᱮᱱᱟᱜ ᱠᱚᱣᱟ᱾ ᱢᱮᱱᱟᱜ ᱠᱚᱜᱮᱭᱟ, ᱢᱮᱱᱟᱜ ᱠᱚᱜᱮᱭᱟ᱾ ᱵᱟᱫᱚᱞ ᱢᱟᱱᱰᱤ, ᱟᱹᱰᱤ ᱱᱟᱯᱟᱭ ᱠᱚᱢᱮᱱᱴ ᱯᱟᱲᱦᱟᱣ ᱥᱚᱫᱚᱨ ᱞᱟᱹᱜᱤᱫ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱪᱪᱷᱟ, ᱥᱚᱝᱠᱚᱨ ᱵᱮᱥᱨᱟ ᱫᱟᱫᱟ, ᱱᱟᱣᱟ ᱯᱮᱲᱟ ᱠᱚ ᱦᱮᱡ ᱞᱮᱱᱠᱷᱟᱱ ᱟᱞᱮ ᱦᱚᱦᱚ ᱟᱞᱮ ᱵᱤᱱ, ᱨᱤᱯᱞᱟᱭ ᱮᱢ ᱵᱤᱱ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱱᱟᱣᱟ ᱯᱮᱲᱟ ᱱᱮᱣᱛᱟ ᱠᱚᱣᱟ ᱵᱚᱱ, ᱴᱷᱤᱠ ᱜᱮᱭᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱪᱪᱷᱟ, ᱫᱟᱹᱛᱩ ᱥᱚᱨᱮᱱ ᱵᱮᱥ ᱫᱟᱫᱟ, ᱟᱹᱰᱤ ᱥᱟᱨᱦᱟᱣ᱾ ᱤᱧ ᱜᱮ ᱡᱮᱞᱟ ᱯᱩᱨᱵᱤ ᱥᱤᱝᱵᱷᱩᱢ ᱠᱷᱚᱱ, ᱨᱟᱸᱜᱟᱢᱟᱹᱴᱤᱭᱟᱹ ᱠᱷᱚᱱ ᱰᱤ ᱥᱚᱨᱮᱱ, ᱟᱹᱵᱤᱱᱟᱜ ᱥᱚᱨᱴ ᱵᱷᱤᱰᱤᱭᱳ ᱟᱹᱞᱤᱧ ᱞᱤᱧ ᱠᱩᱥᱤᱭᱟᱜᱼᱟ, ᱟᱹᱰᱤ ᱞᱤᱧ ᱠᱩᱥᱤᱭᱟᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱪᱪᱷᱟ, ᱢᱟᱨᱰᱤ ᱵᱟᱹᱵᱩ ᱯᱨᱮᱢ, ᱟᱞᱟᱜᱽ ᱨᱮᱠᱟ ᱮᱜᱮᱨ ᱢᱮᱭᱟ ᱢᱟᱹᱭᱤᱧ ᱫᱩᱞᱟᱹᱲ ᱢᱮᱭᱟ᱾ ᱚᱲᱟᱜ ᱨᱮᱠᱚ ᱮᱜᱮᱨ ᱢᱮᱭᱟ ᱢᱟᱹᱭ, ᱤᱧ ᱫᱩᱞᱟᱹᱲ ᱢᱮᱭᱟ᱾ ᱴᱷᱤᱠ ᱜᱮᱭᱟ, ᱴᱷᱤᱠ ᱜᱮᱭᱟ, ᱫᱩᱞᱟᱹᱲ ᱦᱟᱛᱟᱲ ᱢᱮ᱾ ᱟᱪᱪᱷᱟ, ᱫᱟᱫᱟ ᱦᱤᱞᱤ ᱪᱤᱞᱤ ᱯᱟᱹᱨᱤᱥ ᱠᱩᱲᱤ ᱠᱟᱱᱟᱭ? ᱫᱟᱫᱟ ᱦᱤᱞᱤ ᱫᱚ ᱪᱤᱞᱤ ᱯᱟᱹᱨᱤᱥ ᱠᱩᱲᱤ ᱠᱟᱱᱟᱭ? UFJDFRI RJJJCDDFJ, ᱟᱹᱣᱦᱟᱹ ᱜᱮᱠᱚ ᱧᱩᱛᱩᱢ ᱠᱟᱜᱼᱟ, ᱦᱮᱞᱟ᱾ ᱟᱹᱣᱦᱟᱹ ᱜᱮ ᱚᱛᱟ ᱤᱫᱤ ᱠᱟᱜᱼᱟᱭ, ᱡᱟᱦᱟᱱᱟᱜ ᱜᱮ ᱴᱤᱯᱟᱹᱣ ᱠᱟᱱᱟ ᱚᱱᱠᱟ᱾ ᱦᱤᱞᱤ ᱛᱟᱠᱚ ᱫᱚ ᱪᱤᱞᱤ ᱯᱟᱹᱨᱤᱥ? ᱢᱩᱨᱢᱩ ᱠᱟᱱᱟᱭ, ᱱᱩᱭ ᱫᱚ ᱢᱩᱨᱢᱩ ᱠᱟᱱᱟᱭ, ᱤᱧ ᱫᱩᱧ ᱥᱚᱨᱮᱱ ᱠᱟᱱᱟ᱾ ᱵᱟᱦᱟᱫᱩᱨ ᱥᱚᱨᱮᱱ, ᱱᱩᱭ ᱫᱚᱭ ᱛᱟᱦᱮᱸ ᱠᱟᱱᱟᱭ ᱨᱟᱱᱚ ᱢᱩᱨᱢᱩ, ᱱᱤᱛᱚᱜ ᱫᱚ ᱨᱟᱱᱚ ᱥᱚᱨᱮᱱ ᱟᱠᱟᱱᱟᱭ, ᱨᱟᱱᱚ ᱥᱚᱨᱮᱱ᱾ ᱦᱳᱭ᱾ ᱟᱨ ᱦᱚᱦᱚᱣᱟᱭ ᱠᱚ ᱢᱚᱱᱥᱟ, ᱢᱚᱱᱥᱟ, ᱟᱹᱛᱩ ᱨᱮᱫᱚ ᱠᱚ ᱦᱚᱦᱚᱣᱟᱭᱟ ᱢᱚᱱᱥᱟ᱾ ᱦᱳᱭ᱾ ᱟᱨ ᱩᱱᱫᱤᱱ ᱚᱱᱟ ᱠᱷᱟᱹᱛᱤᱨ ᱧᱩᱛᱩᱢ ᱚᱞᱚᱜ ᱛᱟᱦᱮᱸᱜᱼᱟ ᱢᱚᱱᱤᱥᱟ ᱢᱮᱱᱛᱮ ᱞᱤᱧ ᱚᱞ ᱛᱟᱦᱮᱸᱜᱼᱟ, ᱦᱚᱦᱚᱣᱟᱭ ᱛᱟᱦᱮᱸᱜ ᱠᱚ ᱢᱚᱱᱥᱟ ᱥᱮ, ᱚᱱᱟ ᱠᱷᱟᱹᱛᱤᱨ ᱢᱚᱱᱥᱟ ᱞᱤᱧ ᱚᱞ ᱛᱟᱦᱮᱸᱜᱼᱟ᱾ ᱢᱮᱱᱠᱷᱟᱱ ᱱᱤᱛᱚᱜ ᱫᱚ ᱨᱟᱱᱚ ᱥᱚᱨᱮᱱ ᱟᱠᱟᱱᱟᱭ᱾ ᱠᱟᱛᱷᱟ ᱫᱚ ᱤᱱᱟᱹᱜᱮ, ᱮᱴᱠᱮᱴᱚᱬᱮ ᱨᱮᱱᱟᱜ ᱫᱚ ᱪᱮᱫ ᱦᱚᱸ ᱵᱟᱹᱱᱩᱜ᱾ ᱪᱮᱫ ᱦᱚᱸ ᱵᱟᱹᱱᱩᱜ᱾ ᱩᱱᱤ ᱦᱚᱲ ᱜᱮ, ᱩᱱᱤ ᱦᱚᱲ ᱜᱮ ᱱᱩᱭ ᱫᱚ᱾ ᱢᱟᱨᱰᱤ ᱵᱟᱹᱵᱩ ᱨᱮ ᱨᱮᱸᱜᱮᱡ ᱠᱟᱛᱷᱟ ᱜᱮ ᱩᱭᱦᱟᱹᱨ ᱢᱮ, ᱩᱭᱦᱟᱹᱨᱟ ᱢᱮᱫ ᱫᱟᱜ ᱜᱮᱛᱤᱧ ᱡᱚᱨᱚᱜᱼᱟ᱾ ᱢᱮᱫ ᱫᱟᱜ ᱜᱮᱛᱤᱧ ᱡᱚᱨᱚᱜᱼᱟ, ᱴᱷᱤᱠ ᱠᱟᱛᱷᱟ᱾ ᱢᱮᱫ ᱫᱟᱜ ᱡᱚᱨᱚᱜᱼᱟ ᱨᱮᱸᱜᱮᱡ ᱠᱟᱛᱷᱟ ᱩᱭᱦᱟᱹᱨ ᱛᱮ᱾ ᱟᱪᱪᱷᱟ, ᱠᱮᱡᱤ ᱚᱯᱷᱤᱥᱤᱭᱟᱞ, ᱥᱟᱱᱛᱟᱲ ᱠᱚᱲᱟ ᱟᱨ ᱞᱟᱲᱠᱟ ᱠᱩᱲᱤ ᱫᱩᱞᱟᱹᱲ ᱫᱚ ᱢᱟᱱᱟ ᱜᱮᱭᱟ ᱥᱮ? ᱯᱞᱤᱡ ᱞᱟᱹᱭ ᱵᱤᱱ᱾ ᱧᱮᱞ ᱵᱤᱱ ᱵᱚᱭᱦᱟ, ᱵᱮᱥ ᱠᱟᱛᱷᱟ ᱵᱤᱱ ᱞᱟᱹᱭ ᱠᱮᱜᱼᱟ, ᱥᱟᱱᱛᱟᱲ ᱠᱚᱲᱟ ᱟᱨ ᱞᱟᱲᱠᱟ ᱠᱩᱲᱤ ᱫᱩᱞᱟᱹᱲ ᱫᱚ ᱢᱟᱱᱟ ᱜᱮᱭᱟ ᱥᱮ? ᱚᱱᱟ ᱠᱟᱛᱷᱟ ᱢᱟ ᱦᱟᱸᱜ ᱵᱟᱹᱞᱤᱧ ᱵᱟᱲᱟᱭᱟ ᱵᱮᱥ ᱴᱷᱤᱠ᱾ ᱢᱮᱱᱠᱷᱟᱱ ᱱᱚᱰᱮ ᱞᱤᱧ ᱞᱟᱹᱭ ᱥᱚᱫᱚᱨᱮᱜᱼᱟ, ᱢᱮᱱᱫᱚ ᱟᱯᱟᱱ ᱟᱹᱯᱤᱱ ᱚᱠᱟᱨᱮ ᱜᱟᱱᱚᱜᱼᱟ, ᱚᱸᱰᱮ ᱡᱩᱫᱤ ᱵᱚᱱ ᱵᱟᱯᱞᱟᱜ ᱠᱟᱱᱟ, ᱚᱸᱰᱮ ᱫᱚ ᱮᱴᱠᱮᱴᱚᱬᱮ ᱵᱟᱹᱱᱩᱜᱼᱟ᱾ ᱚᱠᱟᱨᱮ ᱵᱚ ᱜᱟᱱᱚᱜ ᱠᱟᱱᱟ, ᱥᱟᱯᱳᱡᱽ ᱤᱧ ᱱᱩᱭ ᱢᱩᱨᱢᱩ ᱠᱩᱲᱤᱧ ᱟᱹᱜᱩ ᱠᱟᱫᱮᱭᱟ, ᱜᱟᱱ ᱟᱠᱟᱱᱟ, ᱱᱚᱰᱮ ᱫᱚ ᱮᱴᱠᱮᱴᱚᱬᱮ ᱵᱟᱹᱱᱩᱜᱼᱟ᱾ ᱚᱱᱠᱟᱜᱮ ᱢᱩᱨᱢᱩ ᱵᱟᱞᱟ ᱦᱮᱢᱵᱨᱚᱢᱮ ᱟᱹᱜᱩᱭᱟᱭ ᱥᱮ ᱦᱮᱢᱵᱨᱚᱢ ᱵᱟᱞᱟ ᱴᱩᱰᱩᱭ ᱟᱹᱜᱩᱭᱟ, ᱚᱠᱚᱭ ᱦᱟᱸᱜ, ᱚᱠᱚᱭ ᱠᱚᱠᱚ ᱜᱟᱱᱚᱜ ᱠᱟᱱᱟ, ᱚᱸᱰᱮ ᱫᱚ ᱮᱴᱠᱮᱴᱚᱬᱮ ᱵᱟᱹᱱᱩᱜᱼᱟ᱾ ᱟᱨ ᱵᱟᱝ ᱚᱱᱮ ᱡᱮ ᱚᱠᱚᱭ ᱠᱚ ᱵᱟᱠᱚ ᱜᱟᱱᱚᱜᱼᱟ, ᱥᱚᱨᱮᱱ ᱥᱚᱨᱮᱱ ᱵᱟᱠᱚ ᱜᱟᱱᱚᱜᱼᱟ, ᱟᱨ ᱵᱟᱠᱷᱟᱡ ᱫᱚ ᱢᱩᱨᱢᱩ ᱢᱩᱨᱢᱩ ᱢᱤᱫ ᱯᱟᱹᱨᱤᱥ ᱵᱟᱞᱟ ᱡᱟᱦᱟᱸᱭ ᱠᱤ ᱱᱩᱠᱩ ᱦᱚᱸ ᱡᱟᱦᱟᱸ ᱢᱩᱨᱢᱩ, ᱩᱱᱠᱩ ᱦᱚᱸ ᱩᱱᱠᱩ ᱢᱩᱨᱢᱩ ᱜᱮ, ᱚᱱᱮ ᱚᱱᱠᱟᱱ ᱠᱚ ᱵᱟᱠᱚ ᱜᱟᱱᱚᱜᱼᱟ᱾ ᱛᱚ ᱱᱚᱜᱼᱚᱭ ᱱᱚᱝᱠᱟ ᱠᱮᱥ ᱨᱮ ᱚᱱᱟ ᱫᱚ ᱮᱴᱠᱮᱴᱚᱬᱮ ᱜᱮᱭᱟ, ᱚᱱᱟ ᱠᱚᱫᱚ ᱢᱟᱱᱟ ᱜᱮᱭᱟ᱾ ᱛᱚ ᱚᱱᱠᱟ ᱜᱮ ᱥᱟᱱᱛᱟᱲ ᱞᱟᱲᱠᱟ ᱦᱚᱸ ᱚᱱᱠᱟ ᱢᱟᱱᱮ ᱵᱟᱝ ᱢᱮᱥᱟᱜ ᱠᱟᱱ ᱠᱷᱟᱱ ᱫᱚ ᱚᱱᱟ ᱠᱚᱫᱚ ᱢᱟᱱᱟ ᱜᱮᱭᱟ᱾ ᱡᱩᱫᱤ ᱟᱵᱚ ᱮᱱᱛᱮ ᱨᱮᱦᱚᱸ ᱫᱩᱞᱟᱹᱲ ᱠᱟᱛᱮ ᱡᱚᱵᱚᱨᱫᱚᱥᱛ ᱵᱚᱱ ᱵᱟᱯᱞᱟᱜ ᱠᱟᱱᱟ, ᱛᱚᱵᱮ ᱫᱚ ᱪᱮᱫ ᱦᱚᱸ ᱪᱤᱠᱟᱹ ᱨᱮᱱᱟᱜ ᱵᱟᱹᱱᱩᱜᱼᱟ᱾ ᱮᱱᱛᱮ ᱨᱮᱦᱚᱸ ᱚᱲᱟᱜ ᱦᱚᱲ ᱢᱟ ᱮᱠᱥᱚᱱ ᱢᱟᱠᱚ ᱦᱟᱛᱟᱣ ᱜᱮ᱾ ᱟᱵᱚ ᱟᱹᱰᱤ ᱜᱟᱱ ᱠᱚ ᱵᱟᱯᱞᱟ ᱠᱟᱱᱟ, ᱥᱟᱱᱛᱟᱲ ᱞᱟᱲᱠᱟ, ᱢᱩᱸᱰᱟᱹ ᱞᱟᱲᱠᱟ, ᱞᱟᱲᱠᱟ ᱥᱟᱱᱛᱟᱲ, ᱫᱤᱠᱩ ᱯᱟᱴᱷᱟᱱ ᱴᱷᱮᱱ ᱠᱚ ᱡᱟᱶᱟᱭ ᱟᱠᱟᱱᱟ, ᱯᱟᱴᱷᱟᱱ ᱥᱟᱱᱛᱟᱲ, ᱟᱨᱦᱚᱸ ᱠᱟᱢᱟᱨ ᱠᱚ ᱥᱟᱱᱛᱟᱲ ᱠᱚ ᱤᱫᱤ ᱠᱟᱜ ᱠᱚᱣᱟ, ᱥᱟᱱᱛᱟᱲ ᱴᱷᱮᱱ ᱦᱚᱸ ᱠᱟᱢᱟᱨ ᱠᱚ ᱡᱟᱶᱟᱭ ᱟᱠᱟᱱᱟ᱾ ᱱᱚᱜᱼᱚᱭ ᱱᱚᱝᱠᱟ ᱡᱮ ᱡᱷᱚᱛᱚ ᱨᱚᱠᱚᱢ ᱠᱚ ᱜᱩᱲᱤᱭᱟᱹ ᱜᱷᱟᱱᱴᱤ ᱟᱠᱟᱱᱟ ᱵᱚᱱ, ᱡᱮᱦᱮᱛᱩ ᱚᱱᱟ ᱫᱚ ᱫᱩᱞᱟᱹᱲ ᱤᱫᱤ ᱠᱟᱛᱮᱫ ᱜᱮ᱾ ᱢᱮᱱᱠᱷᱟᱱ ᱚᱱᱟ ᱫᱚ ᱩᱪᱤᱛ ᱫᱚ ᱵᱟᱝ ᱛᱟᱦᱮᱸ ᱠᱟᱱᱟ᱾ ᱟᱵᱚ ᱫᱚ ᱟᱵᱚᱣᱟᱜ ᱯᱟᱹᱨᱤᱥ ᱧᱮᱞ ᱠᱟᱛᱮᱫ ᱚᱠᱟᱨᱮ ᱜᱟᱱ ᱠᱚᱜᱼᱟ ᱚᱸᱰᱮ ᱵᱚᱱ ᱠᱚᱨᱟᱣ ᱞᱮᱠᱷᱟᱱ ᱫᱚ ᱮᱴᱠᱮᱴᱚᱬᱮ ᱵᱟᱭ ᱦᱩᱭᱩᱜᱼᱟ᱾ ᱟᱨ ᱡᱩᱫᱤ ᱚᱱᱠᱟ ᱵᱚᱱ ᱠᱚᱨᱟᱣᱮᱫ ᱜᱮᱭᱟ, ᱛᱚᱵᱮ ᱫᱚ ᱦᱟᱸᱜ ᱚᱲᱟᱜ ᱦᱚᱲ, ᱠᱩᱲᱤ ᱚᱲᱟᱜ ᱦᱚᱲ ᱟᱨ ᱵᱟᱝ ᱠᱚᱲᱟ ᱚᱲᱟᱜ ᱦᱚᱲ ᱱᱤᱦᱟᱹᱛ ᱠᱚ ᱨᱟᱹᱜᱤᱜ ᱜᱮᱭᱟ᱾ ᱟᱨ ᱩᱱᱠᱩ ᱟᱯᱱᱟᱨ ᱫᱚ ᱟᱹᱰᱤ ᱢᱩᱥᱠᱤᱞ ᱜᱮᱭᱟ, ᱥᱮ ᱵᱟᱝ? ᱨᱟᱹᱜᱤ ᱯᱚᱨᱮ ᱢᱟᱱᱟᱣ ᱫᱚ᱾ ᱟᱪᱪᱷᱟ, ᱨᱩᱭᱦᱟ ᱢᱟᱨᱰᱤ, ᱡᱚᱦᱟᱨ ᱜᱮ ᱵᱟᱦᱟᱫᱩᱨ ᱫᱟᱫᱟ, ᱱᱚᱣᱟ ᱧᱩᱛᱩᱢ ᱛᱮ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱵᱤᱱ ᱥᱮ᱾ ᱯᱚᱛᱚᱵ ᱫᱚ ᱪᱟᱭᱱᱟ ᱢᱳᱵᱟᱭᱤᱞ ᱰᱤᱥᱠᱳ ᱴᱟᱣᱟᱨ, ᱟᱹᱞᱤᱧ ᱜᱮ ᱨᱩᱭᱦᱟ ᱢᱟᱨᱰᱤ, ᱟᱹᱛᱩ ᱱᱟᱭᱱᱟᱪᱚᱨ, ᱢᱚᱭᱩᱨᱵᱷᱚᱸᱡᱽ ᱠᱷᱚᱱ᱾ ᱢᱟ ᱛᱚᱵᱮ ᱡᱚᱦᱟᱨ ᱜᱮ᱾ ᱡᱚᱦᱟᱨ ᱜᱮ᱾ ᱯᱚᱛᱚᱵ ᱫᱚ ᱪᱟᱭᱱᱟ ᱢᱳᱵᱟᱭᱤᱞ ᱰᱤᱥᱠᱳ tower. China mobile disco tower. ᱮ ᱵᱟᱵᱟ᱾ ᱱᱚᱣᱟ ᱧᱩᱛᱩᱢ ᱛᱮ ᱠᱟᱛᱷᱟ ᱠᱤᱱ ᱞᱟᱹᱭᱟ, ᱴᱷᱤᱠ ᱜᱮᱭᱟ, ᱱᱚᱣᱟ ᱧᱩᱛᱩᱢ ᱛᱮ ᱦᱟᱸᱜ ᱞᱤᱧ ᱧᱮᱞᱟ᱾ ᱟᱪᱪᱷᱟ, ᱦᱚᱨᱤ ᱢᱩᱨᱢᱩ, ᱢᱮᱫᱦᱟ ᱨᱮᱫᱚ ᱪᱮᱫ ᱛᱚᱨᱚᱡ ᱮᱢ ᱞᱟᱜᱟᱣ ᱟᱠᱟᱫᱟ? ᱛᱚᱨᱚᱡ ᱮᱢ ᱞᱟᱜᱟᱣ ᱟᱠᱟᱫᱟ? ᱛᱚᱨᱚᱡ ᱞᱮᱠᱟᱭ ᱧᱮᱞ ᱠᱟᱜᱼᱟᱭ᱾ ᱱᱚᱜᱼᱚᱭ ᱩᱱᱠᱩ ᱫᱚ ᱢᱮᱠᱟᱯ ᱠᱚ ᱵᱟᱠᱚ ᱧᱮᱞ ᱵᱟᱲᱟ ᱠᱟᱜᱼᱟ ᱥᱮ᱾ ᱚᱱᱟ ᱫᱚ ᱢᱮᱠᱟᱯ ᱠᱟᱱᱟ, ᱮᱠᱪᱩᱭᱮᱞᱤ ᱢᱮᱠᱟᱯ ᱠᱟᱱᱟ, ᱚᱱᱟ ᱫᱚ ᱢᱮᱠᱟᱯ ᱠᱟᱱᱟ᱾ ᱵᱟᱹᱲᱛᱤᱢ ᱞᱟᱜᱟᱣ ᱠᱷᱟᱱ ᱛᱚᱨᱚᱡ ᱞᱮᱠᱟ ᱧᱮᱞᱚᱜᱼᱟ, ᱠᱚᱢᱮᱢ ᱞᱟᱜᱟᱣ ᱠᱷᱟᱱ ᱫᱚ ᱢᱮᱠᱟᱯ ᱞᱮᱠᱟ ᱧᱮᱞᱚᱜᱼᱟ᱾ ᱛᱚ ᱡᱤᱱᱤᱥ ᱫᱚ ᱚᱱᱟᱜᱮ᱾ ᱟᱨ ᱚᱠᱚᱭ ᱠᱚ ᱢᱮᱠᱚᱯ ᱵᱟᱨᱮ ᱛᱮᱵᱚᱱ ᱵᱟᱲᱟᱭᱟ, ᱢᱮᱠᱚᱯ ᱚᱠᱟ ᱡᱤᱱᱤᱥ ᱠᱟᱱᱟ, ᱛᱚᱵᱮ ᱫᱚ ᱢᱮᱠᱚᱯ ᱜᱮᱵᱚᱱ ᱢᱮᱛᱟᱜᱼᱟ᱾ ᱟᱨ ᱚᱠᱚᱭ ᱵᱟᱵᱚᱱ ᱵᱟᱲᱟᱭᱟ ᱢᱮᱠᱚᱯ ᱡᱤᱱᱤᱥ, ᱩᱱᱠᱩ ᱫᱚ ᱦᱟᱸᱜ ᱛᱚᱨᱚᱡ ᱵᱚᱱ ᱢᱮᱛᱟᱜ ᱠᱟᱱᱟ᱾ ᱱᱚᱜᱼᱚᱭ ᱱᱚᱣᱟ ᱫᱚ ᱮᱠᱟᱞ ᱜᱮ ᱥᱟᱹᱨᱤ ᱠᱟᱛᱷᱟ ᱠᱟᱱᱟ᱾ ᱟᱪᱪᱷᱟ, ᱱᱚᱣᱟ ᱪᱟᱵᱟᱭᱮᱱᱟ᱾ ᱦᱚᱨᱤ ᱢᱩᱨᱢᱩ, ᱟᱹᱰᱤ ᱟᱹᱰᱤ ᱥᱟᱨᱦᱟᱣ᱾ ᱦᱚᱨᱤ ᱢᱩᱨᱢᱩ, ᱪᱚᱱᱫᱚᱱ ᱥᱚᱨᱮᱱ, ᱡᱚᱦᱟᱨ ᱡᱚᱦᱟᱨ ᱜᱳᱥᱴᱤ, ᱤᱧ ᱜᱮ ᱪᱚᱱᱫᱚᱱ ᱥᱚᱨᱮᱱ, ᱡᱷᱟᱲᱠᱷᱚᱸᱰ ᱠᱷᱚᱱ, ᱤᱥᱴ ᱥᱤᱝᱵᱷᱩᱢ, ᱢᱩᱥᱟᱵᱚᱱᱤ ᱠᱷᱚᱱ ᱞᱤᱧ ᱞᱟᱹᱭᱮᱫᱼᱟ᱾ ᱟᱹᱵᱤᱱᱟᱜ ᱠᱚᱢᱮᱰᱤ ᱧᱮᱞ ᱟᱹᱰᱤ ᱵᱮᱥ ᱵᱩᱡᱷᱟᱹᱜᱼᱟ, ᱱᱚᱝᱠᱟ ᱜᱮ ᱵᱮᱱᱟᱣ ᱵᱤᱱ ᱥᱮ᱾ ᱢᱩᱥᱟᱵᱚᱱᱤ ᱠᱷᱚᱱ ᱠᱤᱱ ᱞᱟᱹᱭᱮᱫᱼᱟ, ᱢᱩᱥᱟᱵᱚᱱᱤ, ᱡᱷᱟᱲᱠᱷᱚᱸᱰ, ᱤᱥᱴ ᱥᱤᱝᱵᱷᱩᱢ, ᱵᱩᱡᱷᱟᱹᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱦᱳᱭ᱾ ᱟᱪᱪᱷᱟ, ᱯᱷᱩᱞᱢᱩᱱᱤ ᱢᱩᱨᱢᱩ, ᱫᱟᱫᱟ ᱪᱮᱫ ᱞᱮᱠᱟ ᱢᱮᱱᱟᱜ ᱵᱤᱱᱟ? ᱟᱹᱰᱤ ᱵᱮᱥ ᱢᱮᱱᱟᱜ ᱞᱤᱧᱟ, ᱟᱹᱰᱤ ᱵᱮᱥ, ᱟᱹᱰᱤ ᱵᱮᱥ ᱢᱮᱱᱟᱜ ᱞᱤᱧᱟ᱾ ᱥᱤᱵᱟᱱᱤ, ᱥᱤᱵᱟᱱᱤ, ᱡᱚᱦᱟᱨ ᱫᱟᱫᱟ, ᱜᱤᱫᱽᱨᱟᱹ ᱫᱚ ᱠᱚᱢᱮᱰᱤ ᱢᱮᱱ ᱜᱮ ᱥᱮ ᱪᱮᱞᱮ? ᱠᱚᱢᱮᱰᱤ ᱢᱮᱱ ᱜᱮ ᱥᱮ ᱪᱮᱫ? ᱚᱦᱚ, ᱜᱤᱫᱽᱨᱟᱹ ᱫᱚ ᱠᱚᱢᱮᱰᱤ ᱢᱮᱱ ᱥᱮ ᱪᱤᱞᱤ? ᱜᱤᱫᱽᱨᱟᱹ ᱫᱚ ᱦᱟᱸᱜ ᱚᱱᱮ ᱮᱸᱜᱟᱛᱮ ᱵᱟᱲᱟᱭᱟ ᱪᱤᱞᱤ, ᱟᱨ ᱟᱯᱟᱛ ᱦᱚᱸ ᱵᱟᱲᱟᱭᱟ ᱪᱤᱞᱤ ᱠᱟᱱᱟᱭ᱾ ᱩᱱᱤ ᱫᱚ ᱠᱚᱢᱮᱰᱤ ᱠᱟᱱᱟᱭ ᱥᱮ ᱵᱟᱝ ᱠᱟᱱᱟᱭ, ᱚᱱᱟ ᱫᱚ ᱟᱡ ᱮ ᱵᱟᱲᱟᱭᱟ ᱪᱤᱞᱤ ᱠᱟᱱᱟᱭ᱾ ᱦᱮᱸ᱾ ᱮᱸᱜᱟᱛ ᱟᱯᱟᱛ ᱡᱟᱦᱟᱸ ᱠᱤᱱ ᱵᱟᱲᱟᱭᱟ, ᱚᱱᱟ ᱠᱷᱚᱱ ᱵᱟᱹᱲᱛᱤ ᱫᱚ ᱦᱟᱸᱜ ᱟᱡ ᱮ ᱵᱟᱲᱟᱭᱟ᱾ ᱦᱮᱸ᱾ ᱪᱤᱞᱤ ᱠᱟᱱᱟᱭ ᱦᱟᱸᱜ, ᱠᱚᱢᱮᱰᱤ ᱠᱟᱱᱟᱭ ᱥᱮ ᱵᱟᱝ ᱠᱟᱱᱟᱭ ᱥᱮ ᱦᱩᱸ ᱠᱟᱱᱟᱭ, ᱚᱱᱟ ᱫᱚ ᱦᱟᱸᱜ ᱵᱟᱲᱟᱭᱚᱜᱼᱟ ᱛᱟᱭᱚᱢ ᱵᱤᱫᱟᱹᱞ᱾ ᱟᱪᱪᱷᱟ, ᱵᱟᱹᱵᱩ ᱠᱟᱨᱛᱤᱠ ᱤᱭᱩᱴᱩᱵᱽ ᱪᱮᱱᱮᱞ᱾ ᱟᱪᱪᱷᱟ, ᱯᱷᱨᱤ ᱯᱷᱟᱭᱟᱨ ᱮᱱᱮᱡ ᱛᱮ ᱪᱟᱥᱤᱧ ᱰᱷᱤᱞᱟᱹᱣ ᱠᱮᱫ᱾ ᱫᱟᱫᱟ, ᱱᱚᱣᱟ ᱵᱷᱤᱰᱤᱭᱳ ᱵᱮᱱᱟᱣ ᱵᱤᱱ ᱥᱮ, ᱤᱧ ᱜᱮ ᱠᱟᱨᱛᱤᱠ ᱦᱮᱢᱵᱨᱚᱢ, ᱟᱦᱢᱮᱫᱟᱵᱟᱫᱽ ᱠᱷᱚᱱ ᱠᱤᱱ ᱞᱟᱹᱭᱮᱜᱼᱟ᱾ ᱯᱷᱨᱤ ᱯᱷᱟᱭᱟᱨ ᱮᱱᱮᱡ ᱛᱮ ᱪᱟᱹᱥᱤᱧ ᱰᱷᱤᱞᱟᱹᱣ ᱠᱮᱫ᱾ ᱟᱫᱚ ᱪᱟᱥ ᱠᱟᱹᱢᱤ ᱨᱮᱦᱚᱸ ᱡᱩᱫᱤ ᱯᱷᱨᱤ ᱯᱷᱟᱭᱟᱨ ᱢᱳᱵᱟᱭᱤᱞ ᱤᱫᱤ ᱠᱟᱛᱮ ᱮᱢ ᱪᱟᱞᱟᱣᱮᱜᱼᱟ, ᱥᱤᱭᱳᱜ ᱮᱢ ᱡᱚᱲᱟᱣᱟ, ᱰᱟᱹᱝᱨᱤ ᱦᱟᱱᱠᱤᱱ ᱜᱮᱢ ᱴᱷᱮᱞᱟᱣ ᱠᱤᱱ ᱛᱮᱢ ᱵᱟᱨ ᱫᱷᱟᱣ ᱜᱟᱱ, ᱛᱟᱨᱯᱚᱨᱮ ᱟᱢ ᱫᱚ ᱯᱷᱨᱤ ᱯᱷᱟᱭᱟᱨ ᱮᱱᱮᱡ ᱮᱢ ᱪᱷᱩᱴᱟᱹᱜᱼᱟ, ᱛᱚᱵᱮ ᱰᱟᱹᱝᱨᱤ ᱚᱠᱟ ᱥᱮᱫ ᱠᱤᱱ ᱪᱟᱞᱟᱜᱼᱟ? ᱴᱨᱟᱠᱴᱚᱨ ᱛᱮᱢ ᱥᱤᱭᱟ, ᱴᱨᱟᱠᱴᱚᱨ ᱮᱢ ᱥᱴᱟᱨᱴ ᱛᱮ ᱟᱢ ᱯᱷᱨᱤ ᱯᱷᱟᱭᱟᱨ ᱮᱢ ᱮᱱᱮᱡᱼᱟ, ᱛᱚᱵᱮ ᱟᱲᱮ ᱠᱚ, ᱚᱠᱟ ᱥᱮᱱ ᱪᱟᱞᱟᱜᱼᱟ? ᱟᱲᱮ ᱠᱚᱫᱚ ᱵᱟᱭ ᱛᱷᱟᱹᱭᱟᱹ ᱞᱟᱹᱸᱫᱩᱢ ᱤᱫᱤᱭᱟ, ᱵᱟᱭ ᱥᱤ ᱦᱩᱡᱩᱲ ᱤᱫᱤᱭᱟ, ᱦᱮᱸ? ᱛᱚ ᱱᱚᱜᱼᱚ ᱱᱚᱝᱠᱟ ᱛᱮ ᱦᱩᱲᱩ ᱮᱨᱮᱢ ᱪᱟᱞᱟᱣ ᱠᱚᱜᱼᱟ, ᱦᱩᱲᱩ ᱫᱚᱢ ᱫᱚᱲᱚᱢ ᱦᱚᱴᱚ ᱠᱟᱜ ᱛᱮ ᱯᱷᱨᱤ ᱯᱷᱟᱭᱟᱨ ᱮᱢ ᱮᱱᱮᱡᱼᱟ, ᱯᱟᱣᱨᱟ ᱫᱚ ᱵᱟᱠᱚ ᱡᱚᱢ ᱪᱟᱵᱟᱭᱟ ᱚᱱᱟ ᱫᱚ? ᱠᱟᱛᱷᱟ ᱫᱚ ᱦᱩᱭᱩᱜ ᱠᱟᱱᱟ ᱱᱚᱣᱟ, ᱯᱷᱨᱤ ᱯᱷᱟᱭᱟᱨ ᱮᱱᱮᱡ ᱛᱮ ᱪᱟᱹᱥᱤᱧ ᱰᱷᱤᱞᱟᱹᱣ ᱠᱮᱫ᱾ ᱴᱷᱤᱠ ᱜᱮᱭᱟ, ᱱᱚᱣᱟ ᱧᱩᱛᱩᱢ ᱛᱮ ᱧᱮᱞ ᱦᱩᱭᱩᱜᱼᱟ᱾ ᱦᱮᱸ᱾ ᱟᱪᱪᱷᱟ, ST DJ king, ᱡᱚᱵ ᱥᱤᱞᱮᱠᱥᱚᱱ ᱫᱚ ᱦᱩᱭᱮᱱᱟ ᱥᱮ ᱵᱟᱝᱜᱮ? ᱯᱷᱨᱚᱢ ᱫᱷᱤᱨᱚ, ᱯᱤᱸᱫᱽᱨᱟᱹᱪᱩᱭ ᱡᱷᱟᱲᱜᱨᱟᱢ ᱠᱷᱚᱱ᱾ ᱵᱟᱝᱟ, ᱟᱹᱣᱨᱤ ᱜᱮ ᱦᱩᱭᱩᱜᱼᱟ, ᱪᱮᱫᱟᱜ ᱥᱮ ᱚᱱᱟ ᱨᱮᱱᱟᱜ ᱯᱨᱚᱥᱮᱥᱤᱝ ᱜᱮ ᱦᱮᱱᱟᱜ ᱠᱟᱜᱼᱟ, ᱯᱨᱚᱥᱮᱥᱤᱝ ᱨᱮᱜᱮ ᱚᱱᱟ ᱦᱮᱱᱟᱜᱼᱟ, ᱟᱹᱣᱨᱤ ᱜᱮ ᱦᱩᱭᱩᱜᱼᱟ᱾ ᱚᱱᱟ ᱢᱤᱫᱴᱟᱝ ᱢᱟᱨᱟᱝ ᱧᱚᱜ ᱤᱭᱟᱹ ᱧᱮᱞ ᱠᱟᱛᱮ, ᱢᱤᱫᱴᱟᱝ ᱚᱠᱮᱡᱚᱱ ᱧᱮᱞ ᱠᱟᱛᱮ ᱚᱱᱟ ᱡᱟᱭᱜᱟ ᱨᱮ ᱡᱮᱢᱚᱱ ᱡᱚᱛᱚ ᱦᱚᱲ ᱵᱚᱱ ᱥᱮᱴᱮᱨ ᱫᱟᱲᱮᱭᱟᱜᱼᱟ, ᱚᱠᱟ ᱢᱤᱫᱴᱟᱝ ᱞᱳᱠᱮᱥᱚᱱ ᱨᱮ, ᱚᱱᱠᱟᱱ ᱡᱟᱭᱜᱟ ᱨᱮ ᱚᱱᱟ ᱫᱚ ᱦᱟᱸᱜ ᱥᱤᱞᱮᱠᱥᱚᱱ ᱫᱚ ᱦᱩᱭᱩᱜᱼᱟ᱾ ᱦᱮᱸ᱾ ᱟᱨ ᱱᱚᱝᱠᱟ ᱦᱟᱸᱰᱮ ᱱᱟᱰᱮ ᱞᱟᱹᱭ ᱞᱮᱠᱷᱟᱱ ᱢᱟ ᱵᱟᱝ ᱥᱮᱴᱮᱨᱚᱜᱼᱟ, ᱥᱮ ᱢᱤᱫ ᱫᱷᱟᱣ ᱛᱮ ᱥᱮᱴᱮᱨ ᱦᱩᱭᱩᱜᱼᱟ, ᱥᱮ ᱠᱤᱪᱷᱤ ᱠᱤᱪᱷᱤ ᱛᱮ ᱦᱟᱸᱜ ᱠᱚ ᱥᱮᱴᱮᱨᱚᱜᱼᱟ, ᱚᱱᱟ ᱤᱫᱤ ᱠᱟᱛᱮ ᱦᱚᱸ ᱯᱞᱟᱱᱤᱝ ᱪᱟᱹᱞᱩ ᱟᱠᱟᱱ ᱜᱮᱭᱟ᱾ ᱚᱱᱟ ᱠᱚᱢᱯᱞᱤᱴ ᱟᱹᱣᱨᱤ ᱠᱚᱢᱯᱞᱤᱴᱚᱜᱼᱟ, ᱚᱱᱟ ᱵᱟᱠᱷᱨᱟ ᱮᱴᱠᱮᱴᱚᱬᱮ ᱨᱮᱱᱟᱜ ᱵᱟᱹᱱᱩᱜᱼᱟ, ᱚᱱᱟ ᱨᱮᱱᱟᱜ ᱴᱮᱱᱥᱚᱱ ᱨᱮᱱᱟᱜ ᱵᱟᱹᱱᱩᱜᱼᱟ᱾ ᱟᱪᱪᱷᱟ, ᱫᱟᱥᱢᱟᱛ ᱢᱟᱨᱰᱤ, ᱫᱟᱥᱢᱟᱛ ᱢᱟᱨᱰᱤ, भाभी को पढ़ने दो ना बहादुर सोरेन। जरूर पढ़ने देंगे, जरूर पढ़ने देंगे। आप फिक्र मत कीजिए, आप फिक्र मत कीजिए, मैं हूँ ना, मैं हूँ ना। आपके दुख मैं समझ सकता हूँ। हम भाभी जी को भी पढ़ने दे सकता हूँ। ᱵᱟᱝᱟ᱾ और पढ़ सकता है। ᱵᱟᱝᱟ᱾ हैं? मैं ᱵᱟᱹᱧ ᱯᱟᱲᱦᱟᱣ ᱥᱟᱠᱛᱟ᱾ नहीं सकता कर। नहीं। नहीं, भाभी जी पढ़ने कर नहीं सकता था। नहीं ᱵᱟᱝᱟ करता है। हाँ, ᱵᱟᱝᱟ। नहीं ᱵᱟᱝᱟ करता है भाभी जी, पढ़ नहीं सकता, बोल सकता है था। ते हम केहन करेंगा? केहन करेंगा? केहन करेंगा? ᱯᱟᱲᱦᱟᱝ ᱠᱚᱨᱮᱝᱜᱟ, ᱢᱟᱱᱮ ᱯᱟᱲᱦᱟᱜ ᱢᱮᱱᱛᱮᱧ ᱢᱮᱛᱟᱢᱟ, ᱚᱱᱟ ᱫᱚ ᱪᱮᱫ ᱩᱱᱟᱹᱜ ᱫᱚ, ᱩᱱᱟᱹᱜ ᱤᱭᱟᱹ ᱫᱚ᱾ ᱟᱪᱪᱷᱟ, ᱢᱩᱠᱮᱥ ᱠᱤᱥᱠᱩ, ᱵᱟᱦᱟᱫᱩᱨ ᱥᱚᱨᱮᱱ ᱵᱚᱭᱦᱟ, ᱟᱹᱵᱤᱱ ᱫᱚ ᱛᱤᱥ ᱵᱤᱱ ᱵᱟᱯᱞᱟᱜᱼᱟ? ᱛᱤᱥ ᱵᱤᱱ ᱵᱟᱯᱞᱟᱜᱼᱟ? ᱞᱟᱹᱭ ᱵᱤᱱ᱾ ᱞᱟᱹᱭᱟᱞᱤᱧ, ᱱᱤᱦᱟᱹᱛ ᱞᱤᱧ ᱞᱟᱹᱭᱟ, ᱮᱴᱠᱮᱴᱚᱬᱮ ᱨᱮᱱᱟᱜ ᱪᱮᱫ ᱦᱚᱸ ᱵᱟᱹᱱᱩᱜᱼᱟ᱾ ᱢᱩᱨᱢᱩ ᱟᱨᱴ, ᱟᱹᱞᱤᱧᱟᱜ ᱠᱚᱢᱮᱱᱴ ᱯᱟᱲᱦᱟᱣ ᱞᱟᱹᱜᱤᱫ ᱟᱹᱰᱤ ᱟᱹᱰᱤ ᱥᱟᱨᱦᱟᱣ ᱪᱟᱞᱟᱵᱤᱱ ᱠᱟᱱᱟ᱾ ᱪᱟᱞ ᱟᱛᱟᱝ ᱫᱟᱨᱟᱢ ᱠᱟᱱᱟ, ᱟᱛᱟᱝ᱾ ᱪᱟᱞ, ᱪᱟᱞ ᱟᱛᱟᱝ ᱫᱟᱨᱟᱢ᱾ ᱱᱚᱝᱠᱟ ᱦᱩᱰᱤᱧ ᱠᱚ ᱠᱷᱟᱱ ᱫᱚ ᱱᱚᱝᱠᱟ, ᱢᱟᱨᱟᱝ ᱠᱚ ᱠᱷᱟᱱ ᱫᱚ ᱱᱚᱝᱠᱟ᱾ ᱟᱢ ᱦᱟᱸᱜ, ᱟᱢ᱾ ᱤᱧ ᱱᱚᱝᱠᱟᱧ ᱡᱚᱦᱟᱨᱮᱜᱼᱟ᱾ ᱢᱟ᱾ ᱱᱚᱝᱠᱟ ᱠᱚ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱦᱮᱸ᱾ ᱟᱹᱰᱤ ᱟᱹᱰᱤ ᱥᱟᱨᱦᱟᱣ ᱡᱚᱜᱟ ᱠᱤᱥᱠᱩ᱾ ᱵᱮᱥ ᱫᱟᱫᱟ, ᱱᱚᱣᱟ ᱴᱟᱭᱴᱮᱞ ᱛᱮ ᱵᱮᱱᱟᱣ ᱵᱤᱱ᱾ ᱵᱮᱥ ᱫᱟ, ᱱᱚᱣᱟ ᱴᱟᱭᱴᱮᱞ ᱛᱮ ᱵᱮᱱᱟᱣ ᱵᱤᱱ᱾ ᱧᱟᱯᱟᱢ ᱦᱤᱡᱩᱜ ᱢᱮ ᱜᱟᱛᱮ, ᱢᱩᱥᱟᱹᱢᱟᱹᱨᱤ ᱟᱹᱜᱩ ᱠᱟᱛᱮ᱾ ᱢᱩᱥᱟᱹᱨᱤ ᱟᱹᱜᱩ ᱠᱟᱛᱮ ᱥᱮ ᱵᱟᱝᱟ, ᱢᱚᱥᱟᱨᱤ ᱟᱹᱜᱩ ᱠᱟᱛᱮ᱾ ᱢᱚᱥᱟᱨᱤ, ᱧᱟᱯᱟᱢ ᱦᱤᱡᱩᱜ ᱢᱮ ᱜᱟᱛᱮ, ᱢᱚᱥᱟᱨᱤ ᱟᱹᱜᱩ ᱠᱟᱛᱮ᱾ ᱱᱮᱛᱟᱨ ᱫᱚ ᱫᱟᱜ ᱟᱠᱟᱫ ᱥᱮ, ᱱᱮᱛᱟᱨ ᱫᱚ ᱫᱟᱜ ᱠᱟᱜᱼᱟᱭ ᱥᱮ, ᱥᱤᱠᱲᱤᱡ ᱠᱚ ᱜᱮᱜᱮᱨᱟ᱾ ᱦᱳᱭ᱾ ᱚᱱᱟ ᱠᱷᱟᱹᱛᱤᱨ ᱱᱩᱭ ᱫᱚᱭ ᱞᱟᱹᱭᱮᱜᱼᱟ ᱧᱟᱯᱟᱢ ᱦᱤᱡᱩᱜ, ᱢᱟᱱᱮ ᱠᱩᱲᱤ ᱦᱟᱸᱜ ᱮ ᱞᱟᱹᱭᱮᱜᱼᱟ ᱧᱟᱯᱟᱢ ᱦᱤᱡᱩᱜ ᱢᱮ ᱜᱟᱛᱮ, ᱢᱚᱥᱟᱨᱤ ᱟᱹᱜᱩ ᱠᱟᱛᱮ᱾ ᱠᱩᱲᱤ ᱢᱟ ᱦᱟᱸᱜ ᱵᱟᱭ ᱦᱤᱡᱩᱜᱼᱟᱭ ᱢᱚᱥᱟᱨᱤ ᱟᱹᱜᱩ ᱠᱟᱛᱮ᱾ ᱠᱩᱲᱤ ᱚᱲᱟᱜ ᱦᱟᱸᱜ ᱠᱚᱲᱟᱭ ᱪᱟᱞᱟᱜ ᱠᱟᱱᱟᱭ᱾ ᱦᱮᱸ᱾ ᱢᱚᱥᱟᱨᱤ ᱟᱹᱜᱩ ᱠᱟᱛᱮ ᱩᱱᱤ ᱠᱩᱲᱤ ᱫᱚᱭ ᱞᱟᱹᱭᱮᱜᱼᱟ, ᱢᱚᱥᱟᱨᱤ ᱟᱹᱜᱩ ᱠᱟᱛᱮ, ᱟᱞᱮ ᱥᱮᱫ ᱫᱚ ᱫᱚᱢᱮ ᱥᱤᱠᱲᱤᱡ ᱦᱮᱱᱟᱜ ᱠᱚᱣᱟ, ᱰᱟᱵ ᱰᱟᱵ ᱠᱚ ᱯᱟᱹᱴᱤ ᱢᱮᱭᱟ ᱦᱟᱸᱜ, ᱫᱮᱭᱟ ᱥᱮᱫ ᱨᱮᱢ ᱴᱷᱤᱠᱟᱹ ᱡᱚᱝᱟ ᱩᱱ ᱡᱚᱠᱷᱚᱱ᱾ ᱰᱟᱝᱨᱤ ᱤᱧᱡᱮᱠᱥᱚᱱ ᱞᱮᱠᱟ᱾ ᱰᱟᱝᱨᱤ ᱤᱧᱡᱮᱠᱥᱚᱱ ᱞᱮᱠᱟ᱾ ᱟᱪᱪᱷᱟ, ᱵᱟᱵᱟ, ᱵᱩᱫᱽᱨᱟᱱᱟ ᱚᱯᱷᱤᱥᱤᱭᱟᱞ, ᱦᱮᱸ᱾ ᱵᱩᱫᱽᱨᱟᱱᱟ ᱚᱯᱷᱤᱥᱤᱭᱟᱞ, ᱫᱟᱫᱟ, ᱤᱧ ᱯᱮᱲᱟ ᱵᱮᱱᱟᱣ ᱵᱤᱱ ᱥᱮ ᱯᱞᱤᱡ, ᱯᱮᱲᱟ ᱵᱮᱱᱟᱣ ᱵᱤᱱ ᱥᱮ ᱯᱞᱤᱡ᱾ ᱯᱮᱲᱟ ᱵᱤᱱ, ᱮᱴᱠᱮᱴᱚᱬᱮ ᱵᱟᱹᱱᱩᱜᱼᱟ᱾ ᱠᱩᱢᱟᱹᱝ ᱟᱹᱵᱤᱱᱟᱹᱧ, ᱠᱩᱢᱟᱹᱝ ᱟᱹᱵᱤᱱᱟᱹᱧ ᱥᱮ ᱪᱮᱫ, ᱢᱟᱢᱚ ᱟᱹᱵᱤᱱᱟᱹᱧ? ᱤᱧ ᱫᱚ ᱦᱟᱲᱟᱢ ᱟᱹᱵᱤᱱᱟ᱾ ᱦᱮᱸ, ᱜᱚᱲᱚᱢ ᱦᱟᱲᱟᱢ ᱵᱟ᱾ ᱜᱚᱲᱚᱢ ᱦᱟᱲᱟᱢ᱾ ᱯᱮᱲᱟ ᱫᱚ ᱡᱟᱦᱟᱸ ᱞᱮᱠᱟ ᱛᱮᱜᱮ ᱥᱟᱹᱜᱟᱹᱭ ᱡᱚᱲᱟᱣ ᱞᱮᱠᱷᱟᱱ ᱜᱮ ᱦᱩᱭᱱᱟ᱾ ᱫᱤᱠᱩᱨᱟᱢ ᱢᱟ, ᱦᱮᱸ, ᱫᱤᱠᱩᱨᱟᱢ ᱨᱟᱦᱟ ᱱᱚᱰᱮ ᱠᱤᱱ ᱞᱟᱹᱭ ᱥᱚᱫᱚᱨᱮᱜᱼᱟ, ᱯᱟᱞᱮᱱ ᱵᱤᱴᱤ ᱦᱩᱭᱩᱜᱼᱟᱭ, ᱵᱤᱴᱤ ᱞᱟᱹᱜᱤᱫ ᱛᱩᱱ ᱫᱩᱞᱟᱹᱲ᱾ ᱯᱟᱞᱮᱱ ᱵᱤᱴᱤ ᱦᱩᱭᱩᱜᱼᱟ, ᱟᱹᱰᱤ ᱟᱹᱰᱤ ᱥᱟᱨᱦᱟᱣ᱾ ᱯᱟᱞᱮᱱ ᱵᱤᱴᱤ ᱦᱩᱭᱩᱜᱼᱟ, ᱵᱤᱴᱤ ᱦᱩᱭᱩᱜ ᱢᱟ ᱦᱚᱸ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱛᱷᱩᱢ ᱫᱩᱞᱟᱹᱲ ᱟᱯᱮ ᱯᱟᱦᱴᱟ ᱠᱷᱚᱱ ᱛᱟᱦᱮᱸ ᱠᱚᱜ ᱢᱟ, ᱟᱹᱰᱤ ᱟᱹᱰᱤ ᱥᱟᱨᱦᱟᱣ᱾ ᱟᱪᱪᱷᱟ, ᱨᱩᱥᱤᱠᱟ ᱢᱩᱞᱴᱤᱢᱤᱰᱤᱭᱟ, ᱟᱹᱰᱤ ᱱᱟᱯᱟᱭ ᱵᱟᱦᱟᱫᱩᱨ ᱜᱚᱢᱠᱮ, ᱟᱹᱰᱤ ᱱᱟᱯᱟᱭ᱾ ᱮᱥ ᱠᱮ ᱦᱟᱸᱥᱫᱟ, ᱵᱟᱦᱟᱫᱩᱨ ᱫᱟᱫᱟ, ᱟᱹᱰᱤ ᱱᱟᱯᱟᱭ ᱧᱮᱞᱚᱜ ᱠᱟᱱᱟᱢ, ᱟᱹᱰᱤ ᱱᱟᱯᱟᱭ ᱧᱮᱞᱚᱜ ᱠᱟᱱᱟ᱾ I love you, I love you. ᱟᱹᱰᱤ ᱱᱟᱯᱟᱭ, ᱢᱟᱱᱮ ᱠᱚᱲᱟ ᱠᱟᱱᱟᱭ ᱱᱩᱭ ᱫᱚ᱾ ᱠᱚᱲᱟ ᱠᱟᱱᱟᱭ, ᱮᱥ ᱠᱮ ᱦᱟᱸᱥᱫᱟ᱾ ᱵᱟᱝᱟ, ᱵᱟᱝᱟ, ᱵᱟᱝᱟ᱾ ᱨᱟᱜᱷᱚᱵ ᱠᱩᱢᱟᱨ, ᱦᱮᱸ, ᱨᱟᱜᱷᱚᱵ ᱠᱩᱢᱟᱨ᱾ ᱵᱮᱥ ᱫᱟᱫᱟ, ᱡᱚᱦᱟᱨ ᱜᱮ᱾ ᱟᱹᱞᱤᱧ ᱨᱩᱜᱩ ᱦᱟᱸᱥᱫᱟ, ᱚ, ᱨᱩᱜᱩ ᱠᱩᱢᱟᱨ, ᱨᱩᱜᱩ ᱦᱟᱸᱥᱫᱟ, ᱵᱚᱭᱥᱤᱝᱜᱟ ᱠᱷᱚᱱ ᱞᱤᱧ ᱢᱮᱱᱮᱫᱼᱟ᱾ ᱴᱟᱭᱴᱮᱞ ᱫᱚ ᱰᱟᱺᱜᱩᱣᱟᱹ ᱠᱩᱲᱤ 1 ᱴᱟᱠᱟ ᱟᱨ ᱪᱷᱟᱹᱰᱩᱭ ᱠᱩᱲᱤ ᱫᱚ 2 ᱴᱟᱠᱟ, ᱠᱚᱢᱮᱰᱤ ᱵᱷᱤᱰᱤᱭᱳ ᱵᱮᱱᱟᱣ ᱢᱮᱥᱮ᱾ ᱰᱟᱺᱜᱩᱣᱟᱹ ᱠᱩᱲᱤ ᱫᱚ 1 ᱴᱟᱠᱟ, ᱪᱷᱟᱹᱰᱩᱭ ᱠᱩᱲᱤ ᱫᱚ 2 ᱴᱟᱠᱟ, ᱨᱟᱺᱰᱤ ᱠᱩᱲᱤ ᱫᱚ 3 ᱴᱟᱠᱟ᱾ ᱜᱟᱱᱚᱜᱼᱟ, ᱮᱠᱫᱚᱢ ᱜᱟᱱᱚᱜᱼᱟ, ᱮᱠ ᱱᱚᱢᱵᱚᱨ ᱜᱟᱱᱚᱜᱼᱟ᱾ ᱯᱩᱨᱟᱹ ᱜᱟᱱ ᱦᱩᱭᱩᱜᱼᱟ, ᱟᱪᱪᱷᱟ ᱦᱩᱭᱩᱜᱼᱟ, ᱮᱴᱠᱮᱴᱚᱬᱮ ᱟᱞᱚᱵᱤᱱ ᱵᱩᱡᱷᱟᱹᱣᱟ᱾ ᱫᱟᱥᱯᱟᱱ ᱢᱟᱨᱰᱤ, ᱡᱚᱦᱟᱨ ᱜᱮ ᱵᱮᱥ ᱫᱟᱫᱟ, ᱵᱟᱞᱤᱫᱟᱢ ᱱᱮᱢ ᱫᱟᱥᱯᱟᱱ ᱢᱟᱨᱰᱤ, ᱟᱫᱟ ᱵᱟᱞᱤᱰᱟᱢ ᱠᱷᱚᱡ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱵᱟᱵᱟ ᱵᱩᱫᱽᱨᱟᱢ ᱚᱯᱷᱤᱥᱟᱨ, ᱫᱟᱹᱭ ᱵᱮᱱᱟᱣ ᱥᱟᱱᱟᱭᱮᱫ ᱞᱤᱧᱟ ᱟᱹᱵᱤᱱ ᱜᱮ, ᱛᱮᱧᱟᱝ ᱦᱚᱦᱚ ᱥᱟᱱᱟᱭᱮᱫ ᱞᱤᱧᱟ, ᱯᱞᱤᱡ, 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 ᱫᱟᱹᱭ ᱵᱮᱱᱟᱣ ᱥᱟᱱᱟᱭᱮᱫ ᱞᱤᱧᱟ ᱟᱨ ᱟᱹᱵᱤᱱ ᱫᱚ ᱛᱮᱧᱟᱝ ᱦᱚᱦᱚ ᱥᱟᱱᱟᱭᱮᱫ ᱞᱤᱧᱟ᱾ ᱦᱳᱭᱟ, ᱦᱳᱭᱟ, ᱤᱨᱤᱞ ᱠᱚᱲᱟ, ᱦᱚᱦᱚᱣᱟᱹᱧ ᱢᱮ ᱛᱮᱧᱟᱝ, ᱵᱟᱹᱧ ᱢᱟᱱᱟ ᱢᱮᱭᱟ᱾ ᱦᱳᱭ ᱵᱟᱹᱵᱩ, ᱦᱚᱦᱚᱣᱟᱹᱧ ᱢᱮ ᱫᱟᱹᱭ᱾ ᱦᱳᱭ, ᱦᱚᱦᱚ ᱩᱛᱟᱹᱨᱟᱭ ᱢᱮ, ᱨᱮᱵᱮᱱ ᱱᱟᱭ ᱟᱢ ᱫᱟᱹᱭ ᱦᱚᱸ᱾ ᱵᱟᱵᱟ ᱵᱩᱫᱽᱨᱟᱢ ᱚᱯᱷᱤᱥᱟᱨ, ᱫᱟᱹᱭ ᱵᱮᱱᱟᱣ ᱥᱟᱱᱟᱭ᱾ ᱦᱚᱸ, ᱴᱷᱤᱠ ᱜᱮᱭᱟ, ᱪᱮᱫ ᱦᱚᱸ ᱮᱴᱠᱮᱴᱚᱬᱮ ᱵᱟᱹᱱᱩᱜᱼᱟ, ᱪᱮᱫ ᱦᱚᱸ ᱮᱴᱠᱮᱴᱚᱬᱮ᱾ ᱥᱩᱵᱷᱚᱫᱨᱟ ᱴᱩᱰᱩ, ᱟᱹᱰᱤ ᱢᱚᱡᱽ ᱜᱮ ᱧᱮᱞᱚᱜ ᱠᱟᱱ ᱫᱚ, ᱟᱹᱰᱤ ᱢᱚᱡᱽ ᱜᱮᱢ ᱧᱮᱞᱚᱜ ᱠᱟᱱᱟᱢ ᱫᱟᱫᱟ, ᱟᱹᱰᱤ ᱟᱹᱰᱤ ᱥᱟᱨᱦᱟᱣ᱾ ᱵᱟᱥᱠᱮ ᱜᱤᱫᱤ ᱠᱨᱤᱭᱮᱴᱤᱵᱷ, ᱦᱮᱞᱳ ᱵᱨᱳ, ᱯᱞᱤᱡ ᱨᱤᱯᱞᱟᱭ ᱮᱢ ᱵᱤᱱ, ᱴᱳᱴᱟᱞ ᱤᱭᱩᱴᱩᱵ ᱯᱮᱢᱮᱱᱴ ᱛᱤᱱᱟᱹᱜ? ᱴᱳᱴᱟᱞ ᱤᱭᱩᱴᱩᱵ ᱯᱮᱢᱮᱱᱴ ᱛᱤᱱᱟᱹᱜ? ᱴᱳᱴᱟᱞ ᱤᱭᱩᱴᱩᱵ ᱯᱮᱢᱮᱱᱴ ᱛᱤᱱᱟᱹᱜ? ᱪᱮᱫ ᱞᱤᱧ ᱞᱟᱹᱭᱟ? ᱪᱮᱫ ᱞᱤᱧ ᱞᱟᱹᱭᱟ? ᱱᱚᱜᱼᱚᱭ ᱱᱟ ᱵᱚᱲᱚ ᱢᱩᱥᱠᱤᱞ, ᱵᱚᱲᱚ ᱢᱩᱥᱠᱤᱞ᱾ ᱱᱚᱣᱟ ᱫᱚ, ᱱᱚᱣᱟ ᱵᱚᱲᱚ ᱢᱩᱥᱠᱤᱞ᱾ ᱟᱹᱞᱤᱧ ᱢᱟ ᱪᱷᱚᱴᱤ ᱪᱮᱱᱮᱞ ᱛᱟᱹᱞᱤᱧ, ᱪᱷᱚᱴᱤ ᱪᱮᱱᱮᱞ ᱢᱮᱱᱫᱚ ᱢᱤᱢᱤᱫᱴᱟᱝ ᱫᱚ BS entertainment, ᱦᱮᱸ, ᱵᱟᱦᱟᱫᱩᱨ ᱠᱟᱨᱴᱩᱱ ᱯᱨᱚᱰᱟᱠᱥᱚᱱ, ᱦᱮᱸ, ᱵᱟᱦᱟᱫᱩᱨ ᱞᱟᱯᱷᱤᱝ ᱣᱟᱨᱞᱰ, ᱦᱮᱸ, ᱛᱟᱨᱯᱚᱨᱮ BS studio, ᱦᱮᱸ, ᱵᱟᱦᱟᱫᱩᱨ ᱥᱚᱨᱮᱱ ᱵᱞᱚᱜᱥ, ᱦᱮᱸ, ᱨᱟᱱᱚ ᱥᱚᱨᱮᱱ ᱵᱞᱚᱜᱥ, ᱦᱮᱸ, ᱱᱚᱜᱼᱚᱭ ᱱᱚᱝᱠᱟ ᱪᱷᱚᱴᱤ ᱪᱮᱱᱮᱞ᱾ ᱚᱠᱟ ᱪᱮᱱᱮᱞ ᱨᱮ ᱢᱤᱫ ᱪᱟᱸᱫᱚ ᱨᱮ $100, ᱚᱠᱟ ᱪᱮᱱᱮᱞ ᱨᱮ ᱢᱚᱬᱮ ᱪᱟᱸᱫᱚ ᱨᱮ $100, ᱛᱚᱵᱮ ᱚᱠᱟ ᱦᱤᱥᱟᱹᱵ ᱞᱤᱧ ᱞᱟᱹᱭᱟ? ᱦᱮᱸ? ᱢᱤᱢᱤᱫᱴᱟᱝ ᱪᱮᱱᱮᱞ ᱨᱮ ᱢᱤᱫ ᱪᱟᱸᱫᱚ ᱨᱮ $100 ᱟᱨ ᱢᱤᱢᱤᱫᱴᱟᱝ ᱪᱮᱱᱮᱞ ᱨᱮᱫᱚ ᱢᱚᱬᱮ ᱪᱟᱸᱫᱚ ᱨᱮ $100᱾ ᱚᱠᱟ ᱪᱟᱸᱫᱚ ᱨᱮ ᱱᱤᱭᱟᱹ ᱫᱷᱟᱣ $100 ᱟᱨ ᱢᱚᱬᱮ ᱪᱟᱸᱫᱚ ᱯᱚᱨᱮ ᱚᱱᱟ ᱫᱚ $100, ᱚᱠᱟ ᱪᱟᱸᱫᱚ ᱨᱮ ᱟᱨ ᱪᱟᱸᱫᱚ $100 ᱟᱨ ᱚᱱᱟ ᱫᱚ ᱛᱤᱥ ᱛᱟᱨ $100 ᱴᱷᱤᱠᱟᱹᱱ ᱵᱟᱹᱱᱩᱜᱼᱟ᱾ ᱱᱚᱜᱼᱚᱭ ᱱᱚᱝᱠᱟ ᱤᱭᱩᱴᱩᱵ ᱥᱚᱢᱟᱱ ᱛᱮ ᱵᱟᱭ ᱫᱟᱲᱮᱭᱟᱜᱼᱟ, ᱚᱱᱟ ᱫᱚ ᱥᱚᱢᱟᱱ ᱛᱮ ᱯᱮᱢᱮᱱᱴ ᱞᱟᱹᱭ ᱵᱟᱝ ᱜᱟᱱᱚᱜ ᱠᱟᱱᱟ᱾ ᱚᱠᱟ ᱢᱟᱥ ᱨᱮ 10,000, ᱚᱠᱟ ᱢᱟᱥ ᱨᱮ 15,000, ᱚᱠᱟ ᱢᱟᱥ ᱨᱮ 20,000, ᱚᱠᱟ ᱢᱟᱥ ᱨᱮ 25,000᱾ ᱦᱮᱸ᱾ ᱢᱟᱱᱮ ᱜᱮᱨᱮᱱᱴᱤ ᱜᱮ ᱵᱟᱹᱱᱩᱜᱼᱟ᱾ ᱥᱟᱹᱨᱤ ᱠᱟᱛᱷᱟ ᱞᱤᱧ ᱞᱟᱹᱭᱟ, ᱜᱮᱨᱮᱱᱴᱤ ᱜᱮ ᱵᱟᱹᱱᱩᱜᱼᱟ᱾ ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ ᱛᱤᱱᱟᱹᱜ ᱜᱟᱱ ᱵᱷᱤᱰᱤᱭᱳ ᱞᱤᱧ ᱟᱲᱟᱜᱟ, ᱤᱱᱟᱹ ᱠᱷᱟᱱ ᱫᱚ ᱛᱤᱱᱟᱹᱜ ᱯᱮᱢᱮᱱᱴ ᱞᱤᱧ ᱧᱟᱢᱟ᱾ ᱦᱤᱥᱟᱹᱵ ᱵᱟᱦᱨᱮ, ᱱᱚᱣᱟ ᱨᱮᱱᱟᱜ ᱮᱠᱩᱨᱮᱴ ᱟᱱᱥᱟᱨ ᱵᱟᱹᱞᱤᱧ ᱮᱢ ᱫᱟᱲᱮᱭᱟᱜᱼᱟ᱾ ᱟᱨᱦᱚᱸ ᱢᱟᱨᱟᱝ ᱢᱟᱨᱟᱝ ᱤᱭᱩᱴᱩᱵᱟᱨ ᱠᱚ ᱦᱮᱱᱟᱜ ᱠᱚᱣᱟ, ᱩᱱᱠᱩ ᱠᱚ ᱠᱩᱞᱤ ᱠᱚᱯᱮ, ᱩᱱᱠᱩ ᱠᱚ ᱯᱟᱞᱮ ᱱᱚᱣᱟ ᱨᱮᱱᱟᱜ ᱴᱷᱤᱠ ᱟᱱᱥᱟᱨ ᱠᱚ ᱞᱟᱹᱭ ᱫᱟᱲᱮᱭᱟᱜᱼᱟ᱾ ᱟᱹᱞᱤᱧ ᱢᱟ ᱱᱚᱜᱼᱚᱭ ᱱᱚᱝᱠᱟ ᱠᱷᱟᱹᱰᱤᱭᱟᱹ ᱢᱟᱹᱰᱤᱭᱟᱹ ᱜᱮᱞᱤᱧ ᱞᱟᱹᱭ ᱫᱟᱲᱮᱭᱟᱜᱼᱟ᱾ ᱟᱪᱪᱷᱟ, SS star Santali ᱠᱨᱮᱡᱤ ᱵᱚᱭ, ᱫᱟᱫᱟ, ᱤᱧ ᱜᱮ ᱥᱚᱧᱡᱚᱭ ᱠᱩᱢᱟᱨ ᱫᱟᱫᱟ, ᱱᱚᱣᱟ ᱴᱟᱭᱴᱮᱞ ᱛᱮ ᱢᱤᱫᱴᱟᱝ ᱵᱷᱤᱰᱤᱭᱳ ᱵᱮᱱᱟᱣ ᱵᱤᱱ ᱥᱮ᱾ ᱯᱚᱴᱟᱥ ᱞᱟᱴᱟ ᱦᱤᱨᱳ, ᱦᱟᱰᱜᱟᱨ, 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 ᱦᱟᱰᱜᱟᱨ᱾ ᱯᱚᱴᱟᱥ ᱞᱟᱴᱟ ᱦᱤᱨᱳ, ᱦᱟᱰᱜᱟᱨ, ᱦᱤᱨᱳ, ᱦᱟᱰᱜᱟᱨ, ᱦᱤᱨᱳ, ᱦᱟᱰᱜᱟᱨ, ᱦᱤᱨᱳ, ᱦᱟᱰᱜᱟᱨ᱾ ᱫᱮᱞᱟᱱᱟ, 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 ᱫᱮᱞᱟᱱᱟ᱾ ᱛᱷᱤᱨ ᱢᱮ᱾ ᱱᱚᱰᱮ ᱫᱚᱢ ᱡᱟᱛᱨᱟᱭᱮᱫᱼᱟ ᱥᱮ ᱪᱮᱫ? ᱚᱦᱚ, ᱤᱧ ᱡᱩᱫᱤ ᱮᱱᱟᱣᱩᱱᱥ ᱞᱮᱠᱟᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ, ᱟᱹᱰᱤ ᱵᱷᱟᱹᱜᱤ ᱴᱟᱭᱴᱮᱞ ᱠᱤᱱ ᱮᱢ ᱠᱮᱜᱼᱟ᱾ ᱡᱚᱜᱚᱵᱚᱱᱫᱷᱩ ᱥᱚᱨᱮᱱ ᱚᱯᱷᱤᱥᱤᱭᱟᱞ, ᱵᱮᱥ ᱫᱟᱫᱟ, ᱤᱧᱟᱹᱜ ᱟᱨ ᱢᱤᱫᱴᱟᱝ ᱴᱟᱭᱴᱮᱞ, ᱧᱟᱯᱟᱢᱟᱞᱟᱝ ᱜᱟᱛᱮ ᱥᱮᱨᱢᱟ ᱞᱟᱯᱷᱟᱝ ᱨᱮ ᱠᱚᱨᱟᱣ ᱯᱮ, ᱧᱟᱯᱟᱢᱟᱞᱟᱝ ᱜᱟᱛᱮ ᱥᱮᱨᱢᱟ ᱞᱟᱯᱷᱟᱝ ᱨᱮ᱾ ᱫᱮᱞᱟ, ᱱᱚᱣᱟ ᱥᱮᱨᱢᱟ ᱨᱮ ᱩᱫᱩᱜ ᱥᱚᱫᱚᱨᱮᱜᱼᱟᱭ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ, ᱧᱟᱯᱟᱢᱟᱞᱟᱝ ᱜᱟᱛᱮ ᱥᱮᱨᱢᱟ ᱞᱟᱯᱷᱟᱝ ᱨᱮ, ᱥᱮᱨᱢᱟ ᱞᱟᱯᱷᱟᱝ ᱨᱮ, ᱥᱮᱨᱢᱟ ᱞᱟᱯᱷᱟᱝ ᱨᱮ, ᱥᱮᱨᱢᱟ ᱞᱟᱯᱷᱟᱝ ᱨᱮ᱾ ᱫᱮ, ᱴᱷᱤᱠ ᱠᱚᱨ ᱫᱮ, ᱴᱷᱤᱠ ᱠᱚᱨ ᱫᱮ, ᱴᱷᱤᱠ ᱠᱚᱨ ᱫᱮ, ᱴᱷᱤᱠ ᱠᱚᱨ ᱫᱮ᱾ ᱴᱷᱤᱠ᱾ ᱢᱟᱱᱮ ᱱᱤᱛ ᱜᱮᱢ ᱧᱮᱞ ᱩᱛᱟᱹᱨᱟ᱾ ᱦᱳᱭ᱾ ᱛᱷᱚᱨᱤ, ᱛᱷᱚᱨᱤ ᱵᱟᱵᱟ, ᱛᱷᱚᱨᱤ᱾ ᱥᱚᱨᱤ ᱵᱟᱵᱟ, ᱥᱚᱨᱤ᱾ ᱦᱮᱸ, ᱟᱪᱪᱷᱟ᱾ ᱟᱫᱚ ᱠᱚᱢᱮᱱᱴ ᱞᱟᱝ ᱯᱟᱲᱦᱟᱣᱟ ᱥᱮ? ᱠᱚᱢᱮᱱᱴ ᱞᱟᱝ ᱯᱟᱲᱦᱟᱣᱟ᱾ ᱚᱠᱛᱚ ᱣᱮᱥᱴ ᱵᱟᱝ᱾ ᱵᱟᱡᱤᱱᱟᱛᱷ ᱢᱩᱨᱢᱩ, ᱡᱚᱦᱟᱨ ᱜᱮ ᱵᱟᱦᱟᱫᱩᱨ ᱫᱟᱫᱟ, ᱤᱧ ᱜᱮ ᱢᱩᱨᱢᱩ ᱴᱷᱟᱹᱠᱩᱨ, ᱵᱟᱡᱤᱱᱟᱛᱷ ᱢᱩᱨᱢᱩ, ᱢᱚᱭᱩᱨᱵᱷᱚᱸᱡᱽ ᱵᱤᱡᱟᱛᱚᱲᱟ ᱵᱞᱚᱠ, ᱥᱩᱠᱟᱹ ᱦᱟᱴ ᱠᱷᱚᱱᱤᱧ ᱞᱟᱹᱭᱮᱜᱼᱟ᱾ ᱥᱩᱠᱟᱹ ᱦᱟᱴ ᱠᱷᱚᱱ ᱫᱚ, ᱦᱮᱸ? ᱥᱩᱠᱟᱹ ᱦᱟᱹᱠᱩ ᱯᱚᱴᱚᱢ ᱨᱮ ᱟᱹᱰᱤᱭᱟᱹ ᱯᱩᱥᱤ ᱠᱚᱢᱮᱰᱤ ᱵᱮᱱᱟᱣ ᱵᱮᱱ᱾ ᱚᱦᱚ, ᱥᱩᱠᱟᱹ ᱦᱟᱴ ᱤᱧ ᱴᱟᱭᱴᱮᱞ ᱮ ᱞᱟᱹᱭ᱾ ᱥᱩᱠᱟᱹ ᱦᱟᱹᱠᱩ ᱯᱚᱴᱚᱢ ᱨᱮ ᱟᱹᱰᱤᱭᱟᱹ ᱯᱩᱥᱤ, ᱠᱚᱭᱚᱜ ᱠᱟᱜᱼᱟᱭ ᱞᱟᱸᱰᱟ ᱞᱩᱸᱰᱩ, ᱞᱟᱸᱰᱟ ᱞᱩᱸᱰᱩ, ᱞᱟᱸᱰᱟ ᱞᱩᱸᱰᱩ, ᱞᱟᱸᱰᱟ ᱞᱩᱸᱰᱩ᱾ ᱢᱟᱱᱮ ᱚᱱᱠᱟ ᱠᱚ ᱴᱟᱭᱴᱮᱞ ᱠᱟᱜᱼᱟ᱾ ᱤᱧ ᱫᱚ ᱴᱟᱭᱴᱮᱞ ᱜᱤᱧ ᱯᱟᱲᱦᱟᱣᱮᱫᱼᱟ, ᱦᱮᱸ᱾ ᱟᱞᱚᱢ ᱟᱹᱲᱤᱥᱚᱜᱼᱟ, ᱟᱞᱚᱢ ᱨᱟᱹᱜᱤᱜᱼᱟ, ᱦᱮᱸ᱾ ᱟᱪᱪᱷᱟ, ᱞᱟᱞᱢᱳᱦᱚᱱ ᱯᱩᱨᱛᱤ, ᱡᱚᱦᱟᱨ ᱜᱮ ᱜᱚᱢᱠᱮ᱾ ᱫᱟᱫᱟ, ᱫᱟᱫᱟ, ᱪᱟᱞᱟᱣᱮᱱᱟ ᱵᱟᱡᱟᱨ ᱠᱟᱹᱢᱤ, ᱦᱤᱞᱤ ᱥᱟᱡᱟᱣᱮᱱᱟᱭ ᱦᱳᱥᱴᱮᱞ ᱪᱟᱹᱢᱤ᱾ ᱱᱚᱣᱟ ᱨᱮᱱᱟᱜ ᱵᱷᱤᱰᱤᱭᱳ ᱵᱮᱱᱟᱣ ᱵᱤᱱ᱾ ᱫᱟᱫᱟᱭ ᱪᱟᱞᱟᱣᱮᱱᱟᱭ ᱵᱟᱡᱟᱨ ᱠᱟᱹᱢᱤ, ᱦᱤᱞᱤ ᱥᱟᱡᱟᱣᱮᱱᱟᱭ ᱦᱳᱥᱴᱮᱞ ᱪᱟᱹᱢᱤ᱾ ᱵᱷᱤᱞᱤᱭᱟᱱ ᱫᱚ ᱵᱟᱢ ᱨᱩ ᱞᱮᱜᱼᱟ ᱱᱚᱰᱮ ᱫᱚ᱾ ᱦᱮᱸ? ᱵᱷᱤᱞᱤᱭᱟᱱ ᱫᱚ ᱵᱟᱢ ᱨᱩ ᱞᱮᱜᱼᱟ, ᱱᱚᱰᱮ ᱫᱚ ᱠᱚᱢᱮᱱᱴ ᱮᱢ ᱟᱹᱰᱤ ᱯᱟᱲᱦᱟᱣᱮᱜᱼᱟ᱾ ᱵᱷᱟᱹᱜᱤ ᱴᱟᱭᱴᱮᱞ ᱵᱤᱱ ᱮᱢ ᱠᱟᱜᱼᱟ, ᱞᱟᱞᱢᱳᱦᱚᱱ ᱯᱩᱨᱛᱤ, ᱟᱹᱰᱤ ᱟᱹᱰᱤ ᱥᱟᱨᱦᱟᱣ᱾ ᱦᱳᱭ᱾ ᱫᱩᱞᱟᱹᱲ ᱫᱟᱨᱦᱟ ᱟᱹᱥᱩᱞ ᱢᱤᱨᱩᱭ ᱩᱰᱟᱹᱣ ᱮᱱᱟ, ᱱᱚᱣᱟ ᱴᱟᱭᱴᱮᱞ ᱫᱚ ᱵᱟᱦᱟᱫᱩᱨ ᱫᱟ ᱵᱮᱱᱟᱣ ᱵᱤᱱ ᱢᱤᱫ ᱠᱚᱢᱮᱰᱤ᱾ ᱴᱷᱤᱠ ᱜᱮᱭᱟ᱾ ᱵᱤᱨ ᱥᱤᱝ ᱥᱚᱨᱮᱱ, ᱵᱮᱥ ᱫᱟᱫᱟ ᱡᱚᱦᱟᱨ ᱜᱮ᱾ ᱟᱨ ᱴᱟᱭᱴᱮᱞ ᱧᱤᱫᱟᱹ ᱢᱟᱧ ᱦᱤᱲᱤᱧ ᱥᱤᱧ ᱢᱟᱧ ᱩᱭᱦᱟᱹᱨᱮᱫ, ᱱᱚᱣᱟ ᱴᱟᱭᱴᱮᱞ ᱠᱚᱢᱮᱰᱤ ᱵᱷᱤᱰᱤᱭᱳ ᱵᱮᱱᱟᱣ ᱵᱤᱱ᱾ ᱤᱧ ᱜᱮ ᱵᱤᱨ ᱥᱤᱝ ᱥᱚᱨᱮᱱ, ᱱᱤᱛᱚᱜ ᱫᱚ ᱨᱟᱩᱨᱠᱮᱞᱟ ᱨᱮ ᱦᱮᱱᱟᱜ ᱠᱤᱱᱟ, ᱱᱤᱛᱚᱜ ᱫᱚ ᱨᱟᱩᱨᱠᱮᱞᱟ᱾ ᱧᱤᱫᱟᱹ ᱢᱟᱧ ᱦᱤᱲᱤᱧᱮᱫ, ᱥᱤᱧ ᱢᱟᱧ ᱩᱭᱦᱟᱹᱨᱮᱫ᱾ ᱥᱤᱧᱮᱢ ᱩᱭᱦᱟᱹᱨᱮᱜᱼᱟ, ᱧᱤᱫᱟᱹ ᱫᱚᱢ ᱦᱤᱲᱤᱧᱮᱜᱼᱟ᱾ ᱛᱚᱵᱮ ᱫᱚ ᱥᱤᱧ ᱨᱮ ᱱᱚᱝᱠᱟᱱ ᱜᱷᱚᱴᱚᱱᱟ ᱜᱷᱚᱴᱟᱣ ᱟᱠᱟᱱ ᱛᱟᱢᱟ ᱡᱟᱦᱟᱸ ᱠᱤ ᱵᱟᱢ ᱦᱤᱲᱤᱧ ᱫᱟᱲᱮᱭᱟᱜ ᱠᱟᱱᱟ᱾ ᱧᱤᱫᱟᱹ ᱨᱮ ᱚᱱᱠᱟ ᱵᱟᱢ ᱦᱤᱲᱤᱧᱮᱜᱼᱟ, ᱵᱟᱝ ᱜᱷᱚᱴᱟᱣ ᱟᱠᱟᱱᱟ, ᱧᱤᱫᱟᱹ ᱡᱟᱹᱯᱤᱫ ᱛᱮᱜᱮᱢ ᱦᱤᱲᱤᱧ ᱪᱟᱵᱟᱭᱟ᱾ ᱡᱟᱹᱯᱤᱫᱮᱜᱼᱟᱢ ᱥᱮ ᱧᱤᱫᱟᱹ, ᱚᱱᱟ ᱠᱟᱛᱷᱟ ᱦᱩᱭᱩᱜ ᱠᱟᱱᱟ᱾ ᱵᱤᱠᱨᱚᱢ ᱢᱩᱨᱢᱩ, ᱡᱚᱦᱟᱨ ᱜᱮ ᱵᱟᱦᱟᱫᱩᱨ ᱫᱟᱫᱟ, ᱤᱧ ᱵᱤᱠᱨᱚᱢ ᱢᱩᱨᱢᱩ, ᱟᱹᱛᱩ ᱯᱩᱨᱱᱟᱯᱟᱱᱤ, ᱯᱳᱥᱴ ᱫᱟᱱᱥᱳᱲ, PS ᱜᱳᱯᱤᱵᱚᱞᱞᱚᱵᱷᱯᱩᱨ ᱠᱷᱚᱱ ᱞᱤᱧ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱛᱚ ᱞᱟᱹᱭ ᱫᱟ, ᱥᱮᱫᱟᱭ ᱟᱱᱟᱨᱤᱧ ᱮ ᱛᱮᱧᱟᱝ ᱟᱹᱫᱤᱧᱟ, ᱥᱮᱫᱟᱭ ᱟᱡᱷᱱᱟᱨᱤᱧ ᱮ ᱛᱮᱧᱟᱝ ᱟᱹᱫᱤᱧᱟ᱾ ᱥᱮᱫᱟᱭ ᱫᱚᱧ ᱟᱡᱷᱱᱟᱨ ᱟᱫᱮ ᱛᱟᱦᱮᱸᱫ, ᱱᱮᱛᱟᱨ ᱫᱚᱭ ᱛᱮᱧᱟᱝ ᱤᱧ ᱠᱟᱱᱟ᱾ ᱤᱨᱤᱞ ᱠᱩᱲᱤᱭᱮᱱᱟᱭ, ᱵᱩᱡᱷᱟᱹᱣ ᱥᱮ᱾ ᱥᱮᱫᱟᱭ ᱟᱡᱷᱱᱟᱨ ᱨᱮ ᱛᱮᱧᱟᱝ ᱟᱹᱫᱤᱧᱟ, ᱱᱚᱣᱟ ᱧᱩᱛᱩᱢ ᱛᱮ ᱢᱤᱫ ᱠᱚᱢᱮᱰᱤ ᱛᱮᱭᱟᱨ ᱵᱤᱱ ᱥᱮ᱾ ᱠᱚᱢᱮᱰᱤ ᱵᱷᱤᱰᱤᱭᱳ ᱫᱤᱱ ᱜᱮᱞᱤᱧ ᱧᱮᱞᱟ, ᱛᱟᱢᱤᱞᱱᱟᱰᱩ ᱠᱷᱚᱱ ᱢᱮᱱᱟᱜ ᱞᱤᱧᱟ᱾ ᱛᱟᱢᱤᱞᱱᱟᱰᱩ ᱨᱮ ᱢᱮᱱᱟᱜ ᱠᱤᱱᱟ, ᱧᱮᱞ ᱵᱤᱱ, ᱧᱮᱞ ᱵᱤᱱ, ᱮᱴᱠᱮᱴᱚᱬᱮ ᱵᱟᱹᱱᱩᱜᱼᱟ, ᱧᱮᱞ ᱵᱤᱱ᱾ ᱥᱮᱫᱟᱭ ᱟᱡᱷᱱᱟᱨ ᱡᱟᱦᱟᱸ ᱚᱠᱚᱭ ᱛᱮᱧᱟᱝ ᱠᱟᱣᱟᱫ ᱢᱮᱭᱟ, ᱚᱱᱟ ᱤᱫᱤ ᱠᱟᱛᱮ ᱦᱟᱸᱜ ᱟᱹᱞᱤᱧ ᱞᱤᱧ ᱧᱮᱞᱮᱜᱼᱟ ᱵᱮᱱᱟᱣ ᱵᱟᱠᱷᱨᱟ᱾ ᱦᱳᱭ᱾ ᱟᱪᱪᱷᱟ, ᱢᱟᱭᱱᱚ ᱪᱚᱯᱤᱭᱟᱨ ᱱᱚᱰᱮ ᱠᱤᱱ ᱞᱟᱹᱭ ᱦᱚᱪᱚ ᱠᱮᱫᱟ, ᱵᱮᱥ ᱫᱟᱫᱟ, ᱤᱧ ᱦᱚᱸ ᱠᱚᱢᱮᱰᱤ ᱠᱚᱨᱟᱣ ᱥᱟᱱᱟᱭᱮᱫ ᱠᱟᱱᱟ, ᱡᱩᱫᱤ ᱟᱹᱵᱤᱱᱟᱜ ᱯᱷᱳᱱ ᱱᱚᱢᱵᱚᱨ ᱵᱤᱱ ᱮᱢ ᱧᱚᱜᱚᱜᱼᱟ᱾ ᱟᱹᱰᱤ ᱟᱹᱰᱤ ᱥᱟᱨᱦᱟᱣ ᱢᱟᱭᱱᱚ ᱪᱚᱯᱤᱭᱟᱨ, ᱟᱹᱰᱤ ᱟᱹᱰᱤ ᱥᱟᱨᱦᱟᱣ᱾ ᱱᱚᱣᱟ ᱨᱮᱱᱟᱜ ᱦᱳᱣᱟᱴᱥᱚᱯ ᱱᱚᱢᱵᱚᱨ ᱠᱚ ᱢᱟᱞᱤᱧ ᱟᱲᱟᱜ ᱞᱮᱜᱼᱟ, ᱚᱱᱟ ᱱᱚᱢᱵᱚᱨ ᱠᱚᱛᱮ ᱜᱮ ᱟᱹᱵᱤᱱ ᱡᱩᱫᱤ ᱟᱹᱵᱤᱱᱟᱜ ᱵᱟᱭᱳᱰᱟᱴᱟ ᱟᱨ ᱵᱟᱝ ᱪᱮᱫ ᱠᱚ ᱟᱹᱵᱤᱱᱟᱜ ᱵᱟᱨᱮᱛᱮ ᱰᱤᱴᱮᱞᱥ ᱠᱚᱵᱤᱱ ᱵᱷᱮᱡᱟ ᱞᱮᱠᱷᱟᱱ ᱫᱚ ᱜᱟᱱᱚᱜᱼᱟ, ᱥᱮ ᱵᱟᱝ? ᱦᱳᱭ᱾ ᱟᱪᱪᱷᱟ, SS Star Santali Crazy Boys, ᱫᱟᱫᱟ, ᱦᱤᱞᱤ ᱨᱤᱱ ᱱᱟᱣᱟ ᱯᱮᱲᱟ ᱠᱚᱠᱚ ᱦᱮᱡ ᱞᱮᱱᱠᱷᱟᱱ ᱵᱩᱠᱟᱹ ᱥᱚᱲᱮ ᱡᱚᱢ ᱫᱚ ᱱᱮᱣᱛᱟ ᱞᱮ ᱟᱹᱜᱩᱭ ᱢᱮ᱾ ᱱᱤᱦᱟᱹᱛᱤ, ᱱᱤᱦᱟᱹᱛᱤ, ᱮᱴᱠᱮᱴᱚᱬᱮ ᱪᱮᱫ ᱦᱚᱸ ᱵᱟᱹᱱᱩᱜᱼᱟ᱾ ᱵᱟᱦᱟᱫᱩᱨ ᱫᱟᱫᱟ, ᱵᱟᱹᱦᱩ ᱟᱹᱛᱩ ᱚᱠᱟᱨᱮ ᱞᱟᱹᱭ ᱢᱮ, ᱥᱚᱵᱟᱱᱰᱤ ᱨᱮ᱾ ᱟᱪᱪᱷᱟ, ST Mardi ᱵᱟᱹᱵᱩ ᱚᱯᱷᱤᱥᱤᱭᱟᱞ, ᱡᱚᱦᱟᱨ ᱜᱮ ᱵᱮᱥ ᱫᱟᱫᱟ, ᱡᱚᱞ ᱠᱩᱲᱤ ᱡᱷᱤᱸᱜᱟᱹ ᱵᱟᱦᱟ, ᱡᱚᱞ ᱠᱩᱲᱤ ᱡᱷᱤᱸᱜᱟᱹ ᱵᱟᱦᱟ ᱵᱚᱭᱦᱟ ᱠᱚᱲᱟ ᱥᱟᱰᱮᱭᱟ, ᱥᱟᱰᱜᱮᱭᱟ᱾ ᱡᱚᱞ ᱠᱩᱲᱤ ᱡᱷᱤᱸᱜᱟᱹ ᱵᱟᱦᱟ ᱵᱚᱭᱦᱟ ᱠᱚᱲᱟ ᱥᱟᱰᱜᱮᱭᱟ᱾ ᱟᱪᱪᱷᱟ, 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 ᱱᱚᱣᱟ ᱤᱫᱤ ᱠᱟᱛᱮ ᱠᱚᱢᱮᱰᱤ ᱵᱷᱤᱰᱤᱭᱳ ᱵᱮᱱᱟᱣ ᱵᱤᱱ᱾ ᱴᱷᱤᱠ ᱜᱮᱭᱟ, ᱱᱚᱣᱟ ᱧᱩᱛᱩᱢ ᱛᱮᱵᱚᱱ ᱵᱮᱱᱟᱣᱟ᱾ ST Mardi ᱵᱟᱹᱵᱩ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱜᱚᱬᱮᱥ ᱥᱚᱨᱮᱱ ᱚᱯᱷᱤᱥᱤᱭᱟᱞ, ᱵᱮᱥ ᱫᱟᱫᱟ, ᱱᱮᱛᱟᱨ ᱠᱩᱲᱤ ᱫᱩᱞᱟᱹᱲ ᱜᱮᱨᱮᱱᱴᱤ ᱫᱚ ᱵᱟᱝᱟ, ᱱᱚᱣᱟ ᱴᱟᱭᱴᱮᱞ ᱛᱮ ᱢᱤᱫ ᱵᱷᱤᱰᱤᱭᱳ ᱵᱮᱱᱟᱣ ᱵᱤᱱ ᱥᱮ, ᱤᱧ ᱜᱮ ᱵᱚᱦᱲᱟ ᱜᱚᱲᱟ ᱜᱩᱦᱤᱭᱟᱯᱟᱲ ᱠᱷᱚᱱᱤᱧ ᱢᱮᱱᱮᱫᱼᱟ᱾ ᱢᱤᱫᱴᱟᱝ ᱠᱚᱲᱟ ᱠᱩᱲᱤ ᱫᱷᱳᱠᱟᱭ ᱮᱢ ᱠᱟᱫᱤᱧᱟ, ᱟᱹᱰᱤ ᱟᱹᱰᱤ ᱥᱟᱨᱦᱟᱣ᱾ ᱫᱷᱳᱠᱟᱭ ᱮᱢ ᱠᱟᱣᱟᱫ ᱢᱮ ᱠᱷᱟᱹᱛᱤᱨ ᱟᱹᱰᱤ ᱟᱹᱰᱤ ᱫᱩᱠ, ᱥᱟᱨᱦᱟᱣ ᱫᱚ ᱵᱟᱝ ᱫᱩᱠ, ᱢᱟᱱᱮ ᱟᱢ ᱠᱚᱢᱮᱱᱴ ᱠᱷᱟᱹᱛᱤᱨ ᱫᱚ ᱥᱟᱨᱦᱟᱣ, ᱫᱷᱳᱠᱟᱭ ᱮᱢ ᱠᱟᱣᱟᱫ ᱢᱮ ᱠᱷᱟᱹᱛᱤᱨ ᱫᱚ ᱤᱧ ᱫᱚ ᱟᱹᱰᱤ ᱫᱩᱠ ᱤᱧ ᱵᱩᱡᱷᱟᱹᱣᱮᱫᱼᱟ᱾ ᱚᱱᱟ ᱠᱷᱟᱹᱛᱤᱨ ᱱᱚᱰᱮ ᱫᱚ ᱦᱟᱸᱜ ᱮᱢ ᱞᱟᱹᱭ ᱠᱮᱜᱼᱟ ᱪᱮᱫ ᱱᱚᱣᱟ ᱡᱮ ᱱᱚᱰᱮ ᱜᱮᱨᱮᱱᱴᱤ ᱵᱟᱹᱱᱩᱜᱼᱟ, ᱱᱮᱛᱟᱨ ᱠᱩᱲᱤ ᱫᱩᱞᱟᱹᱲ ᱜᱮᱨᱮᱱᱴᱤ ᱵᱟᱹᱱᱩᱜᱼᱟ᱾ ᱮᱠ ᱱᱚᱢᱵᱚᱨ ᱠᱟᱛᱷᱟ ᱵᱤᱱ ᱞᱟᱹᱭ ᱠᱮᱜᱼᱟ ᱵᱚᱭᱦᱟ, ᱱᱮᱛᱟᱨ ᱠᱩᱲᱤ ᱫᱩᱞᱟᱹᱲ ᱜᱮᱨᱮᱱᱴᱤ ᱵᱟᱹᱱᱩᱜᱼᱟ, ᱠᱷᱟᱹᱞᱤ ᱠᱩᱲᱤ ᱫᱚ ᱵᱟᱝᱟ, ᱠᱚᱲᱟᱣᱟᱜ ᱫᱩᱞᱟᱹᱲ ᱦᱚᱸ ᱜᱮᱨᱮᱱᱴᱤ ᱵᱟᱹᱱᱩᱜᱼᱟ᱾ ᱢᱤᱢᱤᱫᱴᱟᱝ ᱠᱮᱥ ᱨᱮ ᱚᱱᱠᱟ ᱦᱚᱸ ᱦᱩᱭᱩᱜ ᱠᱟᱱᱟ᱾ ᱛᱚ ᱵᱟᱱᱟᱨ ᱯᱟᱦᱴᱟ ᱛᱮᱜᱮᱧ ᱞᱟᱹᱭᱟ, ᱡᱚᱛᱚ ᱦᱚᱲ ᱜᱮᱵᱚᱱ ᱧᱮᱞᱮᱫᱼᱟ ᱵᱷᱤᱰᱤᱭᱳ ᱠᱚ᱾ ᱢᱟᱱᱥᱩ ᱴᱩᱰᱩ, ᱫᱟᱫᱟ ᱞᱟᱹᱭ ᱢᱮ, ᱫᱟᱠᱟ ᱫᱚᱢ ᱡᱚᱢ ᱠᱟᱜᱼᱟ ᱥᱮ ᱵᱟᱝᱟ? ᱦᱮᱸ᱾ ᱦᱮᱸ? ᱞᱟᱹᱭ ᱢᱮ᱾ ᱵᱟᱝᱟ, ᱮᱴᱟᱜᱟᱜ ᱮ ᱚᱞ ᱠᱟᱜᱼᱟ, ᱮᱴᱟᱜ ᱨᱚᱠᱚᱢᱤᱧ ᱯᱟᱲᱦᱟᱣ ᱠᱟᱜᱼᱟ᱾ ᱫᱟᱫᱟ, ᱱᱤᱢ ᱫᱟᱠᱟ ᱡᱚᱢ ᱫᱚ ᱞᱟᱹᱭ ᱵᱤᱱ ᱱᱟᱦᱟᱜ᱾ ᱱᱤᱢ ᱫᱟᱠᱟ ᱡᱚᱢ ᱠᱟᱛᱷᱟ ᱠᱤᱱ ᱞᱟᱹᱭᱮᱜᱼᱟ᱾ ᱢᱩᱨᱢᱩ ᱯᱨᱚᱰᱟᱠᱥᱚᱱ, ᱴᱷᱤᱠ ᱜᱮᱭᱟ, ᱦᱮᱸ᱾ ᱢᱩᱨᱢᱩ ᱯᱨᱚᱰᱟᱠᱥᱚᱱ, ᱵᱷᱩᱛ ᱯᱷᱤᱞᱢ ᱨᱮᱱᱟᱜ ᱯᱟᱨᱴ 2 ᱵᱮᱱᱟᱣ ᱢᱮ᱾ ᱤᱧᱤᱡ ᱵᱷᱩᱛ ᱞᱟᱜᱟᱣ ᱵᱚᱛᱚᱨᱟᱹᱧ ᱠᱟᱱᱟ᱾ ᱵᱚᱛᱚᱨ ᱢᱟᱱᱮ ᱚᱱᱟ ᱡᱮ ᱵᱷᱩᱛ ᱨᱤᱝᱴᱚᱱ, ᱡᱮ ᱵᱷᱩᱛᱟᱜ ᱨᱤᱝᱴᱚᱱ ᱟᱸᱡᱚᱢ ᱛᱮ ᱟᱹᱰᱤ ᱵᱚᱛᱚᱨ ᱜᱮ ᱵᱩᱡᱷᱟᱹᱜᱼᱟ᱾ ᱟᱨ ᱧᱤᱫᱟᱹ ᱞᱮ ᱥᱩᱴᱤᱝ ᱞᱮᱜᱼᱟ, ᱟᱨ ᱧᱤᱫᱟᱹ ᱢᱟ ᱱᱮᱛᱟᱨ ᱢᱟ ᱟᱞᱮ 6ᱴᱟ ᱠᱷᱚᱡ ᱜᱮ ᱦᱟᱹᱛᱤ ᱠᱚ ᱦᱤᱡᱩᱜ ᱠᱟᱱᱟ ᱟᱞᱮ ᱥᱮᱫ, ᱟᱞᱮ ᱴᱚᱞᱟ᱾ ᱛᱤᱱᱨᱮᱢ ᱥᱩᱴᱤᱝᱟ ᱢᱟᱥᱮ, ᱞᱮᱵᱮᱫ ᱯᱚᱪᱚᱨ ᱤᱫᱤ ᱢᱮᱭᱟᱭ ᱦᱟᱹᱛᱤ ᱠᱚ, ᱦᱟᱹᱛᱤ᱾ ᱱᱮ ᱢᱟᱨᱟᱝ ᱡᱟᱸᱜᱟ ᱛᱟᱠᱚ, ᱩᱱᱠᱩ ᱡᱮ ᱦᱟᱹᱛᱤ ᱴᱷᱟᱹᱠᱩᱨ ᱟᱞᱮ ᱥᱮᱫ ᱫᱚᱢᱮ ᱠᱚ ᱚᱰᱚᱠᱚᱜ ᱠᱟᱱᱟ, ᱚᱱᱟ ᱠᱷᱟᱹᱛᱤᱨ ᱧᱤᱫᱟᱹ ᱥᱩᱴᱤᱝ ᱠᱟᱛᱮ ᱠᱟᱹᱴᱤᱡ ᱠᱮᱱᱥᱮᱞ ᱜᱮᱭᱟ᱾ ᱟᱨ ᱫᱤᱱ ᱵᱮᱲᱟ ᱨᱮ ᱡᱟᱦᱟᱸ ᱦᱩᱭᱩᱜᱼᱟ᱾ ᱠᱨᱤᱭᱮᱥᱚᱱ ᱚᱯᱷ ᱦᱟᱸᱥᱫᱟ ᱵᱟᱠᱩᱞ, ᱵᱟᱦᱟᱫᱩᱨ ᱵᱟᱹᱵᱩ, ᱟᱹᱵᱤᱱ ᱱᱮᱛᱟᱨ ᱢᱟ ᱢᱚᱴᱟᱜ ᱠᱟᱱᱟ ᱵᱤᱱ, ᱵᱤᱴᱤ ᱵᱟᱵᱟ ᱜᱮ ᱵᱤᱱ ᱵᱮᱱᱟᱜ ᱞᱟᱹᱜᱤᱫ ᱪᱮᱫᱟᱜ? ᱢᱚᱴᱟᱜ ᱠᱟᱱᱟᱞᱤᱧ ᱟᱹᱞᱤᱧ, ᱢᱚᱴᱟᱜ ᱠᱟᱱᱟᱞᱤᱧ ᱠᱚ ᱞᱟᱹᱭᱮᱜᱼᱟ᱾ ᱢᱚᱴᱟᱜ, ᱳ ᱵᱟᱵᱟ᱾ ᱢᱚᱴᱟᱜ ᱛᱷᱚᱛᱱᱟ ᱠᱚ ᱯᱷᱩᱞᱟᱹᱣ ᱟᱠᱟᱱ ᱛᱤᱧᱟ᱾ ᱚ, ᱵᱮᱥ ᱜᱮᱭᱟ, ᱢᱚᱴᱟᱜ ᱠᱟᱱ ᱠᱷᱟᱱ ᱴᱷᱤᱠ ᱜᱮᱭᱟ, ᱠᱟᱹᱴᱤᱡ ᱦᱟᱸᱜ ᱮᱠᱥᱟᱨᱥᱟᱭᱤᱡᱽ ᱵᱟᱲᱟ ᱠᱟᱛᱮᱫ ᱦᱟᱸᱜ ᱤᱧ ᱠᱚᱢᱟ, ᱮᱴᱠᱮᱴᱚᱬᱮ ᱪᱮᱫ ᱦᱚᱸ ᱵᱟᱝᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱦᱮᱸ, ᱟᱪᱪᱷᱟ, ᱞᱩᱥᱤ ᱢᱩᱨᱢᱩ, ᱵᱮᱥ ᱫᱟᱫᱟ ᱡᱚᱦᱟᱨ ᱜᱮ᱾ ᱵᱟᱝᱠᱤᱥᱚᱨ ᱪᱟᱨᱚᱥᱠᱚᱬᱟ ᱢᱚᱭᱩᱨᱵᱷᱚᱸᱡᱽ ᱟᱨ ᱢᱤᱫᱴᱮᱱ ᱠᱚᱢᱮᱰᱤ ᱵᱮᱱᱟᱣ ᱵᱤᱱ ᱥᱮ, ᱥᱟᱹᱨᱤ ᱪᱮᱱᱟ ᱠᱷᱟᱹᱞᱤ, ᱮᱱᱟ ᱢᱚᱫᱚᱨ ᱢᱩᱞᱤ, ᱠᱳᱞᱠᱟᱛᱟ ᱨᱮ ᱦᱟᱹᱛᱤ ᱵᱤᱞᱤ, ᱥᱟᱡᱟᱣ ᱛᱟᱢ ᱢᱟ ᱠᱷᱟᱹᱞᱤ ᱠᱷᱟᱹᱞᱤ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ, ᱱᱚᱣᱟ ᱧᱩᱛᱩᱢ ᱛᱮ ᱦᱟᱸᱜ ᱵᱷᱤᱰᱤᱭᱳ ᱵᱮᱱᱟᱣ ᱵᱟᱠᱷᱨᱟ ᱪᱮᱥᱴᱟ ᱦᱩᱭᱩᱜ ᱠᱟᱱᱟ᱾ ᱪᱟᱹᱭ ᱪᱟᱢᱯᱟ ᱜᱟᱲ, ᱪᱟᱹᱭ ᱪᱟᱢᱯᱟ ᱜᱟᱲ᱾ ᱟᱪᱪᱷᱟ, ᱥᱟᱸᱜᱟᱛ ᱠᱩᱲᱤ ᱨᱚᱲ ᱫᱚ ᱦᱮᱲᱮᱢ ᱜᱮᱭᱟ, ᱵᱟᱹᱦᱩ ᱠᱩᱲᱤ ᱨᱚᱲ ᱫᱚ ᱥᱤᱵᱤᱞ ᱜᱮᱭᱟ᱾ ᱥᱟᱸᱜᱟᱛ ᱠᱩᱲᱤ ᱫᱚ ᱱᱮᱸᱰᱟ ᱠᱟᱛᱮ ᱦᱚᱸ ᱠᱚ ᱮᱜᱮᱨ ᱜᱮᱭᱟ, ᱱᱮᱸᱰᱟ ᱠᱟᱛᱮ ᱦᱚᱸ ᱠᱚ ᱨᱮ ᱜᱮᱭᱟ, ᱟᱨᱮ ᱜᱮᱭᱟ᱾ ᱵᱟᱹᱦᱩ ᱠᱩᱲᱤ ᱫᱚ ᱱᱮᱸᱰᱟ ᱠᱟᱛᱷᱟ ᱫᱚᱠᱚ ᱫᱚᱦᱚᱭ ᱜᱮᱭᱟ, ᱮᱲᱮ ᱜᱮᱭᱟ᱾ ᱟᱪᱪᱷᱟ, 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 ᱡᱚᱦᱟᱨ ᱜᱮ ᱵᱟᱫᱩ ᱫᱟ᱾ ᱥᱟᱸᱜᱟᱛ ᱠᱩᱲᱤ ᱨᱚᱲ ᱫᱚ ᱦᱮᱲᱮᱢ ᱜᱮᱭᱟ, ᱵᱟᱹᱦᱩ ᱠᱩᱲᱤ ᱨᱚᱲ ᱫᱚ ᱥᱤᱵᱤᱞ ᱜᱮᱭᱟ᱾ ᱵᱩᱡᱷᱟᱹᱣ ᱥᱮ? ᱛᱟᱯᱚᱨᱮ ᱱᱚᱰᱮ ᱞᱟᱹᱭᱮᱜᱼᱟ, ᱥᱟᱸᱜᱟᱛ ᱠᱩᱲᱤ ᱫᱚ ᱱᱮᱸᱰᱟ ᱠᱟᱛᱮ ᱦᱚᱸᱠᱚ ᱮᱲᱮ ᱜᱮᱭᱟ, ᱵᱟᱹᱦᱩ ᱠᱩᱲᱤ ᱫᱚ ᱱᱮᱸᱰᱟ ᱠᱟᱛᱮ ᱠᱚ ᱫᱚᱦᱚᱭ ᱜᱮᱭᱟ᱾ ᱢᱮᱱ ᱫᱚ ᱠᱟᱛᱷᱟ ᱦᱩᱭᱩᱜ ᱠᱟᱱᱟ, ᱥᱟᱸᱜᱟᱛ ᱠᱩᱲᱤᱭᱟᱜ ᱠᱟᱛᱷᱟ ᱫᱚ ᱜᱮᱨᱮᱱᱴᱤᱧ ᱞᱟᱹᱭ ᱫᱟᱲᱮᱭᱟᱜᱼᱟ, ᱪᱮᱫᱟᱜ ᱠᱚ ᱮᱲᱮᱭᱟ? ᱥᱟᱸᱜᱟᱛ ᱠᱚ ᱛᱷᱩᱛᱤ ᱢᱚᱡᱟ ᱫᱚ ᱫᱤᱱ ᱪᱟᱨᱟᱢ ᱛᱷᱩᱛᱤᱭᱟ᱾ ᱦᱮᱸ, ᱪᱮᱫ ᱞᱮ ᱥᱟᱸᱜᱟᱛ, ᱛᱤᱱ ᱨᱮᱯᱮ ᱦᱮᱡ ᱟᱠᱟᱱᱟ ᱥᱮ? ᱮ ᱥᱟᱸᱜᱟᱛ, ᱮ ᱥᱟᱸᱜᱟᱛ, ᱫᱮᱞᱟ ᱥᱮ ᱠᱟᱹᱴᱤᱡ ᱞᱟᱝ ᱨᱚᱯᱚᱲ ᱧᱚᱜᱟ᱾ ᱱᱚᱜᱼᱚᱭ ᱡᱮ ᱥᱟᱸᱜᱟᱛ ᱠᱩᱲᱤᱭᱟᱜ ᱛᱷᱩᱛᱤ, ᱩᱱᱤ ᱦᱚᱸᱭ ᱞᱟᱹᱭᱟ, ᱦᱳᱭ, ᱮ ᱥᱟᱸᱜᱟᱛ, ᱟᱞᱮ ᱥᱮᱫ ᱢᱟ ᱩᱛᱩ ᱢᱟ ᱵᱟᱞᱮ ᱡᱚᱢ, ᱟᱞᱮ ᱥᱟᱞᱟᱜ ᱫᱚ ᱠᱷᱟᱹᱞᱤ ᱢᱟᱹᱨᱤᱪ ᱥᱟᱞᱟᱜ ᱜᱮ ᱫᱟᱠᱟ ᱞᱮ ᱡᱚᱢ᱾ ᱦᱳᱭ, ᱟᱞᱮ ᱥᱟᱞᱟᱜ ᱫᱚ ᱵᱩᱞᱩᱝ ᱥᱟᱞᱟᱜ ᱞᱮ ᱡᱚᱢ᱾ ᱱᱚᱜᱼᱚᱭ ᱡᱮ ᱛᱷᱩᱛᱤ ᱢᱚᱡᱟᱴᱟ, ᱚᱱᱟ ᱠᱷᱟᱹᱛᱤᱨ ᱮᱲᱮᱭᱟᱜ ᱞᱮᱠᱟ ᱜᱮ ᱵᱩᱡᱷᱟᱹᱜᱼᱟ᱾ ᱵᱩᱡᱷᱟᱹᱣ, ᱛᱤᱱ ᱡᱚᱠᱷᱚᱱ ᱥᱤᱨᱤᱭᱟᱥ ᱮᱢ ᱦᱚᱦᱚᱣᱟᱭᱟ, ᱩᱱᱤ ᱵᱷᱟᱹᱵᱤᱭᱟ ᱮᱲᱮ ᱜᱮ ᱠᱷᱟᱹᱞᱤ ᱜᱮ ᱦᱚᱦᱚ ᱠᱟᱜ᱾ ᱠᱟᱛᱷᱟ ᱫᱚ ᱱᱚᱣᱟ, ᱵᱟᱫᱚᱞᱤ ᱜᱟᱨ ᱚᱯᱷᱤᱥᱤᱭᱟᱞ, ᱥᱟᱹᱨᱤ ᱫᱩᱞᱟᱹᱲ ᱨᱮ ᱵᱟᱫᱷᱟ ᱛᱟᱦᱮᱱᱟ, West Bengal, village Kesibpur, police station Bardhaman, post Chirudi, Radhanagarpur, district Purulia. ᱥᱟᱹᱨᱤ ᱫᱩᱞᱟᱹᱲ ᱨᱮ ᱵᱟᱫᱷᱟ ᱛᱟᱦᱮᱱᱟ, ᱛᱟᱦᱮᱱ ᱜᱮᱭᱟ ᱥᱟᱹᱨᱤ ᱫᱩᱞᱟᱹᱲ ᱨᱮ ᱟᱹᱰᱤ ᱜᱟᱱ ᱵᱟᱫᱷᱟ, ᱦᱩᱰᱤᱧ ᱦᱩᱰᱤᱧ ᱵᱟᱫᱷᱟ ᱫᱚ ᱵᱟᱝ, ᱟᱹᱰᱤ ᱜᱟᱱ ᱵᱟᱫᱷᱟ ᱛᱟᱦᱮᱱᱟ ᱥᱟᱹᱨᱤ ᱫᱩᱞᱟᱹᱲ ᱨᱮᱫᱚ᱾ ᱟᱪᱪᱷᱟ, ᱵᱤᱠᱨᱚᱢ ᱢᱟᱨᱰᱤ ᱚᱯᱷᱤᱥᱤᱭᱟᱞ, ᱵᱟᱫᱩ ᱫᱟ, ᱱᱚᱣᱟ ᱥᱚᱱᱰᱮ ᱨᱮᱢᱟ ᱟᱹᱰᱤ ᱨᱟᱠᱟ ᱜᱮᱵᱤᱱ ᱧᱮᱞᱚᱜ ᱠᱟᱱ ᱫᱚ, ᱟᱹᱰᱤ ᱨᱟᱠᱟ ᱜᱮᱵᱤᱱ ᱧᱮᱞᱚᱜ ᱠᱟᱱ ᱫᱚ᱾ ᱟᱹᱰᱤ ᱟᱹᱰᱤ ᱥᱟᱨᱦᱟᱣ᱾ ᱟᱪᱪᱷᱟ, ᱜᱚᱭᱟᱢᱚᱬᱤ ᱢᱩᱨᱢᱩ, ᱫᱟᱫᱟ ᱟᱹᱰᱤ ᱢᱚᱡᱽ, ᱟᱹᱰᱤ ᱟᱹᱰᱤ ᱥᱟᱨᱦᱟᱣ᱾ ᱯᱨᱚᱫᱤᱯ ᱠᱩᱢᱟᱨ ᱦᱮᱢᱵᱨᱚᱢ, ᱫᱟᱫᱟ ᱵᱟᱹᱵᱩ ᱜᱮᱵᱤᱱ ᱠᱤᱨᱤᱧ ᱟᱹᱜᱩᱭ ᱠᱟᱱᱟ, ᱱᱤᱢ ᱫᱟᱠᱟᱧ ᱡᱚᱢ ᱵᱤᱱ ᱞᱟᱹᱭᱟ, ᱱᱤᱦᱟᱹᱛᱤ ᱞᱤᱧ ᱞᱟᱹᱭᱟ᱾ ᱵᱤᱠᱨᱚᱢ ᱢᱩᱨᱢᱩ, ᱴᱟᱭᱴᱮᱞ ᱟᱹᱛᱩ ᱰᱟᱺᱜᱩᱣᱟᱹ ᱠᱩᱲᱤ ᱠᱟᱛᱷᱟ, ᱮᱴ ᱢᱚᱨᱰᱟ, ᱯᱳᱥᱴ ᱡᱟᱢᱫᱟ᱾ ᱟᱹᱛᱩ ᱰᱟᱺᱜᱩᱣᱟᱹ ᱠᱩᱲᱤ ᱠᱟᱛᱷᱟ, ᱛᱚ ᱟᱹᱛᱩ ᱵᱟᱹᱦᱩ ᱠᱩᱲᱤ ᱠᱟᱛᱷᱟ ᱢᱟ ᱪᱟᱹᱞᱩ ᱟᱠᱟᱱᱟ ᱮᱯᱤᱥᱳᱰ᱾ ᱟᱹᱛᱩ ᱰᱟᱺᱜᱩᱣᱟᱹ ᱠᱩᱲᱤ ᱠᱟᱛᱷᱟ ᱧᱮᱞᱟᱵᱚᱱ ᱦᱟᱸᱜ᱾ ᱟᱪᱪᱷᱟ, ᱨᱚᱜᱷᱩᱱᱟᱛᱷ ᱴᱩᱰᱩ, ᱵᱟᱫᱩ ᱫᱟ ᱡᱚᱦᱟᱨ ᱜᱮ, ᱥᱱᱮᱦᱟ ᱟᱨ ᱞᱤᱞᱤ ᱛᱮᱠᱚ ᱫᱚᱠᱚ ᱦᱮᱡ ᱮᱱᱟ ᱪᱮ ᱵᱟᱝᱜᱮ? ᱪᱮ ᱯᱟᱪᱮ ᱡᱚᱜᱟ ᱟᱨ ᱥᱱᱮᱦᱟ ᱫᱚ ᱟᱥᱤᱠ ᱯᱨᱚᱰᱟᱠᱥᱚᱱ ᱠᱤᱱ ᱥᱮᱱ ᱱᱟ? ᱚᱱᱟ ᱨᱤᱧ ᱧᱮᱞᱮᱫ ᱠᱤᱱ ᱫᱚ ᱫᱤᱱ ᱜᱮ ᱤᱧ ᱜᱮ ᱵᱤᱥᱚᱭ ᱵᱞᱚᱜ ᱟᱹᱛᱩ᱾ ᱛᱚ ᱱᱚᱣᱟ ᱨᱮᱱᱟᱜ ᱜᱮᱨᱮᱱᱴᱤ ᱫᱚ ᱟᱹᱞᱤᱧ ᱦᱚᱸ ᱟᱥᱤᱠ ᱯᱨᱚᱰᱟᱠᱥᱚᱱ ᱞᱤᱧ ᱧᱮᱞᱮᱫ ᱠᱤᱱᱟ, ᱢᱮᱱᱠᱷᱟᱱ ᱟᱹᱞᱤᱧ ᱴᱷᱮᱡ ᱫᱚ ᱦᱟᱸᱜ ᱵᱟᱹᱱᱩᱜ ᱠᱟᱜ ᱠᱤᱱᱟ ᱱᱤᱛᱚᱜ ᱫᱚ᱾ ᱦᱩᱭᱱᱟᱠᱤᱱ 10 ᱫᱤᱱ ᱜᱟᱱ ᱠᱤᱱ ᱦᱩᱭᱱᱟ ᱥᱮ? 10 ᱫᱤᱱ ᱜᱟᱱ ᱦᱩᱭᱱᱟᱠᱤᱱ, ᱡᱚᱜᱟ ᱟᱨ ᱥᱱᱮᱦᱟ ᱦᱚᱸ ᱵᱟᱹᱱᱩᱜ ᱠᱤᱱᱟ, ᱟᱨ ᱞᱤᱞᱤ ᱦᱚᱸ ᱵᱟᱹᱱᱩᱜ ᱮᱭᱟ᱾ ᱞᱤᱞᱤ ᱫᱚ ᱦᱟᱸᱜ ᱪᱟᱥ ᱠᱟᱹᱢᱤ ᱠᱷᱟᱹᱛᱤᱨ ᱮ ᱪᱟᱞᱟᱣᱮᱱᱟᱭ, ᱟᱨ ᱱᱩᱠᱤᱱ ᱦᱚᱸ ᱚᱱᱠᱟ ᱜᱮ ᱦᱟᱸᱜ ᱪᱷᱩᱴᱤ ᱤᱫᱤ ᱠᱟᱛᱮᱫ ᱠᱤᱱ ᱪᱟᱞᱟᱣᱮᱱᱟ᱾ ᱤᱱᱟᱹ ᱛᱟᱭᱚᱢ ᱦᱟᱸᱜ ᱦᱚᱭᱛᱳ ᱟᱥᱤᱠ ᱯᱨᱚᱰᱟᱠᱥᱚᱱ ᱨᱮᱠᱤᱱ ᱥᱮᱴᱮᱞ ᱮᱱᱟ ᱠᱤ ᱚᱱᱛᱮ ᱨᱮᱠᱤᱱ ᱠᱟᱹᱢᱤᱭᱮᱫᱼᱟ, ᱪᱮᱫ ᱵᱟᱝ ᱵᱟᱲᱟᱭ ᱠᱟᱱᱟ, ᱚᱱᱟ ᱫᱚ ᱦᱟᱸᱜ ᱟᱹᱞᱤᱧ ᱵᱟᱹᱞᱤᱧ ᱵᱟᱲᱟᱭᱟ᱾ ᱨᱩᱣᱟᱹᱲ ᱟᱹᱠᱤᱱ ᱵᱟᱹᱠᱤᱱ ᱨᱩᱣᱟᱹᱲᱟ, ᱚᱱᱟ ᱦᱚᱸ ᱦᱟᱸᱜ ᱵᱟᱹᱞᱤᱧ ᱵᱟᱲᱟᱭᱟ, ᱪᱮᱫᱟᱜ ᱥᱮ ᱚᱱᱠᱟ ᱪᱮᱫ ᱦᱚᱸ ᱞᱟᱹᱭ ᱦᱚᱴᱚ ᱠᱟᱛᱮᱫ ᱵᱟᱹᱠᱤᱱ ᱪᱟᱞᱟᱣ ᱟᱠᱟᱱᱟ, ᱥᱮ ᱵᱟᱝ? ᱨᱩᱣᱟᱹᱲ ᱠᱟᱜ ᱢᱟᱲᱟᱝ ᱫᱚ ᱡᱮ ᱪᱟᱞᱟᱜ ᱛᱟᱦᱮᱸᱫ ᱠᱤᱱ ᱪᱷᱩᱴᱤ ᱨᱮ, ᱞᱟᱹᱭ ᱛᱟᱦᱮᱸᱫ ᱠᱤᱱ ᱡᱮ ᱱᱤᱱᱟᱹᱜ ᱛᱟᱹᱨᱤᱠᱷ ᱞᱤᱧ ᱨᱩᱣᱟᱹᱲᱟ᱾ ᱱᱤᱭᱟᱹ ᱫᱷᱟᱣ ᱠᱤᱱ ᱪᱟᱞᱟᱣᱮᱱ ᱫᱚ ᱨᱩᱣᱟᱹᱲ ᱠᱟᱛᱷᱟ ᱫᱚ ᱦᱟᱸᱜ ᱵᱟᱹᱠᱤᱱ ᱞᱟᱹᱭ ᱠᱟᱜᱼᱟ, ᱚᱱᱟ ᱠᱷᱟᱹᱛᱤᱨ ᱦᱟᱸᱜ ᱟᱥᱟ ᱫᱚ ᱵᱟᱹᱱᱩᱜ ᱠᱟᱜᱼᱟ, ᱞᱟᱹᱭ ᱞᱮᱠᱷᱟᱱ ᱫᱚ ᱦᱟᱸᱜ ᱪᱚᱲᱤᱵᱚ᱾ ᱟᱪᱪᱷᱟ, ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱵᱟᱫᱩ ᱫᱟ, ᱟᱹᱰᱤ ᱟᱹᱰᱤ ᱥᱟᱨᱦᱟᱣ᱾ ᱟᱪᱪᱷᱟ, ᱥᱟᱱᱛᱟᱲᱤ ᱠᱤᱝ ᱠᱨᱤᱭᱮᱥᱚᱱ, ᱡᱚᱦᱟᱨ ᱵᱮᱥ ᱫᱟᱫᱟ, ᱱᱟᱯᱟᱭ ᱨᱮᱜᱮ ᱛᱟᱦᱮᱸ ᱛᱟᱵᱚᱱ ᱯᱮ ᱡᱚᱛᱚ ᱵᱤᱮᱥ ᱮᱱᱴᱟᱨᱴᱮᱱᱢᱮᱱᱴ ᱡᱚᱛᱚ ᱴᱤᱢ ᱠᱚ, ᱟᱨ ᱱᱚᱝᱠᱟ ᱜᱮ ᱵᱷᱟᱹᱜᱤ ᱵᱷᱟᱹᱜᱤ ᱵᱷᱤᱰᱤᱭᱳ ᱟᱹᱜᱩᱭ ᱛᱟᱵᱚᱱ᱾ ᱴᱟᱭᱴᱮᱞ, ᱟᱞᱚᱢ ᱟᱠᱚᱴᱤᱧᱟ ᱡᱩᱨᱤ ᱨᱮ, ᱛᱟᱹᱜᱤ ᱠᱟᱢ ᱜᱤᱭᱟᱹᱧ ᱦᱟᱱᱟ ᱯᱩᱨᱤ ᱨᱮ, ᱱᱚᱣᱟ ᱴᱟᱭᱴᱮᱞ ᱛᱮ ᱵᱷᱤᱰᱤᱭᱳ ᱟᱹᱜᱩᱭ ᱵᱤᱱ᱾ ᱴᱟᱭᱴᱮᱞ, ᱧᱟᱯᱟᱢᱟᱞᱟᱝ ᱫᱩᱞᱟᱹᱲ, ᱨᱟᱦᱞᱟ ᱫᱟᱱᱟᱝ ᱨᱮ, ᱨᱟᱦᱞᱟ ᱫᱟᱱᱟᱝ ᱨᱮ, ᱨᱟᱦᱞᱟ ᱫᱟᱱᱟᱝ ᱨᱮ, ᱨᱟᱦᱞᱟ, ᱱᱚᱰᱮ ᱜᱮ, ᱱᱚᱰᱮ ᱜᱮ, ᱱᱚᱰᱮ ᱜᱮ, ᱱᱚᱰᱮ ᱜᱮ, ᱱᱚᱰᱮ ᱜᱮ᱾ ᱪᱮᱫ? ᱵᱟᱝ, ᱫᱤᱱ ᱥᱟᱨᱟᱢ ᱡᱟᱛᱨᱟᱭ ᱮᱢ ᱮᱫᱟ᱾ ᱚᱱᱠᱟᱱ ᱴᱟᱭᱴᱮᱞ ᱫᱚ ᱡᱟᱛᱨᱟ ᱞᱮᱠᱟᱱ ᱴᱟᱭᱴᱮᱞ ᱜᱮ, ᱧᱟᱯᱟᱢᱟᱞᱟᱝ ᱫᱩᱞᱟᱹᱲ ᱨᱟᱦᱞᱟ ᱫᱟᱱᱟᱝ ᱨᱮ᱾ ᱧᱮᱞ ᱢᱮᱥᱮ ᱚᱠᱟ ᱞᱮᱠᱟ ᱟᱸᱡᱚᱢᱚᱜ ᱠᱟᱱᱟ᱾ ᱟᱞᱚᱢ ᱟᱠᱚᱴᱤᱧᱟ ᱡᱩᱨᱤ ᱨᱮ, ᱛᱟᱺᱜᱤ ᱠᱟᱹᱢᱟᱹᱧ ᱡᱤᱭᱟᱱ ᱦᱟᱱᱟ ᱯᱩᱨᱤ ᱨᱮ, ᱦᱟᱱᱟ ᱯᱩᱨᱤ ᱨᱮ᱾ ᱟᱞᱚᱢ ᱪᱤᱱᱛᱟᱹᱜᱼᱟ᱾ ᱢᱟᱱᱮ ᱟᱸᱡᱚᱢ ᱢᱮ, ᱟᱞᱚᱢ ᱪᱤᱱᱛᱟᱹᱜᱼᱟ, ᱡᱟᱛᱨᱟ ᱵᱟᱞᱟ ᱦᱚᱸᱧ ᱞᱟᱹᱭ ᱟᱠᱚᱣᱟ, ᱮᱞᱟᱣᱩᱱᱥ ᱠᱚ ᱤᱫᱤ ᱢᱮᱭᱟ᱾ ᱵᱟᱝ, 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 ᱟᱹᱰᱤ ᱜᱟᱱᱤᱧ ᱮᱞᱟᱣᱩᱱᱥ ᱠᱟᱜᱼᱟ, ᱟᱹᱰᱤ ᱮᱞᱟᱣᱩᱱᱥ ᱛᱤᱧ ᱦᱟᱲᱟᱢ ᱪᱟᱵᱟᱭᱮᱱᱟ, ᱱᱤᱥᱪᱚᱭ ᱠᱚ ᱯᱟᱹᱰᱩ ᱪᱟᱵᱟᱭᱮᱱ ᱛᱤᱧᱟ, ᱩᱵ ᱠᱚ ᱯᱟᱹᱰᱩᱭᱮᱱ ᱛᱤᱧᱟ᱾ ᱟᱹᱣᱨᱤᱢ ᱟᱯᱟᱠᱟᱜ ᱜᱮ ᱫᱚ, ᱱᱤᱥᱪᱚᱭ ᱠᱚ ᱯᱟᱹᱰᱩᱜ ᱠᱟᱱ ᱛᱟᱢᱟ᱾ ᱦᱳᱭ, ᱦᱳᱭ, ᱦᱳᱭ᱾ ᱴᱷᱟᱹᱜᱩ ᱪᱚᱨᱚᱱ, ᱡᱚᱦᱟᱨ ᱜᱮ ᱵᱮᱥ ᱫᱟ, ᱤᱧ ᱜᱮ ᱯᱷᱟᱹᱜᱩ ᱪᱚᱨᱚᱱ, ᱯᱷᱟᱹᱜᱩ ᱪᱚᱨᱚᱱ, ᱴᱷᱟᱹᱜᱩ ᱪᱚᱨᱚᱱᱮ ᱚᱞ ᱠᱟᱜᱼᱟᱭ ᱱᱚᱰᱮ ᱫᱚ ᱦᱟᱱᱛᱮ᱾ ᱢᱟᱱᱮ ᱪᱮᱱᱮᱞ ᱨᱮᱫᱚ ᱴᱷᱟᱹᱜᱩ ᱪᱚᱨᱚᱱ ᱚᱞ ᱟᱠᱟᱱᱟ, ᱱᱟᱰᱮ ᱫᱚᱭ ᱚᱞ ᱠᱟᱜᱼᱟᱭ, ᱡᱚᱦᱟᱨ ᱜᱮ ᱵᱮᱥ ᱫᱟᱫᱟ, ᱤᱧ ᱜᱮ ᱯᱷᱟᱹᱜᱩ ᱪᱚᱨᱚᱱ ᱴᱩᱰᱩ᱾ ᱫᱩᱞᱠᱤ ᱯᱷᱟᱨᱢ ᱠᱷᱚᱱᱤᱧ ᱞᱟᱹᱭᱮᱜᱼᱟ, ᱟᱹᱵᱤᱱᱟᱜ ᱠᱚᱢᱮᱰᱤ ᱵᱷᱤᱰᱤᱭᱳ ᱟᱹᱰᱤ ᱱᱟᱯᱟᱭ ᱢᱮᱱᱟᱜᱼᱟ, ᱵᱮᱥ ᱫᱟᱫᱟ, ᱱᱟᱯᱟᱭ ᱢᱟᱞᱥᱟ ᱪᱟᱞᱟᱜ ᱢᱳᱵᱟᱭᱤᱞ ᱡᱮ ᱯᱮ ᱠᱟᱹᱢᱤ᱾ ᱟᱹᱰᱤ ᱠᱚᱲᱟ ᱠᱟᱛᱷᱟ ᱜᱮ ᱞᱟᱹᱭ ᱥᱚᱫᱚᱨ ᱠᱮᱫ᱾ ᱟᱢ ᱯᱟᱲᱦᱟᱣ ᱢᱮ, ᱚᱱᱟ ᱠᱷᱟᱹᱛᱤᱨ ᱤᱧ ᱫᱚ ᱪᱮᱛᱟᱱ ᱪᱮᱛᱟᱱ ᱤᱧ ᱯᱟᱲᱦᱟᱣ ᱠᱮᱫᱟ᱾ ᱪᱮᱫ? ᱚᱸᱰᱮ ᱡᱚᱦᱟᱨ ᱜᱮ ᱵᱮᱥ ᱫᱟᱫᱟ ᱴᱷᱮᱱ ᱠᱷᱚᱱ ᱞᱚᱜᱚᱱ ᱞᱚᱜᱚᱱ ᱯᱟᱲᱦᱟᱣ ᱢᱮ, ᱚᱠᱛᱚ ᱵᱟᱹᱱᱩᱜᱼᱟ᱾ ᱡᱚᱦᱟᱨ ᱜᱮ ᱵᱮᱥ ᱫᱟᱫᱟ, ᱤᱧ ᱜᱮ ᱯᱷᱟᱹᱜᱩ ᱪᱚᱨᱚᱱ ᱴᱩᱰᱩ, ᱫᱩᱞᱠᱤ ᱯᱷᱟᱨᱢ ᱠᱷᱚᱱ, ᱠᱷᱚᱱᱤᱧ ᱢᱮᱱᱮᱫᱼᱟ᱾ ᱠᱷᱚᱱᱤᱧ ᱢᱮᱱᱮᱫᱼᱟ, ᱟᱹᱵᱤᱱᱟᱜ ᱠᱚᱢᱮᱰᱤ ᱵᱷᱤᱰᱤᱭᱳ ᱟᱹᱰᱤ ᱱᱟᱯᱟᱭ ᱜᱮᱭᱟ, ᱢᱮᱱᱠᱷᱟᱱ ᱵᱮᱥ ᱫᱟᱫᱟ, ᱤᱧ ᱢᱟ ᱤᱧ ᱵᱟᱹᱦᱩ ᱥᱟᱞᱟᱜ ᱢᱳᱵᱟᱭᱤᱞ ᱞᱤᱧ ᱨᱮᱯᱮᱡ ᱠᱟᱱᱟ, ᱢᱤᱫ ᱫᱷᱟᱣ ᱢᱤᱫ ᱫᱷᱟᱣ ᱵᱟᱝ ᱧᱮᱞ ᱫᱟᱲᱮᱭᱟᱜ ᱠᱟᱱᱟᱞᱤᱧ᱾ ᱟᱹᱰᱤ ᱟᱹᱰᱤ ᱫᱩᱠ ᱞᱤᱧ ᱵᱩᱡᱷᱟᱹᱣᱮᱫᱼᱟ᱾ ᱵᱩᱡᱷᱟᱹᱣᱮᱫᱼᱟ, ᱟᱹᱰᱤ ᱫᱩᱠ ᱠᱤᱱ ᱵᱩᱡᱷᱟᱹᱣᱮᱫᱼᱟ᱾ ᱦᱳᱭ᱾ ᱵᱩᱡᱷᱟᱹᱣᱮᱫᱼᱟ᱾ ᱦᱚᱸ᱾ ᱟᱨ ᱱᱟᱣᱟ ᱯᱮᱲᱟ ᱵᱤᱱ ᱟᱹᱜᱩᱭᱮᱫ ᱠᱚᱣᱟ, ᱠᱷᱟᱹᱞᱤ ᱵᱤᱱ ᱱᱤᱦᱟᱹᱛᱤ ᱵᱤᱱ ᱵᱟᱲᱟᱭ ᱦᱚᱪᱚ ᱵᱮᱥ ᱫᱟᱫᱟ, ᱢᱟ ᱛᱚᱵᱮ ᱡᱚᱦᱟᱨ ᱜᱮ᱾ ᱟᱪᱪᱷᱟ, ᱛᱚ ᱱᱩᱠᱤᱱᱟᱜ ᱞᱟᱹᱭ ᱫᱟ ᱯᱷᱟᱹᱜᱩ ᱜᱚᱢᱠᱮ ᱛᱟᱹᱠᱤᱱ ᱦᱟᱸᱜ ᱠᱤᱱ ᱞᱟᱹᱭ ᱥᱚᱫᱚᱨᱮᱫᱼᱟ ᱡᱮ ᱤᱧ ᱵᱟᱹᱦᱩ ᱥᱟᱞᱟᱜ ᱢᱳᱵᱟᱭᱤᱞ ᱞᱤᱧ ᱨᱮᱯᱮᱡ ᱠᱟᱱᱟ, ᱢᱤᱫ ᱫᱷᱟᱣ ᱢᱤᱫ ᱫᱷᱟᱣ ᱢᱟ ᱵᱟᱠᱚ ᱤᱢᱟᱹᱧ ᱠᱟᱱᱟ, ᱵᱟᱹᱧ ᱧᱮᱞ ᱫᱟᱲᱮᱭᱟᱜ ᱠᱟᱱᱟ ᱠᱚᱢᱮᱰᱤ, ᱟᱹᱰᱤ ᱫᱩᱠ ᱞᱤᱧ ᱵᱩᱡᱷᱟᱹᱣᱮᱫᱼᱟ᱾ ᱟᱨ ᱢᱤᱫᱴᱤᱡ ᱠᱤᱨᱤᱧ ᱵᱤᱱ᱾ ᱦᱚᱸ, ᱚᱱᱟ ᱢᱟ ᱴᱷᱤᱠ ᱠᱟᱛᱷᱟ ᱜᱮ, ᱟᱫᱚ ᱦᱟᱸᱜ ᱯᱩᱭᱥᱟᱹ ᱯᱚᱛᱚᱨ ᱠᱚ ᱦᱮᱱᱟᱜᱼᱟ ᱵᱟᱹᱱᱩᱜᱼᱟ, ᱟᱨ ᱢᱤᱫᱴᱟᱝ ᱠᱤᱨᱤᱧ ᱛᱚ ᱢᱤᱫᱴᱟᱝ ᱜᱮ, ᱢᱟᱱᱮ ᱟᱞᱚᱵᱤᱱ ᱠᱷᱟᱹᱯᱟᱹᱨᱤᱜᱼᱟ᱾ ᱦᱳᱭ, ᱟᱞᱚᱵᱤᱱ ᱠᱷᱟᱹᱯᱟᱹᱨᱤᱜᱼᱟ, ᱨᱮᱯᱮᱡ, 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 ᱨᱮᱯᱮᱡ ᱫᱚ ᱵᱟᱝᱟ, ᱦᱮᱸ᱾ ᱟᱹᱞᱤᱧ ᱡᱟᱦᱟᱸ ᱞᱮᱠᱟ ᱞᱤᱧ ᱟᱹᱞᱤᱧ ᱫᱚ ᱢᱤᱫ ᱴᱷᱮᱡ ᱫᱩᱲᱩᱵ ᱠᱟᱛᱮ ᱞᱤᱧ ᱧᱮᱞᱟ, ᱟᱹᱞᱤᱧ ᱫᱚ ᱱᱚᱜᱼᱚᱭ ᱱᱚᱝᱠᱟ, ᱱᱚᱜᱼᱚᱭ ᱱᱚᱝᱠᱟ, ᱱᱚᱜᱼᱚᱭ ᱱᱚᱝᱠᱟ ᱞᱤᱧ ᱧᱮᱞ ᱛᱮ ᱱᱚᱰᱮ ᱠᱷᱚᱡ ᱞᱤᱧ ᱧᱮᱞᱟ᱾ ᱛᱚ ᱱᱚᱜᱼᱚᱭ ᱱᱚᱝᱠᱟ ᱠᱟᱛᱷᱟ, ᱚᱱᱠᱟ ᱜᱮ, ᱦᱳᱭ᱾ ᱟᱞᱚᱵᱤᱱ ᱨᱮᱯᱮᱡ ᱵᱟᱲᱟᱜᱼᱟ᱾ ᱟᱞᱚᱵᱤᱱ ᱨᱮᱯᱮᱡ ᱵᱟᱲᱟᱜᱼᱟ᱾ ᱦᱮᱸ, ᱥᱩᱠ ᱛᱮ ᱛᱟᱦᱮᱱ ᱵᱤᱱ, ᱥᱩᱞᱩᱠ ᱨᱮ ᱛᱟᱦᱮᱱ ᱵᱤᱱ, ᱦᱮᱸ᱾ ᱦᱳᱭ, ᱱᱟᱯᱟᱭ ᱛᱮ ᱥᱚᱝᱥᱟᱨ᱾ ᱟᱪᱪᱷᱟ, ᱠᱨᱤᱭᱮᱥᱚᱱ ᱦᱟᱸᱥᱫᱟ ᱵᱟᱠᱩᱞ ᱱᱚᱰᱮ ᱠᱤᱱ ᱞᱟᱹᱭ ᱦᱚᱪᱚᱭᱮᱫᱟ, ᱨᱟᱱᱚ ᱵᱟᱹᱦᱩ 75% ᱵᱤᱴᱤ ᱟᱭᱳ ᱜᱮᱵᱤᱱ ᱦᱩᱭᱩᱜ ᱞᱮᱠᱟᱞᱤᱧ ᱵᱩᱡᱷᱟᱹᱣᱮᱫᱼᱟ᱾ ᱠᱷᱟᱨᱟᱯ ᱟᱞᱚᱵᱤᱱ ᱵᱩᱡᱷᱟᱹᱣᱟ᱾ ᱵᱟᱝᱟ, ᱠᱷᱟᱨᱟᱯ ᱨᱮᱱᱟᱜ ᱪᱮᱫ ᱦᱚᱸ ᱵᱟᱹᱱᱩᱜᱼᱟ, ᱠᱷᱟᱨᱟᱯ ᱨᱮᱱᱟᱜ ᱪᱮᱫ ᱦᱚᱸ ᱵᱟᱹᱱᱩᱜᱼᱟ᱾ ᱵᱚᱨᱚᱝ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱵᱟᱥᱚᱱᱛᱤ ᱢᱟᱱᱰᱤ, ᱛᱮᱞᱟ ᱮᱢᱚᱜ ᱥᱚᱢᱚᱭ ᱟᱹᱰᱤ ᱢᱚᱡᱽ ᱮᱢ ᱥᱟᱜ ᱟᱠᱟ ᱵᱮᱥ᱾ ᱥᱟᱡᱟᱣ᱾ ᱥᱟᱡᱟᱣ ᱠᱟᱱᱟ ᱵᱤᱭᱟᱹ ᱫᱟᱫᱟ᱾ ᱠᱚᱢ ᱟᱫᱚᱢ ᱠᱩᱥᱤᱜ ᱠᱟᱱᱟ ᱵᱟᱝ? ᱛᱮᱞᱟ ᱮᱢ ᱥᱚᱢᱚᱭ ᱟᱹᱰᱤ ᱢᱚᱡᱽ ᱵᱤᱱ ᱥᱟᱡᱟᱣ ᱠᱟᱱᱟ, ᱵᱮᱥ ᱫᱟᱫᱟ᱾ ᱟᱹᱰᱤ ᱟᱹᱰᱤ ᱥᱟᱨᱦᱟᱣ, ᱵᱟᱥᱚᱱᱛᱤ ᱢᱟᱨᱰᱤ᱾ ᱦᱳᱭ᱾ ᱵᱚᱭᱦᱟ ᱥᱟᱹᱜᱟᱹᱭ, ᱵᱮᱥ ᱫᱟᱫᱟ᱾ ᱟᱨ ᱦᱤᱞᱤ ᱡᱚᱦᱟᱨ ᱜᱮ, ᱟᱹᱞᱤᱧ ᱜᱮ ᱨᱟᱢᱪᱚᱸᱫᱽᱨᱚ ᱦᱮᱢᱵᱨᱚᱢ, ᱫᱟᱱᱛᱤᱭᱟᱹ ᱠᱚᱪᱟ, ᱵᱟᱝᱨᱤᱯᱩᱥᱤ ᱵᱞᱚᱠ ᱠᱷᱚᱱ ᱞᱤᱧ ᱞᱟᱹᱭᱮᱜᱼᱟ᱾ ᱵᱩᱨᱩ ᱠᱚᱪᱟ ᱠᱚᱲᱟ ᱫᱚ ᱪᱮᱫ ᱵᱟᱝᱞᱮ ᱱᱟᱯᱟᱭᱟ? ᱱᱚᱣᱟ ᱧᱩᱛᱩᱢ ᱛᱮ ᱢᱤᱫ ᱵᱷᱤᱰᱤᱭᱳ ᱵᱮᱱᱟᱣ ᱵᱤᱱ᱾ ᱵᱩᱨᱩ ᱠᱚᱪᱟ ᱠᱚᱲᱟ ᱫᱚ ᱪᱮᱫ ᱵᱟᱝᱞᱮ ᱱᱟᱯᱟᱭᱟ? ᱚᱱᱟ ᱠᱟᱛᱷᱟ ᱠᱤᱱ ᱞᱟᱹᱭᱟ, ᱱᱟᱯᱟᱭ ᱜᱮᱭᱟ ᱯᱮ, ᱱᱟᱯᱟᱭ ᱜᱮᱭᱟ ᱯᱮ᱾ ᱱᱟᱨᱟᱭᱚᱱ ᱢᱟᱹᱡᱷᱤ, ᱡᱚᱦᱟᱨ ᱜᱮ ᱵᱟᱫᱩ ᱫᱟᱫᱟ, ᱟᱯᱮ ᱨᱮᱱ ᱴᱤᱢ ᱠᱚᱫᱚ ᱛᱤᱢᱤᱱ ᱥᱟᱺᱜᱤᱧ ᱵᱟᱝ ᱠᱚ ᱧᱮᱞᱚᱜ ᱠᱟᱱ ᱫᱚ? ᱴᱟᱭᱴᱮᱞ ᱥᱩᱠ ᱵᱮᱲᱟ ᱨᱮ ᱢᱮᱫ ᱫᱟᱜ, ᱨᱟᱹᱯᱩᱫ ᱠᱷᱟᱧᱪᱟᱨ ᱨᱮ ᱥᱚᱱᱟ ᱢᱤᱨᱩ, ᱢᱩᱪᱟᱹᱫ ᱨᱮ ᱜᱚᱢᱦᱟ ᱨᱮ ᱨᱟᱣᱮᱱᱟ ᱜᱚᱢᱦᱟ ᱯᱤᱴᱷᱟᱹ, ᱜᱚᱢᱦᱟ ᱯᱤᱴᱷᱟᱹ᱾ ᱨᱟᱱᱣᱟᱜ ᱜᱚᱸᱜᱷᱟ ᱯᱤᱴᱷᱟᱹ, ᱜᱚᱢᱦᱟ ᱨᱮ ᱨᱟᱱᱣᱟᱜ ᱜᱚᱸᱜᱷᱟ ᱯᱤᱴᱷᱟᱹ᱾ ᱤᱧ ᱜᱮ ᱥᱟᱦᱤᱞ ᱠᱩᱢᱟᱨ ᱥᱚᱨᱮᱱ, ᱟᱹᱛᱩ ᱡᱟᱞᱟᱵᱮᱲᱟ, ᱛᱟᱵᱚᱲᱵᱚᱱᱫ ᱵᱤᱥᱚᱭ ᱠᱷᱚᱱ ᱜᱤᱧ ᱞᱟᱹᱭᱮᱫᱼᱟ᱾ ᱜᱚᱢᱦᱟ ᱨᱮ ᱨᱚᱸᱜᱚᱭᱮᱱᱟ ᱨᱟᱱᱣᱟᱜ ᱨᱚᱸᱜᱷᱟ ᱯᱤᱴᱷᱟᱹ, ᱜᱚᱸᱜᱷᱟ ᱯᱤᱴᱷᱟᱹ᱾ ᱢᱟᱱᱮ ᱚᱱᱟ ᱨᱚᱸᱜᱚ ᱫᱚ ᱵᱟᱭ ᱚᱞ ᱠᱟᱜᱼᱟᱭ, ᱜᱚᱢᱦᱟ ᱨᱮ ᱨᱟᱱᱣᱟᱜ ᱜᱚᱸᱜᱷᱟ ᱯᱤᱴᱷᱟᱹ ᱚᱱᱟᱭ ᱚᱞ ᱠᱟᱜᱼᱟᱭ᱾ ᱤᱧ ᱱᱚᱰᱮᱧ ᱴᱟᱭᱴᱮᱞᱟ, ᱜᱚᱢᱦᱟ ᱨᱮ ᱨᱚᱸᱜᱚᱭᱮᱱᱟ ᱨᱟᱱᱣᱟᱜ ᱜᱚᱸᱜᱷᱟ ᱯᱤᱴᱷᱟᱹ, ᱜᱚᱸᱜᱷᱟ ᱯᱤᱴᱷᱟᱹ᱾ ᱵᱟᱝ, ᱵᱟᱹᱧ ᱨᱚᱸᱜᱚᱭᱟ᱾ ᱵᱟᱢ ᱨᱚᱸᱜᱚᱭᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱥᱩᱠ ᱵᱮᱲᱟ ᱨᱮ ᱢᱮᱫ ᱫᱟᱜ, ᱨᱟᱹᱯᱩᱫ ᱠᱷᱟᱧᱪᱟᱨ ᱨᱮ ᱥᱚᱱᱟ ᱢᱤᱨᱩ᱾ ᱴᱷᱤᱠ ᱜᱮᱭᱟ, ᱧᱮᱞᱟᱵᱚᱱ ᱱᱚᱣᱟ ᱴᱟᱭᱴᱮᱞ ᱛᱮ ᱟᱹᱰᱤ ᱵᱮᱥ ᱴᱟᱭᱴᱮᱞ ᱵᱤᱱ ᱮᱢ ᱠᱮᱜᱼᱟ᱾ ᱟᱪᱪᱷᱟ, ᱱᱚᱰᱮ ᱠᱤᱱ ᱞᱟᱹᱭ ᱠᱮᱜᱼᱟ, ᱥᱩᱱᱫᱚᱨ ᱢᱳᱦᱚᱱ ᱦᱟᱸᱥᱫᱟ, ᱵᱟᱦᱟᱫᱩᱨ ᱫᱟᱫᱟ, ᱟᱹᱵᱤᱱ ᱥᱟᱞᱟᱜ ᱢᱤᱫᱴᱟᱝ ᱵᱷᱤᱰᱤᱭᱳ ᱵᱮᱱᱟᱣ ᱥᱟᱱᱟᱧ ᱠᱟᱱᱟ᱾ ᱚᱱᱟ ᱨᱮᱱᱟᱜ ᱧᱩᱛᱩᱢ ᱫᱚ 10 ᱠᱞᱟᱥ ᱨᱮᱱᱟᱜ ᱥᱟᱨᱴᱤᱯᱷᱤᱠᱮᱴ ᱟᱹᱜᱩ ᱧᱩᱛᱩᱢ ᱛᱮ ᱵᱟᱹᱦᱩ ᱟᱹᱜᱩ ᱠᱟᱛᱮ ᱦᱮᱡ ᱞᱮᱠᱷᱟᱱ ᱵᱷᱤᱰᱤᱭᱳ ᱟᱹᱜᱩᱭ ᱵᱤᱱ᱾ ᱮᱴ ᱩᱯᱚᱨᱵᱮᱰᱟ ᱵᱞᱚᱠ, ᱠᱩᱥᱩᱢᱤ, ᱦᱟᱴ ᱵᱟᱫᱽᱨᱟ, ᱨᱟᱭᱨᱚᱝᱯᱩᱨ, ᱢᱚᱭᱩᱨᱵᱷᱚᱸᱡᱽ ᱠᱷᱚᱱ ᱞᱤᱧ ᱞᱟᱹᱭᱮᱫᱼᱟ᱾ ᱯᱟᱫᱩᱛᱟ ᱠᱚᱢᱮᱰᱤ ᱵᱷᱤᱰᱤᱭᱳ ᱢᱟᱫᱽᱫᱷᱚᱢ ᱛᱮ ᱱᱚᱣᱟ ᱨᱩᱣᱟᱹᱲ ᱞᱟᱹᱜᱤᱫ᱾ ᱛᱚ ᱱᱚᱣᱟ ᱫᱚ ᱦᱟᱸᱜ ᱞᱤᱧ ᱤᱭᱟᱹ ᱠᱟᱜᱼᱟ, ᱢᱮᱱᱫᱚ ᱥᱩᱴᱤᱝ ᱪᱟᱵᱟ ᱟᱠᱟᱱᱟ, ᱮᱰᱤᱴᱤᱝ ᱵᱟᱝ ᱦᱩᱭ ᱟᱠᱟᱱᱟ, ᱱᱚᱣᱟ ᱫᱚ ᱥᱩᱴᱤᱝ ᱪᱟᱵᱟ ᱟᱠᱟᱱᱟ᱾ ᱵᱮᱥᱨᱟ ᱵᱟᱭᱟᱨ, ᱠᱩᱪ ᱫᱤᱱ ᱵᱟᱫ ᱟᱯ ᱵᱟᱱᱣᱟᱞᱮ ᱵᱮᱥ ᱡᱤ, ᱟᱹᱰᱤ ᱟᱹᱰᱤ ᱥᱟᱨᱦᱟᱣ᱾ ᱢᱤᱥᱮᱥ ᱨᱟᱱᱚ ᱢᱮᱢ ᱠᱚ ᱵᱷᱤ ᱵᱟᱯ ᱵᱟᱱᱱᱮ ᱣᱟᱞᱮ ᱦᱚ᱾ ᱠᱩᱪ ᱫᱤᱱ ᱵᱟᱫ ᱟᱯ ᱵᱟᱯ ᱵᱟᱱᱱᱮ ᱣᱟᱞᱮ ᱦᱚ, ᱟᱯ ᱵᱟᱯ ᱵᱟᱱᱱᱮ ᱣᱟᱞᱮ ᱦᱚ᱾ ᱠᱷᱩᱥ ᱠᱷᱩᱥ ᱠᱷᱚᱵᱚᱨ᱾ ᱵᱚᱦᱩᱛ ᱠᱷᱩᱥ ᱠᱷᱚᱵᱚᱨ ᱟ ᱨᱟᱦᱟ ᱦᱟᱭ᱾ ᱛᱚ ᱢᱤᱫᱴᱮᱱ ᱥᱟᱭᱨᱤ ᱠᱟᱛᱷᱟᱧ ᱩᱭᱦᱟᱹᱨ ᱠᱮᱜᱼᱟ, ᱦᱮᱸ᱾ ᱢᱚᱛ ᱠᱟᱨᱚ ᱟᱭᱥᱟ, ᱦᱮᱸ᱾ ᱦᱟᱯᱮᱭᱟ ᱵᱟᱹᱧ ᱩᱭᱦᱟᱹᱨ᱾ ᱦᱟᱯᱮ ᱵᱟᱹᱧ ᱴᱷᱤᱠ, 1 ᱢᱤᱱᱤᱴ, 1 ᱢᱤᱱᱤᱴ, ᱩᱭᱦᱟᱹᱨᱚᱜ ᱠᱟᱱᱟ᱾ ᱥᱟᱸᱜᱮ ᱥᱟᱝ ᱢᱤᱫᱴᱮᱱ ᱟᱹᱰᱤ ᱵᱮᱥ ᱥᱟᱭᱨᱤ᱾ ᱪᱮᱫ ᱤᱧ ᱡᱟᱹᱯᱤᱫ ᱦᱟᱛᱟᱲᱟ? ᱵᱟᱝ, ᱟᱞᱚᱢ ᱡᱟᱹᱯᱤᱫᱟ᱾ ᱦᱟᱯᱮ, ᱦᱤᱲᱤᱧ ᱠᱮᱜ ᱟᱹᱧ ᱪᱮᱫ ᱛᱟᱨ, ᱵᱟᱹᱧ ᱩᱭᱦᱟᱹᱨ ᱫᱟᱲᱮᱭᱟᱜ ᱠᱟᱱᱟ᱾ ᱢᱤᱫᱴᱟᱝ ᱟᱹᱰᱤ ᱪᱚᱨᱚᱠ ᱥᱟᱭᱨᱤᱧ ᱩᱭᱦᱟᱹᱨ ᱞᱮᱜᱼᱟ ᱦᱤᱱᱫᱤ ᱛᱮ, ᱦᱤᱱᱫᱤ ᱛᱮ᱾ ᱢᱟᱱᱮ ᱪᱮᱫ ᱞᱮᱠᱟᱧ ᱞᱟᱹᱭᱟ? ᱪᱷᱟᱲᱚ, ᱚᱱᱟ ᱫᱚ ᱚᱱᱟ ᱚᱠᱛᱚ ᱵᱟᱹᱱᱩᱜᱼᱟ, ᱟᱹᱰᱤ ᱜᱟᱱ ᱯᱚᱞᱚᱢᱚᱜᱼᱟ᱾ ᱟᱪᱪᱷᱟ, ᱵᱟᱹᱧ ᱩᱭᱦᱟᱹᱨ ᱠᱟᱜᱼᱟ, ᱠᱚᱢᱮᱱᱴ ᱠᱟᱛᱮ ᱤᱧ ᱵᱟᱲᱟᱭ ᱦᱚᱪᱚ ᱯᱮᱭᱟ᱾ ᱢᱤᱨᱩ ᱵᱟᱦᱟ ᱚᱯᱷᱤᱥᱤᱭᱟᱞ, ᱵᱮᱥ ᱫᱟᱫᱟ ᱟᱨ ᱦᱤᱞᱤ ᱥᱟᱶᱛᱮ ᱠᱚᱢᱮᱰᱤ ᱜᱨᱩᱯ ᱨᱮᱱ ᱠᱚᱲᱟ ᱠᱩᱲᱤ ᱠᱚ ᱢᱤᱫ ᱥᱟᱱᱰᱮ ᱠᱚᱢᱮᱱᱴ ᱵᱟᱹᱞᱤᱧ ᱮᱢ ᱞᱮᱜᱼᱟ, ᱟᱹᱰᱤ ᱫᱩᱠ ᱞᱤᱧ ᱵᱩᱡᱷᱟᱹᱣᱟ᱾ ᱫᱩᱠ ᱨᱮᱱᱟᱜ ᱪᱮᱫ ᱦᱚᱸ ᱵᱟᱹᱱᱩᱜᱼᱟ᱾ ᱫᱩᱠ ᱨᱮᱱᱟᱜ ᱪᱮᱫ ᱦᱚᱸ ᱵᱟᱹᱱᱩᱜᱼᱟ᱾ ᱱᱟᱥᱮᱱᱟᱜ ᱠᱟᱹᱢᱤ ᱨᱮᱞᱤᱧ ᱛᱟᱦᱮᱸ ᱠᱟᱱᱟ᱾ ᱜᱚᱢᱦᱟ ᱯᱚᱨᱚᱵᱽ ᱨᱮ ᱦᱟᱲᱟᱢ ᱵᱩᱲᱦᱤ ᱠᱷᱟᱹᱯᱟᱹᱨᱤᱭᱟᱹ, ᱨᱚᱦᱚᱲ ᱥᱟᱦᱟᱱ ᱞᱚᱦᱟᱫᱮ ᱮᱱᱟ, ᱯᱟᱛᱲᱟ ᱯᱤᱴᱷᱟᱹ ᱦᱮᱨᱮᱞ ᱮᱱᱟ, ᱵᱮᱨᱮᱞ ᱮᱱᱟ᱾ ᱥᱩᱱᱤᱞ ᱵᱟᱹᱵᱩ ᱵᱟᱝᱜᱟᱞᱳᱨ ᱠᱷᱚᱱ᱾ ᱨᱚᱦᱚᱲ ᱥᱟᱦᱟᱱ ᱞᱚᱦᱚᱫ ᱮᱱᱟ, ᱯᱟᱛᱲᱟ ᱯᱤᱴᱷᱟᱹ ᱵᱮᱨᱮᱞ ᱮᱱᱟ᱾ ᱱᱚᱣᱟ ᱤᱫᱤ ᱠᱟᱛᱮ ᱠᱚᱢᱮᱰᱤ ᱠᱟᱛᱷᱟ ᱠᱤᱱ ᱞᱟᱹᱭᱮᱜᱼᱟ᱾ ᱴᱷᱤᱠ ᱜᱮᱭᱟ, ᱴᱷᱤᱠ ᱜᱮᱭᱟ, ᱵᱮᱱᱟᱣ ᱦᱩᱭᱩᱜᱼᱟ, ᱮᱴᱠᱮᱴᱚᱬᱮ ᱵᱟᱹᱱᱩᱜᱼᱟ᱾ ᱟᱪᱪᱷᱟ, ᱟᱹᱰᱤ ᱟᱹᱰᱤ ᱥᱟᱨᱦᱟᱣ, ᱢᱤᱨᱩ ᱵᱟᱦᱟ ᱚᱯᱷᱤᱥᱤᱭᱟᱞ᱾ ᱦᱮᱸ, ᱡᱤᱛᱩᱱᱟᱛᱷ ᱢᱩᱨᱢᱩ, ᱵᱟᱫᱩ ᱫᱟ, ᱟᱹᱞᱤᱧᱟᱜ ᱴᱟᱭᱴᱮᱞ ᱵᱤᱱ ᱵᱮᱱᱟᱣ ᱠᱮᱜᱼᱟ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱵᱟᱫᱩ ᱫᱟᱫᱟ, ᱨᱟᱠᱷᱤ ᱯᱩᱨᱱᱤᱢᱟ ᱨᱮ ᱟᱞᱮ ᱟᱹᱛᱩ ᱨᱮ ᱯᱷᱩᱴᱵᱚᱞ ᱠᱷᱮᱞᱳᱸᱰ ᱦᱩᱭᱩᱜᱼᱟ, ᱟᱹᱵᱤᱱᱟᱜ ᱴᱤᱢ ᱟᱹᱜᱩᱭ ᱵᱤᱱ ᱥᱮ᱾ ᱞᱤᱢᱤᱴᱮᱰ ᱴᱤᱢ, 16 ᱮᱱᱴᱨᱤ ᱯᱷᱤ, 5000 ᱯᱨᱟᱭᱤᱡᱽ, 50,000 ᱥᱮᱠᱮᱱᱰ ᱦᱟᱡᱟᱨ, 30,000 ᱛᱷᱟᱨᱰ ᱦᱟᱡᱟᱨ᱾ ᱦᱟᱹᱡ ᱥᱮᱬᱟ ᱚᱠᱟ ᱞᱮᱠᱟᱧ ᱯᱟᱲᱦᱟᱜᱼᱟ? 5000 ᱮᱱᱴᱨᱤ ᱯᱷᱤ ᱫᱚ, 50,000 ᱥᱮᱠᱮᱱᱰ ᱦᱩᱭᱩᱜᱼᱟ, 30,000, 10,000, 10,000᱾ 10/8 ᱨᱮ ᱦᱩᱭᱩᱜ ᱠᱟᱱᱟ ᱦᱟᱸᱜ, ᱟᱹᱜᱩᱭ ᱵᱤᱱ ᱥᱮ ᱟᱹᱵᱤᱱ ᱴᱤᱢ᱾ ᱵᱷᱩᱛᱲᱟᱹᱝ ᱠᱷᱟᱱᱟ ᱯᱷᱩᱴᱵᱚᱞ ᱴᱤᱢ, ᱜᱩᱸᱡᱩᱥᱟᱹᱭ, ᱵᱟᱹᱨᱤᱯᱟᱫᱟ, ᱢᱚᱭᱩᱨᱵᱷᱚᱸᱡᱽ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱯᱤᱠᱟᱨ ᱢᱩᱨᱢᱩ ᱚᱯᱷᱤᱥᱤᱭᱟᱞ ᱮᱱᱴᱟᱨᱴᱮᱱᱢᱮᱱᱴ, ᱟᱹᱰᱤ ᱟᱹᱰᱤ ᱥᱟᱨᱦᱟᱣ᱾ ᱵᱮᱥ ᱫᱟ, ᱟᱹᱞᱤᱧ ᱜᱮ ᱴᱟᱭᱴᱮᱞ ᱨᱮᱱᱟᱜ ᱥᱚᱨᱴ ᱠᱚᱢᱮᱰᱤ ᱵᱷᱤᱰᱤᱭᱳ ᱱᱤᱦᱟᱹᱛᱤ ᱵᱮᱱᱟᱣ ᱵᱤᱱ, ᱟᱹᱞᱤᱧᱟᱜ ᱴᱟᱭᱴᱮᱞ ᱨᱮᱱᱟᱜ ᱨᱮᱸᱜᱮᱡ ᱟᱭ ᱥᱟᱶᱛᱟ, ᱨᱟᱜᱤ ᱟᱭ ᱥᱟᱶᱛᱟ, ᱨᱟᱜᱤ ᱟᱭ ᱥᱟᱶᱛᱟ᱾ ᱟᱹᱰᱤ ᱟᱹᱰᱤ ᱥᱟᱨᱦᱟᱣ᱾ ᱦᱳᱭ᱾ ᱚᱥᱳᱠ ᱠᱩᱢᱟᱨ ᱚᱯᱷᱤᱥᱤᱭᱟᱞ, ᱟᱪᱪᱷᱟ, ᱵᱮᱥ ᱫᱟᱫᱟ, ᱤᱧᱟᱹᱜ ᱴᱟᱭᱴᱮᱞ ᱞᱟᱹᱭ ᱪᱟᱞ ᱠᱟᱛᱷᱟ, ᱱᱚᱣᱟ ᱴᱟᱭᱴᱮᱞ ᱢᱤᱫ ᱥᱚᱨᱴ ᱵᱷᱤᱰᱤᱭᱳ ᱵᱮᱱᱟᱣ ᱵᱤᱱ ᱥᱮ, ᱴᱷᱟᱹᱠᱩᱨ ᱢᱩᱸᱰᱟ ᱵᱞᱚᱜ ᱠᱷᱚᱱ ᱞᱟᱹᱭ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱦᱳᱭ᱾ ᱵᱟᱯᱩᱱ ᱢᱩᱨᱢᱩ, ᱵᱟᱦᱟᱫᱩᱨ ᱫᱟᱫᱟ, ᱟᱹᱞᱤᱧᱟᱜ ᱡᱚᱛᱚ ᱠᱚᱢᱮᱱᱴ ᱯᱟᱲᱦᱟᱣ ᱠᱷᱟᱹᱛᱤᱨ ᱟᱹᱰᱤ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱵᱟᱦᱟᱫᱩᱨ ᱫᱟ, ᱱᱚᱣᱟ ᱴᱟᱭᱴᱮᱞ ᱛᱮ ᱵᱷᱤᱰᱤᱭᱳ ᱵᱮᱱᱟᱣ ᱵᱤᱱ ᱥᱮ, ᱟᱹᱰᱤ ᱵᱮᱥ ᱞᱤᱧ ᱵᱩᱡᱷᱟᱹᱣ ᱠᱮᱜᱼᱟ᱾ ᱡᱟᱹᱯᱤᱫᱤ ᱛᱚᱨᱟ ᱠᱩᱠᱢᱩ ᱠᱟᱱ ᱦᱟᱭ ᱨᱮ ᱵᱟᱹᱦᱩ ᱛᱤᱧᱮ ᱮᱵᱷᱮᱱ ᱛᱟᱨᱟ ᱧᱮᱞ ᱠᱮᱫ ᱛᱮ ᱦᱟᱭ ᱨᱮ ᱟᱡᱷᱱᱟᱨᱤᱧ᱾ ᱵᱟᱯᱩᱱ ᱢᱩᱨᱢᱩ, ᱰᱤᱥᱴ ᱵᱟᱞᱮᱥᱚᱨ ᱯᱳᱥᱴ᱾ ᱟᱡᱷᱱᱟᱨᱤᱧ ᱠᱟᱱ᱾ ᱢᱟᱱᱮ ᱡᱟᱹᱯᱤᱫ ᱛᱚᱨᱟ ᱠᱩᱠᱢᱩ ᱠᱟᱱ ᱦᱟᱭ ᱨᱮ ᱵᱟᱹᱦᱩ ᱛᱤᱧ ᱮᱵᱷᱮᱱ ᱛᱚᱨᱟ ᱧᱮᱞ ᱠᱟᱱ ᱛᱤᱧ ᱦᱟᱭ ᱨᱮ ᱟᱡᱷᱱᱟᱨᱤᱧ ᱠᱟᱱ᱾ ᱚᱱᱮ ᱚᱱᱠᱟ ᱴᱟᱭᱤᱯ ᱠᱤᱱ ᱚᱞ ᱠᱟᱜᱼᱟ᱾ ᱢᱳᱦᱚᱱ ᱵᱟᱭᱟᱨ ᱚᱞᱨᱟᱣᱩᱱᱰᱟᱨ᱾ ᱯᱷᱟᱱᱴᱟᱥᱴᱤᱠ ᱠᱚᱢᱮᱰᱤ ᱪᱮᱱᱮᱞ, ᱟᱹᱰᱤ ᱟᱹᱰᱤ ᱥᱟᱨᱦᱟᱣ᱾ ᱦᱳᱭ᱾ ᱢᱟᱱᱥᱤᱝ ᱵᱞᱚᱜ, ᱱᱚᱰᱮ ᱠᱤᱱ ᱞᱟᱹᱭ ᱥᱚᱫᱚᱨᱟ, ᱵᱮᱥ ᱫᱟ, ᱥᱟᱹᱜᱩᱱ ᱡᱚᱦᱟᱨ᱾ ᱫᱩᱠ ᱨᱮᱱᱟᱜ ᱠᱟᱛᱷᱟ, ᱟᱹᱞᱤᱧᱟᱜ ᱢᱳᱵᱟᱭᱤᱞ ᱨᱮ ᱨᱤᱪᱟᱨᱡᱽ ᱪᱟᱵᱟᱭᱮᱱᱟ, ᱪᱟᱞᱟᱣ ᱞᱮᱱ ᱥᱚᱱᱰᱮ ᱨᱮ ᱛᱮᱞᱟ ᱵᱟᱝᱞᱤᱧ ᱧᱮᱞ ᱫᱟᱲᱮ ᱠᱟᱣᱫᱟ᱾ ᱟᱹᱰᱤ ᱟᱹᱰᱤ ᱥᱟᱨᱦᱟᱣ᱾ ᱪᱮᱫ ᱦᱚᱸ ᱵᱟᱝ, ᱮᱴᱠᱮᱴᱚᱬᱮ ᱨᱮᱱᱟᱜ ᱪᱮᱫ ᱦᱚᱸ ᱮᱴᱠᱮᱴᱚᱬᱮ, ᱟᱞᱚᱵᱤᱱ ᱟᱹᱲᱤᱥᱚᱜᱼᱟ, ᱟᱹᱲᱤᱥ ᱦᱚᱸ᱾ ᱫᱩᱞᱟᱹᱲ ᱦᱮᱢᱵᱨᱚᱢ, ᱵᱟᱫᱚ ᱫᱟ ᱥᱟᱹᱜᱩᱱ ᱥᱤᱸᱜᱟᱹᱲ, ᱵᱟᱱᱟ ᱦᱚᱲ ᱜᱮ ᱦᱚᱛᱚᱱ ᱵᱚᱠᱟ ᱴᱩᱢᱟᱹᱝ ᱫᱟᱠᱟ ᱱᱚᱣᱟ ᱠᱚᱢᱮᱰᱤ ᱵᱮᱱᱟᱣ ᱵᱮᱱ᱾ ᱴᱷᱤᱠ ᱜᱮᱭᱟ, ᱵᱮᱱᱟᱣ ᱟᱹᱞᱤᱧ᱾ ᱦᱳᱭ᱾ ᱵᱟᱯᱟ, ᱟᱹᱰᱤ ᱩᱫᱽᱜᱟᱹᱨ ᱵᱩᱡᱷᱟᱹᱜ ᱠᱟᱱᱟ ᱵᱟᱥᱮ? ᱟᱹᱰᱤ ᱩᱫᱽᱜᱟᱹᱨ, ᱨᱩᱢ ᱵᱷᱤᱛᱤᱨ ᱞᱤᱧ ᱫᱩᱲᱩᱵ ᱠᱟᱱ ᱛᱟᱦᱮᱸ, ᱠᱟᱹᱴᱤᱡ ᱞᱚᱞᱚ ᱵᱩᱡᱷᱟᱹᱜ ᱠᱟᱱᱟ᱾ ᱥᱤᱸᱜᱟᱹᱲ ᱥᱮᱸᱜᱮᱞ ᱠᱮᱣᱡᱷᱚᱨ ᱮᱠᱥᱯᱨᱮᱥ, ᱵᱟᱹᱦᱩ ᱫᱚᱢ ᱫᱚᱦᱚᱭᱮᱭᱟ, ᱴᱟᱭᱴᱮᱞ ᱫᱚᱢ ᱫᱚᱦᱚᱭᱮᱭᱟ, ᱵᱟᱹᱵᱩ ᱫᱚᱢ ᱫᱚᱦᱚᱭ ᱴᱟᱭᱴᱮᱞ ᱧᱩᱛᱩᱢ ᱛᱮ, ᱫᱟᱢ ᱫᱟᱦᱟᱭ, ᱫᱚᱢ ᱫᱚᱦᱚᱭ ᱴᱟᱭᱴᱮᱞ ᱧᱩᱛᱩᱢ ᱛᱮ ᱠᱚᱢᱮᱰᱤ ᱥᱤᱠᱷᱱᱟᱹᱛ ᱵᱟᱠᱷᱨᱟ ᱵᱮᱱᱟᱣ ᱵᱤᱱ ᱥᱮ᱾ ᱠᱩᱲᱤ ᱟᱨ ᱠᱚᱲᱟ ᱞᱚᱵ ᱤᱫᱤ ᱠᱟᱛᱮ ᱰᱟᱹᱦᱤ ᱜᱷᱟᱴ, ᱛᱩᱯᱩᱱ ᱜᱷᱟᱴ, ᱦᱚᱨ ᱵᱤᱨ, ᱠᱩᱰᱟᱹᱢ ᱥᱟᱛᱮ ᱨᱚᱯᱚᱲ, ᱰᱟᱺᱜᱩᱣᱟᱹ ᱛᱮ ᱠᱚᱦᱰᱟ ᱦᱚᱵᱚᱨ ᱥᱮ ᱱᱚᱝᱠᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱥᱟᱨᱱᱰᱟᱯᱤᱞ ᱠᱨᱤᱭᱮᱥᱚᱱ, ᱡᱚᱦᱟᱨ ᱵᱮᱥ ᱫᱟᱫᱟ, ᱟᱹᱵᱤᱱᱟᱜ ᱠᱚᱢᱮᱰᱤ ᱧᱮᱞᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱢᱚᱱᱮ ᱡᱤᱣᱤ ᱨᱮ ᱫᱩᱠ ᱛᱟᱦᱮᱸ ᱠᱷᱟᱱ ᱟᱯᱮᱭᱟᱜ ᱠᱚᱢᱮᱰᱤ ᱧᱮᱞ ᱠᱟᱛᱮ ᱥᱩᱠ, ᱨᱟᱹᱥᱠᱟᱹ ᱦᱤᱡᱩᱜ ᱠᱟᱱᱟ᱾ ᱱᱚᱣᱟ ᱴᱟᱭᱴᱮᱞ ᱛᱮ ᱵᱷᱤᱰᱤᱭᱳ ᱵᱮᱱᱟᱣ ᱵᱤᱱ᱾ ᱥᱤᱧ ᱥᱤᱥᱤᱨᱡᱟᱹᱞᱤ ᱟᱢᱜᱮ ᱵᱟᱦᱟ ᱢᱟᱹᱞᱤ, ᱱᱟᱥᱮ ᱨᱚᱲ ᱢᱮ ᱨᱟᱹᱜᱤ ᱟᱢᱜᱮ ᱥᱮᱛᱟ ᱵᱩᱞᱤ᱾ ᱥᱤᱧ ᱥᱤᱥᱤᱨᱡᱟᱹᱞᱤ ᱟᱢᱜᱮ ᱵᱟᱦᱟ ᱢᱟᱹᱞᱤ, ᱱᱟᱥᱮ ᱨᱚᱲ ᱛᱮᱢ ᱨᱟᱹᱜᱤᱜ ᱠᱟᱱ ᱟᱢᱜᱮ ᱥᱮᱛᱟ ᱵᱩᱞᱤ᱾ ᱟᱣ! ᱟᱹᱰᱤ ᱠᱚᱲᱟ ᱠᱟᱛᱷᱟ᱾ ᱱᱚᱣᱟ ᱴᱟᱭᱴᱮᱞ ᱛᱮ ᱠᱚᱢᱮᱰᱤ ᱛᱟᱞᱟᱛᱮ ᱟᱹᱜᱩᱭ ᱵᱤᱱ ᱥᱮ᱾ ᱡᱚᱦᱟᱨ ᱜᱮ᱾ ᱤᱧ ᱜᱮ ᱵᱷᱚᱸᱡᱽ ᱫᱤᱥᱚᱢ ᱵᱟᱵᱚᱱ ᱜᱷᱟᱹᱴᱤ, ᱵᱤᱡᱟᱛᱚᱲᱟ, ᱢᱟᱹᱱᱤᱠᱯᱩᱨ ᱠᱷᱚᱱ ᱞᱤᱧ ᱞᱟᱹᱭᱮᱫᱼᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱚᱢᱮᱱᱴ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ, ᱵᱮᱥ ᱠᱚᱢᱮᱱᱴ ᱵᱤᱱ ᱮᱢ ᱠᱮᱜᱼᱟ᱾ ᱛᱚ ᱚᱠᱛᱚ ᱦᱚᱸ ᱟᱹᱰᱤ ᱜᱟᱱ ᱦᱩᱭᱮᱱ ᱜᱮᱭᱟ, ᱱᱚᱣᱟ ᱵᱷᱤᱰᱤᱭᱳ ᱦᱚᱸ ᱟᱹᱰᱤ ᱜᱟᱱ ᱜᱮ ᱦᱩᱭ ᱤᱫᱤᱭᱮᱱᱟ᱾ ᱦᱳᱭ᱾ ᱛᱚ ᱴᱷᱤᱠ ᱜᱮᱭᱟ, ᱛᱮᱦᱮᱧᱟᱜ ᱠᱚᱢᱮᱱᱴ ᱯᱟᱲᱦᱟᱣ ᱫᱚ ᱱᱚᱛᱮ ᱨᱮᱜᱮ ᱦᱟᱸᱜ ᱞᱤᱧ ᱢᱩᱪᱟᱹᱫᱟ, ᱥᱮ ᱪᱮᱫ? ᱟᱫᱚ ᱵᱟᱹᱲᱛᱤ ᱵᱟᱹᱞᱤᱧ ᱡᱷᱟᱹᱞᱟ᱾ ᱛᱚ ᱵᱟᱞᱵᱟᱞᱟᱣ ᱫᱟᱜ ᱠᱚ ᱡᱚᱨᱚ ᱜᱚᱫ ᱮᱱ ᱛᱤᱧᱟ, ᱜᱚᱴᱟ ᱢᱮᱫ ᱠᱚ ᱯᱩᱨᱟᱹ ᱞᱤᱧ ᱵᱟᱞᱵᱟᱞᱟᱣ ᱪᱟᱵᱟᱭᱮᱱᱟ᱾ ᱴᱷᱤᱠ ᱜᱮᱭᱟ, ᱛᱚᱵᱮ ᱱᱚᱣᱟ ᱧᱮᱞ ᱛᱟᱵᱚᱱ ᱯᱮ, ᱱᱚᱣᱟ ᱠᱚᱢᱮᱱᱴ ᱚᱠᱚᱭ ᱠᱚᱣᱟᱜ ᱞᱤᱧ ᱯᱟᱲᱦᱟᱣ ᱠᱟᱜᱼᱟ ᱵᱮᱥ ᱠᱟᱛᱷᱟ, ᱚᱠᱚᱭ ᱠᱚᱣᱟᱜ ᱵᱟᱹᱞᱤᱧ ᱯᱟᱲᱦᱟᱣ ᱠᱟᱜᱼᱟ ᱟᱞᱚ ᱯᱮ ᱟᱹᱲᱤᱥᱚᱜᱼᱟ᱾ ᱤᱠᱟᱹ ᱞᱤᱧ ᱠᱷᱚᱡᱚᱜᱼᱟ ᱚᱱᱟ ᱵᱟᱠᱷᱨᱟ, ᱚᱱᱟ ᱟᱨᱦᱚᱸ ᱞᱤᱧ ᱯᱟᱲᱦᱟᱣ ᱫᱟᱲᱮᱭᱟᱜ ᱜᱮᱪᱚ ᱦᱟᱸᱜ᱾ ᱛᱚ ᱚᱱᱟ ᱠᱷᱟᱹᱛᱤᱨ ᱟᱞᱚ ᱯᱮ ᱟᱹᱲᱤᱥᱚᱜ ᱛᱟᱵᱚᱱᱟ, ᱵᱤᱱᱫᱟᱥ ᱨᱮ ᱛᱟᱦᱮᱱ ᱛᱟᱵᱚᱱ ᱯᱮ, ᱨᱟᱹᱥᱠᱟᱹ ᱨᱮ ᱛᱟᱦᱮᱱ ᱛᱟᱵᱚᱱ ᱯᱮ, ᱢᱚᱡᱟ ᱢᱚᱡᱽᱞᱤᱥ ᱠᱟᱛᱮ ᱛᱟᱦᱮᱱ ᱛᱟᱵᱚᱱ ᱯᱮ, ᱵᱟᱹᱦᱩ ᱡᱟᱢᱟᱭ ᱮᱨᱟ ᱩᱨᱩ ᱡᱟᱦᱟᱸ ᱛᱤᱱᱟᱹᱜ ᱜᱮ ᱦᱮᱱᱟᱜ ᱠᱚ ᱛᱟᱯᱮᱭᱟ, ᱟᱨ ᱵᱟᱝ ᱡᱟᱦᱟᱸ ᱛᱤᱱᱟᱹᱜ ᱦᱮᱱᱟᱜ ᱯᱮᱭᱟ ᱥᱟᱝᱥᱟᱨᱤᱠ ᱦᱚᱲ, ᱡᱟᱦᱟᱸᱧ ᱞᱟᱹᱭᱮᱜᱼᱟ ᱛᱤᱨᱤ ᱯᱩᱨᱩᱥ ᱠᱟᱛᱷᱟᱧ ᱞᱟᱹᱭᱮᱜᱼᱟ, ᱩᱱᱠᱩ ᱫᱚ ᱟᱞᱚ ᱯᱮ ᱠᱷᱟᱹᱯᱟᱹᱨᱤᱜ ᱛᱟᱵᱚᱱᱟ, ᱥᱩᱠ ᱨᱮ ᱛᱟᱦᱮᱱ ᱯᱮ᱾ ᱱᱚᱜᱼᱚᱭ ᱱᱚᱝᱠᱟ, ᱱᱚᱜᱼᱚᱭ ᱱᱚᱝᱠᱟ᱾ ᱱᱚᱜᱼᱚᱭ ᱱᱚᱝᱠᱟ ᱟᱹᱞᱤᱧ ᱡᱟᱦᱟᱸ ᱞᱮᱠᱟ ᱟᱹᱞᱤᱧ ᱫᱚ ᱵᱟᱹᱞᱤᱧ ᱠᱷᱟᱹᱯᱟᱹᱨᱤᱜ ᱠᱟᱱᱟ, ᱚᱱᱠᱟ ᱜᱮ ᱟᱯᱮ ᱦᱚᱸ ᱟᱞᱚᱯᱮ ᱠᱷᱟᱹᱯᱟᱹᱨᱤᱜᱼᱟ, ᱠᱩᱥᱤ ᱨᱟᱹᱥᱠᱟᱹ ᱨᱮ ᱛᱟᱦᱮᱱ ᱯᱮ, ᱢᱚᱡᱟ ᱢᱚᱡᱽᱞᱤᱥ ᱠᱟᱛᱮ ᱛᱟᱦᱮᱱ, ᱥᱮ ᱪᱮᱫ ᱜᱚᱢ ᱞᱟᱹᱭᱮᱜᱼᱟ? ᱦᱳᱭ ᱜᱚ᱾ ᱦᱳᱭ ᱜᱚ, ᱤᱧ ᱦᱚᱸ ᱚᱱᱟᱜᱤᱧ ᱞᱟᱹᱭᱮᱜᱼᱟ᱾ ᱛᱚ ᱴᱷᱤᱠ ᱜᱮᱭᱟ, ᱛᱚᱵᱮ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ, ᱵᱤᱱᱫᱟᱥ ᱨᱮ ᱛᱟᱦᱮᱱ ᱯᱮ, ᱴᱟᱴᱟ, ᱵᱟᱭ ᱵᱟᱭ, ᱨᱩᱠᱚ᱾